ᱟᱜᱚᱥᱴ ᱨᱮᱱᱟᱝ 25 ᱛᱟᱹᱨᱤᱠᱷ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ 55 ᱟᱱᱟᱜ ᱟᱠᱷᱲᱟ ᱨᱮᱵᱚᱱ ᱡᱩᱲᱟᱹᱣ ᱠᱟᱱᱟ᱾ ᱟᱨ ᱛᱮᱦᱮᱧ ᱫᱚ 55 ᱟᱱᱟᱜ ᱟᱠᱷᱲᱟ ᱛᱟᱵᱚ᱾ ᱟᱵᱚᱣᱟᱜ ᱱᱚᱣᱟ ᱟᱠᱷᱲᱟ ᱫᱚ ᱯᱟᱨᱚᱢᱮᱱ ᱪᱟᱸᱫᱚ, ᱢᱮᱱᱫᱚ ᱡᱩᱞᱟᱭ ᱨᱮ ᱦᱩᱭᱩᱜ ᱠᱟᱛᱷᱟ ᱛᱟᱦᱮᱸ ᱠᱟᱱ ᱛᱟᱵᱚᱱᱟ᱾ ᱟᱫᱚ ᱪᱷᱚᱵᱤᱴᱟ ᱵᱚᱱᱫᱚ ᱠᱚᱨᱚ᱾ ᱡᱚᱛᱚ ᱦᱚᱲ ᱵᱚᱱ ᱵᱟᱰᱟᱭᱟ, ᱯᱟᱨᱚᱢᱮᱱ ᱡᱩᱞᱟᱭ ᱪᱟᱸᱫᱚ ᱜᱮ, ᱡᱩᱞᱟᱭ ᱪᱟᱸᱫᱚ ᱡᱟᱦᱟᱸ ᱫᱚ ᱡᱩᱱ ᱨᱮᱭᱟᱜ ᱟᱵᱚᱣᱟᱜ ᱚᱱᱚᱬᱦᱮ ᱯᱟᱲᱦᱟᱣ ᱟᱠᱷᱲᱟ ᱚᱯᱷ ᱟᱪᱷᱮ? ᱦᱩᱭᱱᱟ᱾ ᱚᱱᱟ ᱛᱟᱭᱚᱢ ᱛᱟᱭᱚᱢ ᱜᱮ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱜᱮ ᱟᱹᱰᱤ ᱡᱟᱡᱤᱞᱢᱟᱱ ᱥᱚᱦᱮᱫ, ᱧᱩᱢ ᱩᱨᱩᱢ ᱚᱱᱚᱞᱤᱭᱟᱹ, ᱡᱟᱦᱟᱸᱭ ᱫᱚ ᱥᱟᱶᱦᱮᱫ ᱟᱠᱷᱲᱟ ᱨᱮᱫᱚ ᱥᱤᱨᱤᱡᱟᱞᱟ ᱢᱮᱱᱛᱮ ᱜᱮ ᱩᱯᱨᱩᱢ ᱛᱟᱭ᱾ ᱡᱟᱹᱱᱤᱡ ᱠᱷᱟᱱ ᱟᱵᱚ ᱱᱚᱣᱟ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱛᱟᱭᱚᱢ ᱜᱮᱵᱚᱱ ᱧᱮᱞ ᱠᱮᱫᱮᱭᱟ ᱟᱭᱢᱟ ᱦᱚᱲ ᱜᱮ, ᱡᱮ ᱥᱤᱨᱤᱡᱟᱞᱟ ᱦᱟᱸᱥᱫᱟ ᱫᱚ ᱚᱠᱚᱭ ᱠᱟᱱᱟᱭ᱾ ᱥᱤᱨᱤᱡᱟᱞᱟ ᱦᱟᱸᱥᱫᱟ ᱫᱚ ᱢᱟᱱᱮ ᱩᱱᱤᱭᱟᱝ ᱡᱟᱦᱟᱸ, ᱢᱟᱱᱮ ᱪᱮᱫ ᱤᱧ ᱞᱟᱹᱭᱟ, ᱢᱮᱫ ᱢᱩᱴᱷᱟᱹᱱ ᱥᱮ ᱦᱚᱲ, ᱥᱮ ᱩᱱᱤᱭᱟᱜ ᱟᱥᱚᱞ ᱧᱩᱛᱩᱢ ᱫᱚ ᱟᱭᱢᱟ ᱦᱚᱲ ᱜᱮ ᱵᱟᱵᱚᱱ ᱵᱟᱲᱟᱭᱮᱫ ᱛᱟᱦᱮᱸ ᱠᱟᱱᱟ᱾ ᱩᱱᱤ ᱫᱚ ᱟᱹᱰᱤ ᱢᱟᱲᱟᱝ ᱠᱷᱚᱱ, ᱟᱹᱰᱤ ᱥᱮᱫᱟᱭ ᱦᱟᱱᱟ 80 ᱫᱚᱥᱚᱠ ᱠᱷᱚᱱ ᱜᱮ ᱚᱱᱚᱬᱦᱮᱭ ᱪᱟᱨᱪᱟ ᱟᱹᱜᱩᱭᱮᱫ ᱛᱟᱦᱮᱱᱟ ᱟᱹᱰᱤ ᱠᱟᱡᱟᱠ ᱛᱮ᱾ ᱟᱨ ᱟᱵᱚ ᱱᱚᱣᱟ ᱚᱱᱚᱬᱦᱮ ᱯᱟᱲᱦᱟᱣ ᱟᱠᱷᱲᱟ ᱦᱟᱱᱮ ᱛᱤᱥ ᱠᱷᱚᱱ ᱮᱛᱚᱦᱚᱵ ᱟᱠᱟᱱᱟ, ᱛᱚᱠᱷᱚᱱ ᱠᱷᱚᱱ ᱜᱮ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜ ᱠᱟᱱ ᱛᱟᱦᱮᱱᱟ, ᱟᱸᱡᱚᱢ ᱵᱚᱱ ᱠᱟᱱ ᱛᱟᱦᱮᱸ ᱠᱟᱱᱟ ᱟᱭᱟᱜ ᱟᱹᱰᱤ ᱜᱚᱱᱚᱝᱟᱱ ᱥᱤᱨᱡᱚᱱ ᱚᱱᱚᱬᱦᱮ ᱠᱚ᱾ ᱟᱫᱚ ᱩᱱᱤ ᱵᱟᱝ ᱛᱟᱦᱮᱸ ᱨᱮ ᱱᱚᱜᱼᱚᱭ ᱛᱮᱦᱮᱧ ᱜᱮ ᱦᱟᱸᱜ ᱯᱳᱭᱞᱳ ᱟᱠᱷᱲᱟ ᱦᱩᱭᱩᱜ ᱠᱟᱱ ᱛᱟᱠᱚᱣᱟ᱾ ᱛᱮᱦᱮᱧ ᱠᱷᱚᱱ ᱫᱚ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱫᱚ ᱥᱤᱨᱤᱡᱟᱞᱟ ᱜᱚᱢᱠᱮ ᱵᱳᱫᱽᱫᱚᱱᱟᱛᱷ ᱦᱟᱸᱥᱫᱟ ᱜᱚᱢᱠᱮ ᱚᱱᱚᱬᱦᱮ ᱵᱟᱵᱚᱱ ᱟᱸᱡᱚᱢ ᱧᱟᱢᱟ᱾ ᱩᱱᱤ ᱫᱚ ᱯᱟᱨᱚᱢᱮᱱ 21/7/2025 ᱵᱟᱹᱜᱤ ᱠᱟᱛᱮ ᱥᱚᱨᱚᱜᱽᱯᱩᱨᱤ ᱛᱮᱭ ᱪᱟᱞᱟᱣ ᱠᱟᱱᱟ, ᱵᱟᱝ ᱨᱩᱣᱟᱹᱲ ᱫᱤᱥᱚᱢ ᱛᱮ᱾ ᱥᱟᱱᱟᱢ ᱠᱚᱜᱮ ᱵᱚᱱ ᱵᱟᱰᱟᱭᱟ᱾ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱜᱟᱹᱦᱤᱨ ᱠᱚ ᱥᱚᱫᱚᱨ ᱮᱫᱟ᱾ ᱩᱱᱤᱭᱟᱜ ᱡᱤᱣᱤ ᱡᱟᱹᱛᱤ ᱟᱛᱢᱟ ᱛᱟᱭ ᱦᱟᱱᱟ ᱯᱩᱨᱤ ᱨᱮ ᱥᱮ ᱵᱟᱝ ᱨᱩᱣᱟᱹᱲ ᱫᱤᱥᱚᱢ ᱨᱮ, ᱥᱚᱨᱚᱜᱽᱯᱩᱨᱤ ᱨᱮ ᱱᱟᱯᱟᱭ ᱛᱮ ᱛᱟᱦᱮᱸ ᱠᱚᱜ ᱛᱟᱭ ᱢᱟ᱾ ᱟᱨ ᱵᱟᱹᱜᱤ ᱦᱚᱴᱚ ᱟᱠᱟᱫ ᱠᱚᱭ ᱚᱲᱟᱜ ᱦᱚᱲ ᱠᱚ ᱥᱟᱶᱛᱮ᱾ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱠᱷᱚᱱ ᱦᱚᱸ ᱜᱟᱹᱦᱤᱨ ᱫᱩᱠ ᱵᱚᱱ ᱥᱚᱫᱚᱨ ᱮᱫᱟ᱾ ᱟᱨ ᱥᱚᱨᱚᱜᱽᱯᱩᱨᱤ ᱨᱮ ᱱᱟᱭᱛᱮ ᱱᱟᱯᱟᱭ ᱛᱮ ᱠᱚᱜ ᱢᱟ, ᱚᱱᱟ ᱩᱭᱦᱟᱹᱨ ᱛᱮ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱵᱚᱱ ᱩᱭᱦᱟᱹᱨᱮᱭᱟ, ᱩᱭᱦᱟᱹᱨ 1 ᱢᱤᱱᱤᱴ ᱵᱚᱱ ᱩᱭᱦᱟᱹᱨᱮᱭᱟ᱾ ᱚᱱᱟ ᱫᱚ ᱱᱤᱭᱟᱹ ᱜᱩᱜᱩᱞ ᱢᱤᱴ ᱛᱟᱞᱟ ᱛᱮᱜᱮ ᱵᱚᱱ ᱦᱩᱭ ᱦᱚᱪᱚᱭᱟ᱾ ᱛᱟᱭᱚᱢ ᱫᱟᱨᱟᱢ ᱟᱠᱷᱲᱟ ᱠᱚᱨᱮᱱᱟᱜ ᱛᱟᱭᱚᱢ ᱨᱮᱱᱟᱜ ᱠᱟᱛᱷᱟ ᱠᱚ ᱩᱭᱦᱟᱹᱨ ᱦᱩᱭᱩᱜᱼᱟ᱾ ᱢᱟ ᱮᱱᱠᱷᱟᱱ ᱥᱟᱱᱟᱢ ᱠᱚ ᱠᱟᱹᱴᱤᱡ ᱵᱚᱱ ᱢᱤᱫ ᱜᱷᱟᱹᱲᱤᱡ ᱵᱚᱱ ᱛᱷᱤᱨᱚᱜᱼᱟ᱾ ᱢᱟ ᱮᱛᱚᱦᱚᱵ᱾ ᱟᱫᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱱᱚᱜᱼᱚᱭ ᱞᱤᱪᱟᱹᱲ ᱜᱮ ᱵᱚᱱ ᱦᱩᱭ ᱦᱚᱪᱚᱭᱮᱫᱟ, ᱦᱩᱭ ᱦᱤᱡᱩᱜ ᱠᱟᱱ ᱛᱟᱵᱚᱱᱟ, ᱦᱩᱭ ᱦᱚᱪᱚ ᱤᱫᱤᱭᱟᱵᱚᱱ ᱟᱨ ᱦᱩᱭᱩᱜ ᱞᱮᱠᱟ ᱜᱮ ᱛᱟᱦᱮᱱᱟ᱾ ᱢᱤᱫ ᱜᱷᱟᱹᱲᱤ ᱢᱟᱲᱟᱝ ᱜᱮ ᱟᱵᱚᱨᱮᱱ ᱱᱤᱨᱚᱧᱡᱚᱱ ᱠᱤᱥᱠᱩ ᱜᱚᱢᱠᱮ ᱞᱟᱹᱭ ᱟᱸᱡᱚᱢᱟᱫ ᱵᱚᱱᱟ ᱡᱮ ᱛᱮᱦᱮᱧ ᱡᱟᱦᱟᱸᱭᱟᱜ ᱢᱟᱱᱮ ᱮᱛᱚᱦᱚᱵ ᱠᱟᱛᱷᱟ ᱞᱟᱹᱭ ᱨᱮᱱᱟᱜ ᱠᱟᱛᱷᱟ ᱛᱟᱦᱮᱸ ᱠᱟᱱᱟ, ᱥᱳᱭᱞᱚᱡᱟᱱᱚᱱᱫᱚ ᱦᱟᱸᱥᱫᱟ ᱜᱚᱢᱠᱮ, ᱩᱱᱤ ᱦᱚᱸ ᱛᱮᱦᱮᱧ ᱛᱟᱨᱟᱥᱤᱧ ᱧᱩᱨᱩ ᱠᱟᱛᱮ ᱡᱟᱸᱜᱟ ᱨᱟᱹᱯᱩᱫ ᱟᱠᱟᱱ ᱛᱟᱭᱟ᱾ ᱟᱨ ᱟᱵᱚᱨᱮᱱ ᱯᱟᱨᱥᱮᱛ ᱛᱟᱵᱚ ᱡᱟᱦᱟᱸᱭ ᱥᱟᱹᱨᱤ ᱫᱷᱚᱨᱚᱢ ᱦᱟᱸᱥᱫᱟ ᱜᱚᱢᱠᱮ, ᱱᱩᱭᱟᱜ ᱦᱚᱸ ᱵᱟᱝ ᱵᱮᱥ ᱛᱟᱭᱟ᱾ ᱱᱩᱭ ᱦᱚᱸ ᱱᱤᱛᱚᱜ ᱮᱱ ᱨᱮᱦᱚᱸ ᱦᱟᱸᱜ ᱱᱚᱣᱟ ᱟᱠᱷᱲᱟ ᱨᱮᱭ ᱥᱮᱞᱮᱫ ᱟᱠᱟᱱ ᱛᱟᱵᱚᱱᱟ᱾ ᱥᱟᱱᱟᱢ ᱠᱚᱣᱟᱜ ᱦᱚᱭᱛᱳ ᱵᱟᱰᱟᱭ ᱫᱚᱦᱚ ᱠᱟᱜ ᱦᱚᱸ ᱞᱟᱹᱠᱛᱤ ᱛᱟᱵᱚ ᱡᱮ ᱛᱮᱦᱮᱧ ᱚᱱᱚᱬᱦᱮ ᱯᱟᱲᱦᱟᱣ ᱟᱠᱷᱲᱟ ᱨᱮ ᱚᱱᱚᱬᱦᱮ ᱨᱮ ᱛᱤᱱᱟᱹᱜ ᱜᱟᱱ ᱫᱟᱭᱟ ᱫᱩᱞᱟᱹᱲ ᱥᱮ ᱜᱚᱨᱚᱡᱽ ᱟᱛᱮᱫ ᱛᱮᱦᱮᱧ ᱩᱱᱤ ᱦᱚᱸ ᱥᱮᱞᱮᱫ ᱟᱠᱟᱱ ᱛᱟᱵᱚᱱᱟ᱾ ᱦᱚᱞᱟ ᱜᱮ ᱰᱟᱭᱟᱞᱤᱥᱤᱥ ᱦᱩᱭ ᱟᱠᱟᱱ ᱛᱟᱭᱟ, ᱡᱚᱲᱟᱣ ᱟᱠᱟᱱᱟᱭ ᱟᱵᱚᱣᱟᱜ ᱛᱮᱦᱮᱧᱟᱜ ᱱᱚᱣᱟ ᱟᱠᱷᱲᱟ ᱨᱮ᱾ ᱟᱫᱚ ᱛᱮᱦᱮᱧᱟᱜ ᱟᱠᱷᱲᱟ ᱵᱚᱱ ᱮᱛᱚᱦᱚᱵᱟ᱾ ᱛᱮᱦᱮᱧᱟᱜ ᱟᱠᱷᱲᱟ ᱫᱚᱭ ᱪᱟᱞᱟᱣ ᱢᱟᱱᱟᱣ ᱛᱟᱵᱚᱱᱟ ᱛᱮᱦᱮᱧᱟᱜ ᱱᱚᱣᱟ ᱟᱠᱷᱲᱟ ᱨᱮᱱ ᱯᱟᱨᱥᱮᱛ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱜᱟᱹᱜᱤᱞᱢᱟᱱ ᱥᱚᱦᱮᱫ ᱟᱨ ᱠᱤᱥᱠᱩ ᱜᱚᱢᱠᱮᱧ ᱱᱮᱦᱚᱨᱟᱭᱟ, ᱜᱚᱢᱠᱮ ᱫᱚ ᱟᱠᱷᱲᱟ ᱮᱛᱚᱦᱚᱵ ᱛᱟᱵᱚᱱ ᱢᱮ᱾ ᱡᱚᱦᱟᱨ ᱜᱮ᱾ ᱥᱮᱞᱮᱫ ᱟᱠᱟᱱ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱥᱟᱹᱜᱩᱱ ᱟᱛᱟᱝ ᱫᱟᱨᱟᱢ ᱟᱨ ᱢᱟᱱᱚᱛ ᱡᱚᱦᱟᱨ ᱵᱟᱲᱟᱭ ᱦᱚᱪᱚ ᱠᱟᱛᱮ ᱛᱮᱦᱮᱧᱟᱜ 55 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱮᱛᱚᱦᱚᱵᱚᱜ ᱠᱟᱱᱟ, ᱮᱛᱚᱦᱚᱵᱚᱜ ᱞᱟᱹᱜᱤᱫᱚᱜᱼᱟ᱾ ᱟᱸᱡᱚᱢᱚᱜ ᱠᱟᱱᱟ ᱛᱚ? ᱟᱸᱡᱚᱢᱚᱜ ᱠᱟᱱᱟ? ᱟᱸᱡᱚᱢᱚᱜ ᱠᱟᱱᱟ᱾ ᱟᱫᱚ ᱯᱳᱭᱞᱳ ᱨᱮᱜᱮ ᱱᱚᱜᱼᱚᱭ ᱟᱹᱰᱤ ᱫᱩᱠ ᱨᱮᱱᱟᱜ ᱠᱟᱛᱷᱟ ᱛᱟᱵᱚᱱ, ᱡᱟᱦᱟᱸ ᱫᱚ ᱡᱟᱡᱤᱞᱢᱟᱱ ᱢᱤᱫ ᱚᱱᱚᱬᱦᱤᱭᱟᱹ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟᱭ ᱥᱚᱵᱷᱟ ᱞᱮᱫ ᱛᱟᱵᱚᱱᱟᱭ ᱢᱟᱱᱚᱛᱟᱱ ᱵᱳᱭᱫᱚᱱᱟᱛᱷ ᱦᱟᱸᱥᱫᱟ ᱥᱤᱨᱤᱡᱟᱞᱟ ᱜᱚᱢᱠᱮ ᱟᱵᱚ ᱵᱟᱹᱜᱤ ᱠᱟᱛᱮ ᱵᱟᱝ ᱨᱩᱣᱟᱹᱲ ᱫᱤᱥᱚᱢ ᱛᱮ ᱪᱟᱞᱟᱣ ᱮᱱᱟᱭ᱾ ᱱᱚᱣᱟ ᱫᱚ ᱟᱹᱰᱤ ᱢᱟᱨᱟᱝ ᱟᱯᱥᱳᱥ ᱨᱮᱱᱟᱜ ᱠᱟᱛᱷᱟ ᱠᱟᱱᱟ᱾ ᱩᱱᱤ ᱦᱚᱸ ᱟᱹᱰᱤ ᱫᱤᱱ ᱠᱷᱚᱱ ᱜᱮ ᱱᱚᱝᱠᱟ ᱥᱟᱶᱦᱮᱫ ᱫᱚ ᱪᱟᱨᱪᱟ ᱟᱹᱜᱩᱭᱮᱫ ᱛᱟᱭᱟ᱾ ᱟᱨ ᱮᱢ ᱛᱮᱱᱟᱜ ᱦᱚᱸ ᱟᱹᱰᱤ ᱜᱟᱱ ᱜᱮ ᱛᱟᱦᱮᱸ ᱠᱟᱱ ᱛᱟᱭᱟ᱾ ᱟᱹᱰᱤ ᱵᱮᱥ ᱚᱱᱚᱬᱦᱮ ᱠᱚᱭ ᱚᱞ ᱛᱟᱦᱮᱱᱟᱭ, ᱟᱹᱰᱤ ᱜᱮ ᱚᱞ ᱟᱠᱟᱫᱟᱭ, ᱢᱮᱱᱠᱷᱟᱱ ᱢᱤᱫᱴᱟᱝ ᱦᱚᱸ ᱯᱩᱛᱷᱤ ᱫᱚ ᱵᱟᱭ ᱪᱷᱟᱯᱟ ᱦᱚᱪᱚ ᱫᱟᱲᱮ ᱠᱟᱣᱫᱟᱭ᱾ ᱟᱨ ᱚᱱᱟᱜᱮ ᱟᱯᱥᱳᱥ ᱛᱟᱦᱮᱱ ᱛᱟᱭᱟ᱾ ᱟᱹᱰᱤ ᱟᱪᱠᱟ ᱜᱮ ᱪᱟᱞᱟᱣ ᱮᱱᱟᱭ᱾ ᱟᱨ ᱤᱧ ᱨᱮᱱ ᱫᱚ ᱟᱹᱰᱤ ᱥᱩᱨ ᱨᱮᱱ ᱜᱟᱛᱮ ᱛᱟᱦᱮᱸ ᱠᱟᱱᱟᱭ᱾ ᱟᱹᱰᱤ ᱥᱩᱠ ᱫᱩᱠ ᱨᱮ ᱮᱢᱱᱤ ᱨᱮᱦᱚᱸ ᱞᱤᱧ ᱧᱟᱯᱟᱢ ᱨᱚᱯᱚᱲ ᱛᱟᱦᱮᱱᱟ᱾ ᱱᱚᱣᱟ ᱥᱟᱶᱦᱮᱫ ᱤᱫᱤ ᱠᱟᱛᱮ ᱜᱮ ᱜᱟᱞᱢᱟᱨᱟᱣ ᱦᱩᱭᱩᱜ ᱛᱟᱦᱮᱱᱟ᱾ ᱟᱫᱚ ᱚᱱᱟ ᱜᱟᱞᱢᱟᱨᱟᱣ ᱫᱚ ᱵᱟᱝ ᱢᱩᱪᱟᱹᱫᱚᱜᱼᱟ, ᱵᱟᱝ ᱢᱩᱪᱟᱹᱫᱚᱜ ᱛᱟᱦᱮᱱᱟ᱾ ᱟᱯᱥᱳᱥ ᱛᱟᱦᱮᱱᱟ᱾ ᱩᱱᱤᱭᱟᱜ ᱡᱟᱦᱟᱸ ᱮᱢ ᱛᱮᱱᱟᱜ ᱛᱟᱦᱮᱸ ᱠᱟᱱ ᱛᱟᱭᱟ ᱟᱵᱚᱣᱟᱜ ᱥᱟᱶᱦᱮᱫ, ᱚᱱᱟ ᱵᱟᱵᱚᱱ ᱧᱟᱢ ᱞᱮᱫ ᱛᱟᱭᱟ, ᱥᱮ ᱵᱟᱭ ᱮᱢ ᱯᱩᱨᱟᱹᱣ ᱫᱟᱲᱮᱭᱟᱜ ᱵᱚᱱᱟᱭ᱾ ᱟᱫᱚ ᱱᱚᱣᱟ ᱟᱯᱥᱳᱥ ᱛᱟᱦᱮᱸ ᱠᱟᱛᱮᱫ ᱜᱮ ᱩᱱᱤ ᱫᱚ ᱟᱡ ᱦᱚᱸ ᱪᱟᱞᱟᱣ ᱮᱱᱟᱭ ᱵᱟᱝ ᱨᱩᱣᱟᱹᱲ ᱫᱤᱥᱚᱢ ᱛᱮ᱾ ᱟᱹᱰᱤ ᱫᱩᱠ ᱨᱮᱱᱟᱜ ᱠᱟᱛᱷᱟ᱾ ᱯᱮᱭᱟ ᱯᱩᱱᱭᱟ ᱜᱟᱱ ᱱᱚᱝᱠᱟ ᱚᱱᱚᱬᱦᱮ ᱯᱩᱛᱷᱤ ᱪᱷᱟᱯᱟ ᱜᱟᱱᱚᱜᱼᱟ, ᱩᱱᱟᱹᱜ ᱜᱟᱱ ᱜᱮ ᱚᱞ ᱟᱠᱟᱫᱟᱭ᱾ ᱦᱮᱸ, ᱟᱫᱚ ᱪᱟᱸᱫᱚ ᱵᱚᱸᱜᱟᱣᱟᱜ ᱞᱤᱠᱷᱚᱱ ᱟᱨ ᱠᱚᱭᱮᱠ ᱥᱮᱨᱢᱟ ᱛᱟᱦᱮᱸ ᱞᱮᱱᱠᱷᱟᱱ ᱦᱚᱭᱛᱚ ᱱᱟᱯᱟᱭ ᱠᱚᱜᱼᱟ᱾ ᱠᱟᱛᱷᱟ ᱠᱟᱛᱷᱟ ᱛᱮ ᱢᱮᱱ ᱜᱮᱭᱟᱭ, ᱮᱢ ᱛᱮᱱᱟᱜ ᱟᱹᱰᱤ ᱠᱤᱪᱷᱩ ᱜᱮ ᱢᱮᱱᱟᱜ ᱛᱤᱧᱟ᱾ ᱛᱚ ᱡᱟᱭᱦᱳᱠ, ᱮᱢ ᱫᱟᱲᱮᱭᱟᱜ ᱟᱹᱧ ᱥᱮ ᱵᱟᱝ, ᱟᱫᱚ ᱚᱱᱟ ᱟᱯᱥᱳᱥ ᱟᱛᱮ ᱜᱮ ᱪᱟᱞᱟᱣ ᱮᱱᱟᱭ᱾ ᱟᱫᱚ ᱟᱵᱚᱣᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱫᱚ ᱚᱱᱚᱬᱦᱮ ᱯᱟᱲᱦᱟᱣ ᱫᱚ ᱟᱫᱚ ᱵᱟᱵᱚᱱ ᱧᱟᱢᱮᱭᱟ᱾ ᱚᱱᱟ ᱠᱷᱟᱸᱜᱚᱴ ᱫᱚ ᱟᱵᱚᱣᱟᱜ ᱛᱟᱦᱮᱱ ᱜᱮ ᱛᱟᱵᱚᱱᱟ᱾ ᱡᱟᱭᱦᱳᱠ, ᱟᱵᱚ ᱵᱚᱱ ᱦᱮᱡ ᱟᱠᱟᱱᱟ, ᱪᱟᱞᱟᱣ ᱦᱚᱸ ᱦᱩᱭᱩᱜ ᱛᱟᱵᱚᱱᱟ ᱡᱚᱛᱚ ᱠᱚᱜᱮ ᱢᱤᱫ ᱢᱤᱫ ᱛᱮ᱾ ᱟᱫᱚ ᱦᱟᱱᱟ ᱯᱩᱨᱤ ᱨᱮ ᱱᱟᱭᱛᱮ ᱱᱟᱯᱟᱭ ᱛᱮ ᱛᱟᱦᱮᱱ ᱢᱟᱭ, ᱱᱚᱣᱟ ᱜᱮ ᱟᱵᱚ ᱯᱟᱦᱴᱟ ᱥᱮᱫ ᱠᱷᱚᱱ ᱱᱮᱦᱚᱨ ᱡᱚᱦᱟᱨ ᱛᱟᱦᱮᱱ ᱠᱟᱱᱟ, ᱤᱧ ᱯᱟᱦᱴᱟ ᱥᱮᱫ ᱠᱷᱚᱱ ᱦᱚᱸ᱾ ᱟᱫᱚ ᱱᱤᱛᱚᱜ ᱫᱚ ᱮᱦᱚᱵ ᱟᱵᱚᱱ ᱟᱵᱚᱣᱟᱜ ᱡᱟᱦᱟᱸ ᱚᱱᱚᱬᱦᱮ ᱯᱟᱲᱦᱟᱣ ᱟᱠᱷᱲᱟ᱾ ᱮᱛᱚᱦᱚᱵ ᱨᱮ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱥᱩᱛᱨᱮᱛ ᱜᱚᱢᱠᱮ, ᱮᱛᱚᱦᱚᱵ ᱠᱟᱛᱷᱟ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱢᱟᱱᱚᱛᱟᱱ ᱫᱤᱡᱚᱯᱚᱫᱚ ᱦᱟᱸᱥᱫᱟ᱾ ᱟᱹᱰᱤ ᱟᱭᱢᱟ ᱥᱟᱨᱦᱟᱣ ᱯᱟᱨᱥᱮᱛ ᱜᱚᱢᱠᱮ, ᱥᱟᱱᱟᱢ ᱠᱚᱜᱮ ᱡᱚᱦᱟᱨ᱾ ᱛᱮᱦᱮᱧ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱭᱟᱜ ᱚᱱᱚᱬᱦᱮ, ᱢᱟᱱᱮ ᱛᱮᱦᱮᱧᱟᱜ ᱡᱟᱦᱟᱸ ᱟᱠᱷᱲᱟ ᱛᱟᱵᱚᱱ, ᱧᱮᱞ ᱧᱮᱞ ᱛᱮ ᱱᱚᱜᱼᱚᱭ 55 ᱟᱱᱟᱜ ᱟᱠᱷᱲᱟ ᱨᱮᱵᱚᱱ ᱥᱮᱴᱮᱨ ᱜᱚᱫ ᱟᱠᱟᱫᱟ᱾ ᱟᱨ ᱱᱚᱣᱟ ᱛᱟᱞᱟᱨᱮ ᱟᱭᱢᱟ ᱮᱴᱠᱮᱴᱚᱬᱮ ᱛᱟᱞᱟ ᱛᱮᱜᱮ ᱛᱮᱦᱮᱧᱟᱜ ᱢᱟᱱᱮ ᱱᱚᱣᱟ ᱚᱱᱚᱬᱦᱮ ᱯᱟᱲᱦᱟᱣ ᱟᱠᱷᱲᱟ ᱫᱚ ᱞᱟᱦᱟ ᱦᱤᱡᱩᱜ ᱠᱟᱱᱟ᱾ ᱟᱨ ᱱᱚᱝᱠᱟ ᱡᱚᱛᱚ ᱦᱚᱲᱟᱜ ᱜᱚᱯᱚᱲᱚ ᱛᱮᱜᱮ ᱱᱚᱣᱟ ᱟᱠᱷᱲᱟ ᱫᱚ ᱟᱨᱦᱚᱸ ᱞᱟᱦᱟ ᱥᱮᱫ ᱵᱚᱱ ᱞᱟᱦᱟ ᱤᱫᱤᱭᱟ ᱟᱨ ᱞᱟᱦᱟ ᱪᱟᱞᱟᱜ ᱜᱮᱭᱟ ᱢᱮᱱᱛᱮ ᱤᱧᱟᱹᱜ ᱟᱥ᱾ ᱟᱯᱮ ᱡᱟᱦᱟᱸᱭ ᱚᱱᱚᱬᱦᱤᱭᱟᱹ ᱠᱚ ᱛᱮᱦᱮᱧ ᱱᱚᱜᱼᱚᱭ ᱱᱩᱱ ᱫᱤᱱ ᱫᱷᱩᱨᱤᱭᱟᱹ ᱱᱚᱣᱟ ᱚᱱᱚᱬᱦᱮ ᱯᱟᱲᱦᱟᱣ ᱟᱠᱷᱲᱟ ᱨᱮᱯᱮ ᱫᱷᱩᱨᱟᱹᱣ ᱦᱤᱡᱩᱜ ᱠᱟᱱ, ᱟᱨ ᱢᱟᱱᱮ ᱛᱤᱱᱟᱹᱜ ᱜᱮ ᱱᱚᱣᱟ, ᱪᱮᱫ ᱤᱧ ᱞᱟᱹᱭᱟ, ᱚᱱᱚᱬᱦᱮ ᱯᱟᱲᱦᱟᱣ ᱟᱠᱷᱲᱟ ᱨᱮᱱᱟᱝ ᱩᱢᱮᱨ ᱵᱟᱹᱲᱛᱤ ᱪᱟᱞᱟᱜ ᱠᱟᱱᱟ, ᱚᱸᱰᱮ ᱠᱤᱪᱷᱩ, ᱡᱟᱦᱟᱸ ᱛᱤᱱᱟᱹᱜ ᱵᱚᱱ ᱥᱟᱨᱮᱡ ᱦᱮᱡ ᱟᱠᱟᱱ ᱱᱤᱛ ᱫᱷᱟᱹᱵᱤᱡ ᱛᱮ, ᱟᱭᱢᱟ ᱚᱱᱚᱬᱦᱤᱭᱟᱹ ᱜᱮ ᱱᱚᱰᱮ ᱠᱚ ᱥᱮᱞᱮᱫ ᱟᱠᱟᱱ ᱛᱟᱵᱚᱱᱟ, ᱡᱟᱦᱟᱸ ᱫᱚ ᱯᱨᱟᱭ 200 ᱠᱟᱪᱷᱟ ᱠᱟᱪᱷᱤ ᱚᱱᱚᱬᱦᱤᱭᱟᱹ ᱠᱚ ᱥᱮᱞᱮᱫ ᱟᱠᱟᱱ ᱛᱟᱵᱚᱱᱟ ᱱᱤᱛ ᱫᱷᱟᱹᱵᱤᱡ᱾ ᱟᱫᱚ ᱱᱤᱛ ᱛᱮᱦᱮᱧ ᱫᱷᱟᱹᱵᱤᱡ ᱛᱮ ᱡᱟᱦᱟᱸ ᱛᱤᱱᱟᱹᱜ ᱚᱱᱚᱬᱦᱮ ᱵᱚᱱ ᱪᱚᱨᱪᱟ ᱟᱹᱜᱩᱭᱮᱫ, ᱡᱟᱦᱟᱸ ᱛᱤᱱᱟᱹᱜ ᱜᱮ ᱛᱮᱦᱮᱧ ᱟᱵᱚ ᱱᱚᱣᱟ ᱚᱱᱚᱬᱦᱮ ᱯᱟᱲᱦᱟᱣ ᱟᱠᱷᱲᱟ ᱨᱮᱱᱟᱝ ᱠᱟᱛᱷᱟ ᱵᱚᱱ ᱞᱟᱹᱭᱟ, ᱚᱱᱚᱬᱦᱮ ᱯᱟᱲᱦᱟᱣ ᱟᱠᱷᱲᱟ ᱨᱮ ᱡᱟᱦᱟᱸ ᱛᱤᱱᱟᱹᱜ ᱚᱱᱚᱬᱦᱤᱭᱟᱹ ᱠᱚ ᱥᱮᱞᱮᱫ ᱟᱠᱟᱱ ᱛᱟᱵᱚᱱ, ᱡᱟᱦᱟᱸ ᱛᱤᱱᱟᱹᱜ ᱦᱚᱲᱟᱜ ᱚᱱᱚᱬᱦᱮ ᱵᱚᱱ ᱟᱸᱡᱚᱢ ᱟᱠᱟᱫ, ᱵᱟᱹᱭ ᱵᱟᱹᱭᱛᱮ ᱥᱟᱱᱟᱢ ᱦᱚᱲᱟᱜ ᱚᱱᱚᱬᱦᱮ ᱜᱮ, ᱚᱱᱟ ᱚᱱᱚᱬᱦᱮ ᱨᱮᱭᱟᱜ ᱡᱟᱦᱟᱸ ᱪᱮᱛᱟᱱ, ᱢᱟᱱᱮ ᱵᱟᱹᱭ ᱵᱟᱹᱭᱛᱮ ᱡᱟᱦᱟᱸ ᱪᱮᱫ ᱠᱚ ᱞᱟᱹᱭᱟ, ᱚᱜᱽᱨᱚᱜᱚᱛᱤ ᱦᱩᱭᱩᱜ ᱠᱟᱱᱟ, ᱡᱟᱦᱟᱸ ᱫᱚ ᱚᱱᱚᱬᱦᱮ ᱨᱮᱭᱟᱝ ᱱᱟᱯᱟᱭ ᱥᱮᱱ ᱞᱟᱦᱟ ᱪᱟᱞᱟᱜ ᱠᱟᱱᱟ᱾ ᱚᱱᱚᱬᱦᱮ ᱪᱚᱨᱪᱟ ᱨᱮᱱᱟᱝ ᱡᱟᱦᱟᱸ ᱨᱟᱫᱟ, ᱚᱱᱟ ᱵᱚᱱ ᱥᱟᱵ ᱛᱤᱭᱳᱜ ᱜᱚᱫ ᱟᱠᱟᱫᱟ᱾ ᱟᱨ ᱡᱚᱛᱚ ᱦᱚᱲ ᱡᱟᱦᱟᱸ ᱛᱤᱱᱟᱹᱜ ᱵᱚᱱ ᱥᱮᱞᱮᱫᱚᱜ ᱠᱟᱱᱟ, ᱟᱹᱰᱤ ᱱᱟᱯᱟᱭ ᱛᱮᱜᱮ ᱚᱱᱚᱬᱦᱮ ᱵᱚᱱ ᱚᱞ ᱮᱫᱟ᱾ ᱡᱚᱛᱚ ᱦᱚᱲᱟᱜ ᱚᱞ ᱜᱮ ᱟᱹᱰᱤ ᱱᱟᱯᱟᱭ ᱱᱟᱯᱟᱭ ᱚᱱᱚᱬᱦᱮ ᱠᱚ᱾ ᱟᱨ ᱡᱚᱛᱚ ᱦᱚᱲ ᱜᱮ ᱱᱚᱣᱟ ᱜᱮ ᱟᱨᱚ ᱱᱮᱦᱚᱨ ᱫᱚ ᱦᱩᱭᱩᱜᱼᱟ ᱡᱮ ᱚᱱᱚᱬᱦᱮ ᱯᱟᱲᱦᱟᱣ ᱟᱠᱷᱲᱟ ᱟᱵᱚ ᱱᱚᱣᱟ ᱠᱷᱟᱹᱛᱤᱨ ᱜᱮᱵᱚᱱ ᱤᱭᱟᱹ ᱠᱟᱫᱟ ᱡᱮ ᱢᱤᱫᱴᱤᱡ ᱚᱱᱚᱬᱦᱮ ᱯᱟᱲᱦᱟᱣ ᱟᱠᱷᱲᱟ ᱛᱟᱞᱟᱛᱮ ᱟᱵᱚ ᱚᱱᱚᱬᱦᱤᱭᱟᱹ ᱠᱚᱵᱚᱱ ᱧᱟᱯᱟᱢᱚᱜᱼᱟ ᱟᱨ ᱟᱵᱚ ᱚᱱᱟ ᱪᱟᱸᱫᱚ ᱨᱮᱱᱟᱝ ᱟᱵᱚᱣᱟᱜ ᱥᱚᱨᱮᱥ ᱚᱞ ᱚᱱᱟ ᱵᱚᱱ ᱯᱟᱲᱦᱟᱣᱟ, ᱟᱯᱱᱟᱨᱟᱜ ᱯᱟᱲᱦᱟᱣ ᱥᱟᱶᱛᱮ ᱟᱨ ᱠᱚᱣᱟᱜ ᱵᱚᱱ ᱟᱸᱡᱚᱢᱟ᱾ ᱢᱟᱱᱮ ᱟᱯᱱᱟᱨ ᱯᱟᱲᱦᱟᱣ ᱥᱟᱶᱛᱮ ᱟᱨᱦᱚᱸ ᱡᱟᱦᱟᱸ ᱛᱤᱱᱟᱹᱜ ᱦᱚᱲ ᱵᱚᱱ ᱥᱮᱞᱮᱫᱚᱜ ᱠᱟᱱ, ᱩᱱᱠᱩ ᱡᱚᱛᱚ ᱦᱚᱲᱟᱜ ᱵᱚᱱ ᱟᱸᱡᱚᱢᱟ, ᱤᱧ ᱪᱮᱫ ᱞᱮᱠᱟᱧ ᱚᱞ ᱮᱫᱟ, ᱟᱨ ᱠᱚ ᱪᱮᱫ ᱞᱮᱠᱟ ᱠᱚ ᱚᱞᱮᱫ ᱛᱟᱵᱚᱱᱟ᱾ ᱟᱨ ᱪᱚᱨᱪᱟ ᱫᱚ ᱱᱚᱝᱠᱟ ᱛᱮᱜᱮ ᱵᱟᱹᱲᱛᱤᱜᱼᱟ᱾ ᱟᱢ ᱡᱟᱦᱟᱸᱢ ᱪᱚᱨᱪᱟᱭᱟ, ᱚᱱᱟ ᱥᱟᱶ ᱥᱟᱶᱛᱮ ᱚᱱᱟ ᱡᱟᱦᱟᱸᱭ ᱠᱚᱠᱚ ᱪᱚᱨᱪᱟᱭᱮᱫ, ᱩᱱᱠᱩ ᱠᱚᱣᱟᱜ ᱟᱸᱡᱚᱢ ᱠᱟᱛᱮᱫ, ᱯᱟᱲᱦᱟᱣ ᱠᱟᱛᱮᱫ, ᱧᱮᱞ ᱠᱟᱛᱮᱫ, ᱚᱱᱟ ᱟᱸᱜᱚᱪ ᱠᱟᱛᱮᱫ ᱟᱨᱦᱚᱸ ᱟᱯᱱᱟᱨᱟᱜ ᱪᱚᱨᱪᱟ ᱛᱮᱫ ᱟᱨᱚ ᱜᱟᱹᱦᱤᱨ ᱠᱷᱚᱱ ᱜᱟᱹᱦᱤᱨ ᱪᱟᱞᱟᱜᱼᱟ᱾ ᱱᱚᱣᱟ ᱤᱧᱟᱹᱜ ᱯᱟᱹᱛᱭᱟᱹᱣ᱾ ᱟᱨ ᱟᱹᱰᱤᱜᱮ ᱞᱟᱦᱟ ᱠᱷᱚᱱ ᱟᱵᱚ ᱚᱱᱚᱬᱦᱮ ᱯᱟᱲᱦᱟᱣ ᱟᱠᱷᱲᱟ ᱱᱤᱛᱚᱜ ᱫᱚ ᱢᱟᱲᱟᱝ ᱥᱮᱱ ᱢᱟᱲᱟᱝ, ᱡᱟᱦᱟᱸ ᱛᱤᱱᱟᱹᱜ ᱢᱟᱲᱟᱝ ᱦᱤᱡᱩᱜ ᱠᱟᱱᱟ, ᱩᱱᱟᱹᱜ ᱜᱮ ᱟᱵᱚ ᱚᱱᱚᱬᱦᱤᱭᱟᱹ ᱠᱚᱣᱟᱜ ᱚᱱᱚᱬᱦᱮ ᱦᱚᱸ ᱚᱱᱠᱟ ᱦᱟᱢᱟᱞ ᱪᱟᱞᱟᱜ ᱠᱟᱱᱟ᱾ ᱟᱫᱚ ᱵᱟᱹᱲᱛᱤ ᱠᱟᱛᱷᱟ ᱫᱚ ᱵᱟᱹᱧ ᱞᱟᱹᱭ ᱛᱟᱵᱚᱱᱟ᱾ ᱛᱮᱦᱮᱧ ᱫᱚ ᱟᱵᱚᱨᱮᱱ ᱥᱳᱞᱳᱡᱟᱱᱚᱱᱫᱚ ᱜᱚᱢᱠᱮ ᱟᱛᱟᱝ ᱫᱟᱨᱟᱢ ᱠᱟᱛᱷᱟ ᱞᱟᱹᱭ ᱨᱮᱱᱟᱜ ᱠᱟᱛᱷᱟ ᱛᱟᱦᱮᱸ ᱠᱟᱱ ᱛᱟᱭᱟ, ᱢᱮᱱᱠᱷᱟᱱ ᱩᱱᱤᱭᱟᱜ ᱦᱚᱲᱢᱚ ᱢᱚᱡᱽ ᱵᱟᱹᱱᱩᱜ ᱛᱟᱭᱟ, ᱟᱪᱠᱟ ᱜᱮ ᱚᱱᱠᱟ ᱡᱟᱸᱜᱟ ᱨᱟᱹᱯᱩᱫ ᱮᱱ ᱛᱟᱭ ᱛᱮ ᱤᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ, ᱟᱯᱮ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮᱯᱮ ᱥᱮᱞᱮᱫ ᱟᱠᱟᱱ ᱛᱟᱵᱚᱱ ᱥᱟᱱᱟᱢ ᱚᱱᱚᱬᱦᱤᱭᱟᱹ ᱠᱚ, ᱥᱮᱨᱮᱧ ᱥᱤᱠᱟᱹᱨᱤᱭᱟᱹ ᱠᱚ, ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱟᱹᱰᱤ ᱨᱟᱹᱥᱠᱟᱹ ᱥᱟᱛᱞᱟᱜ ᱤᱧ ᱟᱛᱟᱝ ᱫᱟᱨᱟᱢᱮᱫ ᱯᱮ ᱛᱟᱵᱚᱱᱟ ᱟᱨ ᱢᱟᱹᱱ ᱢᱟᱱᱚᱛ ᱡᱚᱦᱟᱨ ᱫᱩᱞᱟᱹᱲ ᱟᱨ ᱥᱟᱨᱦᱟᱣ ᱤᱧ ᱵᱟᱰᱟᱭ ᱦᱚᱪᱚᱭᱮᱫ ᱯᱮ ᱛᱟᱵᱚᱱᱟ᱾ ᱟᱨ ᱱᱚᱝᱠᱟ ᱜᱮ ᱱᱚᱣᱟ ᱚᱱᱚᱬᱦᱮ ᱯᱟᱲᱦᱟᱣ ᱟᱠᱷᱲᱟ ᱨᱮᱵᱚᱱ ᱡᱚᱲᱟᱜᱼᱟ, ᱡᱚᱲᱟᱣ ᱵᱚᱱ ᱛᱟᱦᱮᱱᱟ᱾ ᱱᱚᱣᱟ ᱟᱥ ᱫᱚᱦᱚ ᱠᱟᱛᱮ ᱤᱧᱟᱹᱜ ᱠᱟᱛᱷᱟ ᱢᱩᱪᱟᱹᱫ ᱠᱟᱜ᱾ ᱥᱟᱱᱟᱢ ᱠᱚ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ᱾ ᱢᱟᱱᱚᱛᱟᱱ ᱥᱩᱛᱨᱮᱛ ᱜᱚᱢᱠᱮ ᱫᱤᱡᱚᱯᱚᱫᱚ ᱦᱟᱸᱥᱫᱟ, ᱟᱭᱢᱟ ᱟᱭᱢᱟ ᱥᱟᱨᱦᱟᱣ᱾ ᱟᱭᱟᱜ ᱫᱟᱢᱟᱱ ᱮᱛᱚᱦᱚᱵ ᱠᱟᱛᱷᱟ ᱟᱵᱚ ᱛᱟᱞᱟᱨᱮ ᱟᱬᱛᱤᱭᱟᱜ ᱵᱚᱱᱟᱭ᱾ ᱟᱫᱚ ᱱᱤᱛᱚᱜ ᱫᱚ ᱦᱟᱸᱜ ᱠᱷᱟᱱ ᱮᱛᱚᱦᱚᱵ ᱨᱮ ᱢᱤᱫᱴᱟᱝ ᱥᱮᱨᱮᱧ ᱵᱚᱱ ᱟᱸᱡᱚᱢᱟ᱾ ᱟᱨ ᱥᱮᱨᱮᱧ ᱞᱟᱹᱜᱤᱫ ᱤᱧ ᱱᱮᱦᱚᱨᱟᱭᱟ ᱯᱩᱞᱤᱱ ᱪᱚᱱᱫᱨᱚ ᱢᱟᱱᱰᱤ ᱜᱚᱢᱠᱮ᱾ ᱟᱨ ᱱᱤᱭᱟᱹ ᱫᱷᱟᱣ ᱥᱮᱞᱮᱫ ᱟᱠᱟᱱ ᱛᱟᱵᱚᱱᱟᱭ ᱨᱮᱰᱤᱭᱳ ᱟᱨᱴᱤᱥᱴ, ᱨᱮᱰᱤᱭᱳ ᱨᱮᱱ ᱜᱟᱭᱱᱟᱦᱟᱨ ᱠᱟᱱᱟᱭ᱾ ᱢᱟᱱᱚᱛᱟᱱ ᱯᱩᱞᱤᱱ ᱪᱚᱱᱫᱨᱚ ᱢᱟᱱᱰᱤ ᱜᱚᱢᱠᱮ, ᱢᱟ ᱟᱢᱜᱮ ᱟᱵᱚᱣᱟᱜ ᱛᱮᱦᱮᱧ ᱮᱛᱚᱦᱚᱵ ᱥᱮᱨᱮᱧ ᱫᱚ ᱥᱮᱨᱮᱧ ᱟᱸᱡᱚᱢ ᱟᱵᱚᱱ ᱢᱮ᱾ ᱢᱟᱱᱚᱛᱟᱱ ᱯᱩᱞᱤᱱ ᱪᱚᱱᱫᱨᱚ ᱢᱟᱱᱰᱤ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱥᱟᱹᱜᱩᱱ ᱥᱤᱸᱜᱟᱹᱲ᱾ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮ ᱥᱟᱱᱟᱢ ᱠᱚᱜᱮ ᱤᱧ ᱯᱟᱦᱴᱟ ᱠᱷᱚᱱᱟᱜ ᱞᱟᱥᱟᱲᱦᱮᱫ ᱡᱚᱦᱟᱨ ᱜᱚᱰᱤᱧ ᱮᱢᱟᱯᱮ ᱠᱟᱱᱟ᱾ ᱢᱟ ᱮᱱᱠᱷᱟᱱ ᱢᱤᱫᱴᱟᱝ ᱤᱧ ᱥᱮᱨᱮᱧ ᱮᱫᱟ ᱛᱟᱵᱚᱱ ᱯᱮ᱾ ᱡᱷᱤᱠᱟᱹ ᱞᱟᱜᱽᱲᱮ ᱥᱮᱨᱮᱧ ᱮᱫᱟ ᱢᱤᱫᱴᱟᱝ, ᱚᱞ ᱠᱟᱫᱟᱭ ᱚᱱᱚᱞ ᱦᱮᱢᱵᱨᱚᱢ᱾ ᱟᱡᱚᱫᱤᱭᱟᱹ ᱵᱩᱨᱩ ᱨᱮᱢᱟ ᱜᱤᱫᱤ ᱠᱚᱠᱚ ᱢᱮᱞᱮ ᱢᱮᱞᱮ ᱠᱟᱱ᱾ ᱟᱡᱚᱫᱤᱭᱟᱹ ᱵᱩᱨᱩ ᱨᱮᱢᱟ ᱜᱤᱫᱤ ᱠᱚᱠᱚ ᱢᱮᱞᱮ ᱢᱮᱞᱮ ᱠᱟᱱ᱾ ᱥᱟᱨ ᱫᱚ ᱵᱟᱹᱵᱩ ᱛᱮᱨᱟᱝ ᱢᱮᱥᱮ, ᱵᱟᱝᱠᱷᱟᱱ ᱠᱚ ᱦᱟᱞᱚ ᱢᱮ, ᱜᱤᱫᱤ ᱵᱟᱹᱵᱩ ᱞᱟᱜᱟ ᱥᱟᱦᱟ ᱠᱚ᱾ ᱥᱟᱨ ᱫᱚ ᱵᱟᱹᱵᱩ ᱛᱮᱨᱟᱝ ᱢᱮᱥᱮ, ᱵᱟᱝᱠᱷᱟᱱ ᱠᱚ ᱦᱟᱞᱚ ᱢᱮ, ᱜᱤᱫᱤ ᱵᱟᱹᱵᱩ ᱞᱟᱜᱟ ᱥᱟᱦᱟ ᱠᱚ᱾ ᱛᱟᱦᱟᱨᱮ ᱛᱟᱱᱟ ᱱᱟ ᱛᱟᱱᱟ, ᱛᱟᱦᱟᱨᱮ ᱛᱟᱱᱟ ᱱᱟ ᱱᱟ ᱡᱮ᱾ ᱛᱟᱦᱟᱨᱮ ᱛᱟᱱᱟ ᱱᱟ ᱛᱟᱱᱟ, ᱛᱟᱦᱟᱨᱮ ᱛᱟᱱᱟ ᱱᱟ ᱱᱟ ᱡᱮ᱾ ᱛᱟᱦᱟᱨᱮ ᱛᱟᱱᱟ ᱱᱟ ᱛᱟᱱᱟ, ᱛᱟᱦᱟᱨᱮ ᱛᱟᱱᱟ ᱱᱟ ᱦᱳ, ᱛᱟᱦᱟᱨᱮ ᱛᱟᱱᱟ ᱵᱤᱨ ᱵᱩᱨᱩ ᱵᱷᱤᱴᱟᱹ ᱦᱟᱥᱟ ᱯᱟᱹᱨᱥᱤ ᱫᱷᱚᱨᱚᱢ ᱥᱤᱵᱚᱲ ᱫᱟᱠᱚ᱾ ᱵᱤᱨ ᱵᱩᱨᱩ ᱵᱷᱤᱴᱟᱹ ᱦᱟᱥᱟ ᱯᱟᱹᱨᱥᱤ ᱫᱷᱚᱨᱚᱢ ᱥᱤᱵᱚᱲ ᱫᱟᱠᱚ᱾ ᱮᱱᱦᱚᱸ ᱪᱮᱫᱟᱜ ᱟᱢ ᱫᱚ ᱱᱤᱛᱚᱜ ᱜᱟᱨ ᱥᱮ ᱜᱚᱞᱟᱨ ᱢᱮᱱᱟᱢᱟ? ᱮᱵᱷᱮᱱ ᱥᱟᱫᱚᱢ ᱫᱮᱥᱮ ᱦᱚᱨᱚᱜ ᱢᱮ᱾ ᱮᱱᱦᱚᱸ ᱪᱮᱫᱟᱜ ᱟᱢ ᱫᱚ ᱱᱤᱛᱚᱜ ᱜᱟᱨ ᱥᱮ ᱜᱚᱞᱟᱨ ᱢᱮᱱᱟᱢᱟ? ᱮᱵᱷᱮᱱ ᱥᱟᱫᱚᱢ ᱫᱮᱥᱮ ᱦᱚᱨᱚᱜ ᱢᱮ᱾ ᱛᱟᱦᱟᱨᱮ ᱛᱟᱱᱟ ᱛᱟᱱᱟ, ᱛᱟᱦᱟᱨᱮ ᱛᱟᱱᱟ ᱱᱟᱱᱟ ᱡᱮ᱾ ᱛᱟᱦᱟᱨᱮ ᱛᱟᱱᱟ ᱛᱟᱱᱟ, ᱛᱟᱦᱟᱨᱮ ᱛᱟᱱᱟ ᱱᱟ ᱦᱳ, ᱛᱟᱦᱟᱨᱮ ᱛᱟᱱᱟ ᱛᱟᱱᱟ ᱡᱮ᱾ ᱟᱡᱚᱫᱤᱭᱟᱹ ᱵᱩᱨᱩ ᱨᱮᱢᱟ ᱡᱤᱫᱤ ᱠᱚᱠᱚ ᱢᱮᱞᱮ ᱢᱮᱞᱮ ᱠᱟᱱ᱾ ᱟᱡᱚᱫᱤᱭᱟᱹ ᱵᱩᱨᱩ ᱨᱮᱢᱟ ᱡᱤᱫᱤ ᱠᱚᱠᱚ ᱢᱮᱞᱮ ᱢᱮᱞᱮ ᱠᱟᱱ᱾ ᱥᱟᱨ ᱫᱚ ᱵᱟᱹᱵᱩ ᱛᱮᱞᱟᱝ ᱢᱮᱥᱮ, ᱵᱟᱝᱠᱷᱟᱱ ᱠᱚ ᱦᱟᱞᱚ ᱢᱮ, ᱡᱤᱫᱤ ᱵᱟᱹᱵᱩ ᱞᱟᱜᱟ ᱥᱟᱦᱟ ᱠᱚ᱾ ᱥᱟᱨ ᱫᱚ ᱵᱟᱹᱵᱩ ᱛᱮᱞᱟᱝ ᱢᱮᱥᱮ, ᱵᱟᱝᱠᱷᱟᱱ ᱠᱚ ᱦᱟᱞᱚ ᱢᱮ, ᱡᱤᱫᱤ ᱵᱟᱹᱵᱩ ᱞᱟᱜᱟ ᱥᱟᱦᱟ ᱠᱚ᱾ ᱵᱤᱨ ᱵᱩᱨᱩ ᱵᱷᱤᱴᱟᱹ ᱦᱟᱥᱟ ᱯᱟᱹᱨᱥᱤ ᱫᱷᱚᱨᱚᱢ ᱥᱤᱵᱚᱲᱮ ᱫᱟᱠᱚ᱾ ᱵᱤᱨ ᱵᱩᱨᱩ ᱵᱷᱤᱴᱟᱹ ᱦᱟᱥᱟ ᱯᱟᱹᱨᱥᱤ ᱫᱷᱚᱨᱚᱢ ᱥᱤᱵᱚᱲᱮ ᱫᱟᱠᱚ᱾ ᱮᱱᱦᱚᱸ ᱪᱮᱫᱟᱜ ᱟᱢ ᱫᱚ ᱱᱤᱛᱚᱜ ᱜᱟᱨ ᱥᱮ ᱜᱚᱞᱟᱨ ᱢᱮᱱᱟᱢᱟ? ᱮᱵᱷᱮᱱ ᱥᱟᱠᱣᱟ ᱫᱮᱥᱮ ᱚᱞᱚᱜ ᱢᱮ᱾ ᱮᱱᱦᱚᱸ ᱪᱮᱫᱟᱜ ᱟᱢ ᱫᱚ ᱱᱤᱛᱚᱜ ᱜᱟᱨ ᱥᱮ ᱜᱚᱞᱟᱨ ᱢᱮᱱᱟᱢᱟ? ᱮᱵᱷᱮᱱ ᱥᱟᱠᱣᱟ ᱫᱮᱥᱮ ᱚᱞᱚᱜ ᱢᱮ᱾ ᱮᱱᱦᱚᱸ ᱪᱮᱫᱟᱜ ᱟᱢ ᱫᱚ ᱱᱤᱛᱚᱜ ᱜᱟᱨ ᱥᱮ ᱜᱚᱞᱟᱨ ᱢᱮᱱᱟᱢᱟ? ᱮᱵᱷᱮᱱ ᱥᱟᱠᱣᱟ ᱫᱮᱥᱮ ᱚᱞᱚᱜ ᱢᱮ᱾ ᱮᱵᱷᱮᱱ ᱥᱟᱠᱣᱟ ᱫᱮᱥᱮ ᱚᱞᱚᱜ ᱢᱮ᱾ ᱮᱵᱷᱮᱱ ᱥᱟᱠᱣᱟ ᱫᱮᱥᱮ ᱚᱞᱚᱜ ᱢᱮ᱾ ᱡᱚᱦᱟᱨ ᱜᱮ᱾ ᱢᱟᱱᱚᱛᱟᱱ ᱯᱩᱞᱤᱱ ᱪᱚᱸᱫᱽᱨᱚ ᱢᱟᱱᱰᱤ ᱜᱚᱢᱠᱮ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱵᱟᱰᱟᱭ ᱜᱮᱭᱟᱵᱚᱱ, ᱯᱩᱞᱤᱱ ᱵᱟᱹᱵᱩ ᱫᱚ ᱯᱟᱹᱦᱤᱞ ᱠᱷᱚᱱ ᱜᱮ ᱟᱹᱰᱤ ᱱᱟᱯᱟᱭ ᱥᱮᱨᱮᱧ ᱟᱹᱜᱩᱭᱟ ᱟᱨ ᱥᱮᱨᱮᱧ ᱤᱫᱤᱭᱮᱫ ᱛᱟᱵᱚᱱᱟᱭ᱾ ᱟᱨ ᱟᱵᱚᱣᱟᱜ ᱱᱚᱣᱟ ᱟᱠᱷᱲᱟ ᱨᱮ ᱥᱮᱞᱮᱫ ᱠᱟᱛᱮ ᱟᱵᱚᱣᱟᱜ ᱱᱚᱣᱟ ᱟᱠᱷᱲᱟ ᱨᱮᱱᱟᱜ ᱢᱟᱹᱱ ᱮ ᱵᱟᱲᱦᱟᱣᱮᱫ ᱛᱟᱵᱚᱱᱟ᱾ ᱛᱟᱭᱚᱢ ᱫᱟᱨᱟᱢ ᱨᱮᱦᱚᱸ ᱱᱚᱝᱠᱟ ᱜᱮ ᱟᱵᱚ ᱴᱷᱮᱱ ᱥᱮᱞᱮᱫ ᱠᱟᱛᱮ ᱟᱨᱚ ᱥᱮᱨᱮᱧ ᱟᱸᱡᱚᱢ ᱟᱵᱚᱱᱟᱭ, ᱱᱤᱭᱟᱹ ᱜᱮ ᱱᱮᱦᱚᱨ ᱟᱨ ᱟᱨᱫᱟᱥ ᱛᱟᱦᱮᱱ ᱠᱟᱱᱟ᱾ ᱢᱟ ᱮᱱᱠᱷᱟᱱ ᱯᱩᱞᱤᱱ ᱵᱟᱹᱵᱩ, ᱡᱚᱦᱟᱨ ᱜᱮ᱾ ᱡᱚᱦᱟᱨ ᱜᱮ᱾ ᱱᱚᱝᱠᱟ ᱜᱮ ᱛᱟᱭᱚᱢ ᱫᱟᱨᱟᱢ ᱟᱯᱮ ᱠᱚᱣᱟᱜ ᱜᱚᱲᱚ ᱥᱚᱯᱚᱦᱚᱫ ᱟᱥᱚᱜ ᱠᱟᱱᱟ᱾ ᱪᱮᱫᱟᱜ ᱥᱮ ᱛᱮᱦᱮᱧ ᱱᱚᱣᱟ ᱵᱟᱹᱭ ᱵᱟᱹᱭᱛᱮ 55 ᱟᱲᱟᱜ ᱛᱮᱦᱮᱧ ᱱᱚᱣᱟ ᱚᱱᱚᱬᱦᱮ ᱯᱟᱲᱦᱟᱣ ᱟᱠᱷᱲᱟ ᱢᱟᱱᱮ ᱛᱟᱲᱟᱢ ᱛᱟᱲᱟᱢ ᱛᱮᱵᱚᱱ ᱛᱤᱭᱳᱜ ᱟᱠᱟᱫᱟ ᱟᱨ ᱪᱮᱫ, ᱟᱨᱦᱚᱸ ᱚᱱᱟ ᱟᱨᱦᱚᱸ ᱞᱟᱦᱟ ᱥᱮᱫ ᱪᱟᱞᱟᱜ ᱢᱟ᱾ ᱚᱱᱟ ᱥᱟᱶ ᱥᱟᱶᱛᱮ ᱟᱞᱮ ᱦᱚᱸ ᱡᱟᱛᱮ ᱞᱮ ᱜᱩᱨᱞᱟᱹᱣ ᱪᱟᱞᱟᱜ ᱢᱟ ᱟᱯᱮ ᱥᱟᱶᱛᱮ, ᱥᱮᱨᱮᱧ ᱨᱩᱥᱤᱠᱟ ᱠᱚ᱾ ᱥᱟᱱᱟᱢ ᱠᱚᱣᱟᱜ ᱚᱱᱟ ᱟᱥ ᱛᱟᱦᱮᱱ ᱠᱟᱱᱟ᱾ ᱞᱟᱦᱟ ᱤᱫᱤᱜᱼᱟ ᱦᱟᱸᱜ ᱠᱷᱟᱱ᱾ ᱟᱫᱚ ᱱᱤᱛᱚᱜ ᱫᱚ ᱟᱫᱚ ᱚᱱᱚᱬᱦᱮ ᱯᱟᱲᱦᱟᱣ ᱥᱮᱫ ᱵᱚᱱ ᱵᱚᱞᱚ ᱞᱮᱱ ᱜᱮ᱾ ᱚᱱᱚᱬᱦᱮ ᱯᱟᱲᱦᱟᱣ ᱟᱸᱡᱚᱢ ᱟᱵᱚᱱᱟᱭ ᱢᱟᱱᱚᱛᱟᱱ ᱥᱩᱵᱳᱫᱷ ᱢᱟᱨᱰᱤ ᱜᱚᱢᱠᱮ᱾ ᱱᱩᱭ ᱫᱚ ᱦᱤᱡᱩᱜ ᱠᱟᱱᱟᱭ ᱢᱩᱨᱥᱤᱫᱟᱵᱟᱫᱽ ᱠᱷᱚᱱ᱾ ᱱᱩᱭ ᱜᱚᱢᱠᱮᱭᱟᱜ ᱚᱱᱚᱬᱦᱮ ᱫᱚ ᱟᱢᱤᱧ ᱫᱤᱥᱟᱹ ᱢᱮᱭᱟ᱾ ᱟᱢᱤᱧ ᱫᱤᱥᱟᱹ ᱢᱮᱭᱟ᱾ ᱢᱟᱱᱚᱛᱟᱱ ᱥᱩᱵᱳᱫᱷ ᱢᱟᱨᱰᱤ ᱜᱚᱢᱠᱮ, ᱢᱟ ᱮᱱᱠᱷᱟᱱ ᱟᱢ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱜᱚᱝᱠᱮ, ᱢᱤᱫ ᱦᱚᱲ ᱯᱚᱨᱤᱧ ᱢᱮᱱᱟ, ᱞᱳᱰ ᱥᱮᱰᱤᱝ ᱜᱮᱭᱟ, ᱚᱱᱟ ᱱᱮᱴᱣᱟᱨᱠ ᱥᱚᱢᱚᱥᱥᱟ ᱠᱟᱱ ᱛᱤᱧᱟᱹ᱾ ᱟᱪᱪᱷᱟ, ᱴᱷᱤᱠ ᱜᱮᱭᱟ᱾ ᱢᱤᱫ ᱦᱚᱲ ᱯᱚᱨᱤᱧ ᱠᱚᱨᱟᱣ ᱮᱫᱟ᱾ ᱦᱮᱸ᱾ ᱦᱳᱭ, ᱴᱷᱤᱠ ᱜᱮᱭᱟ᱾ ᱟᱨ ᱚᱱᱟ ᱛᱟᱭᱚᱢ ᱛᱟᱦᱞᱮ ᱨᱚᱧᱡᱤᱛ ᱢᱩᱨᱢᱩ, ᱯᱩᱨᱩᱞᱤᱭᱟᱹ ᱵᱳᱨᱳ ᱠᱷᱚᱱ ᱢᱮᱱᱟᱜᱼᱟ᱾ ᱢᱟᱱᱚᱛᱟᱱ ᱨᱚᱧᱡᱤᱛ ᱢᱩᱨᱢᱩ, ᱢᱟ ᱮᱱᱠᱷᱟᱱ ᱛᱟᱦᱞᱮ ᱟᱢ ᱟᱢᱟᱜ ᱚᱱᱚᱬᱦᱮ ᱡᱟᱹᱯᱩᱫ ᱯᱟᱲᱦᱟᱣ ᱠᱟᱛᱮ ᱟᱸᱡᱚᱢ ᱟᱵᱚᱱ ᱢᱮ᱾ ᱨᱚᱧᱡᱤᱛ ᱢᱩᱨᱢᱩ᱾ ᱨᱚᱧᱡᱤᱛ ᱢᱩᱨᱢᱩ ᱢᱮᱱᱟᱢᱟ? ᱥᱟᱹᱜᱩᱱ ᱥᱤᱸᱜᱟᱹᱲ᱾ ᱦᱮᱸ᱾ ᱡᱚᱦᱟᱨ᱾ ᱟᱸᱡᱚᱢᱚᱜ ᱠᱟᱱᱟ? ᱦᱮᱸ, ᱦᱮᱸ, ᱟᱸᱡᱚᱢᱚᱜ ᱠᱟᱱ ᱛᱟᱢᱟ, ᱟᱸᱡᱚᱢᱚᱜ ᱠᱟᱱᱟ᱾ ᱥᱟᱹᱜᱩᱱ ᱥᱤᱸᱜᱟᱹᱲ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ, ᱥᱩᱛᱨᱮᱛ, ᱥᱟᱶᱛᱮ ᱥᱟᱱᱟᱢ ᱥᱚᱦᱮᱫ ᱠᱚ ᱟᱨ ᱛᱮᱦᱮᱧᱟᱜ ᱚᱱᱚᱬᱦᱮ ᱯᱟᱲᱦᱟᱣ ᱟᱠᱷᱲᱟ ᱨᱮᱠᱚ ᱥᱮᱞᱮᱫ ᱟᱠᱟᱱ ᱥᱟᱱᱟᱢ ᱚᱱᱚᱬᱦᱤᱭᱟᱹ ᱠᱚ, ᱥᱮᱨᱮᱧ ᱥᱤᱠᱟᱹᱨᱤᱭᱟᱹ ᱠᱚ, ᱥᱟᱶᱛᱮ ᱠᱚ ᱟᱸᱡᱚᱢ ᱥᱟᱸᱜᱮᱭᱮᱫ ᱥᱟᱱᱟᱢ ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱥᱟᱱᱟᱢ ᱠᱚᱜᱮ ᱤᱧᱟᱹᱜ ᱜᱩᱱ ᱢᱟᱱᱟᱣ ᱢᱟᱱᱚᱛ ᱡᱚᱦᱟᱨ ᱪᱟᱞ ᱠᱟᱛᱮ ᱤᱧᱟᱹᱜ ᱚᱞ ᱢᱮᱴᱟ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱡᱟᱹᱯᱩᱫ᱾ ᱥᱤᱧ ᱧᱤᱫᱟᱹᱭ ᱡᱟᱹᱲᱤ, ᱩᱢᱩᱜ ᱫᱟᱨᱮ ᱱᱟᱹᱲᱤ, ᱛᱟᱛᱞᱮ ᱨᱤᱢᱤᱞ ᱨᱟᱦᱟᱭ ᱨᱮᱛᱟᱭ, ᱮᱠᱟᱞ ᱜᱮ ᱵᱟᱭ ᱜᱷᱟᱹᱲᱤ᱾ ᱯᱮᱨᱮᱡ ᱜᱟᱰᱟ ᱛᱟᱞᱟ, ᱠᱚᱭᱚᱜ ᱢᱮᱥᱮ ᱵᱷᱟᱞᱟ, ᱫᱤᱱᱜᱮ ᱦᱚᱲ ᱠᱚ ᱯᱟᱨᱚᱢ ᱪᱟᱞᱟ, ᱡᱤᱭᱚᱱ ᱡᱤᱣᱤ ᱡᱟᱞᱟ᱾ ᱞᱮᱫᱷᱮᱨ ᱞᱚᱥᱚᱫ ᱦᱟᱥᱟ, ᱪᱮᱯᱮᱡ ᱢᱮᱥᱮ ᱨᱟᱥᱟ, ᱤᱥᱤᱱ ᱨᱚᱯᱟᱢ ᱠᱩᱞᱦᱤ ᱰᱟᱦᱟᱨ, ᱥᱤᱵᱤᱞ ᱥᱚᱲᱚᱢ ᱠᱟᱥᱟ᱾ ᱨᱟᱦᱟᱣ ᱨᱩᱠᱟᱹ ᱰᱟᱴᱟ, ᱫᱩᱲᱩᱵ ᱞᱟᱸᱜᱟ ᱠᱟᱴᱟ, ᱱᱟᱲᱠᱟ ᱱᱟᱹᱠᱤᱡ ᱵᱟᱝᱛᱮ ᱛᱟᱠᱚ, ᱩᱯᱠᱚ ᱞᱟᱴᱷᱮ ᱡᱟᱴᱟ᱾ ᱠᱷᱮᱠᱨᱮ ᱥᱟᱹᱲᱤᱢ ᱵᱟᱛᱟ, ᱫᱷᱩᱣᱟᱹ ᱡᱷᱚᱞᱛᱮ ᱨᱟᱛᱟ, ᱡᱟᱨᱜᱮ ᱡᱟᱹᱯᱩᱫ ᱡᱚᱡᱚᱢ ᱥᱟᱱᱟ, ᱡᱚᱱᱰᱨᱟ ᱜᱩᱦᱩᱢ ᱟᱛᱟ᱾ ᱫᱤᱱᱚᱢ ᱠᱷᱩᱜ ᱢᱟᱸᱫᱟ, ᱡᱤᱭᱚᱱ ᱨᱮᱱᱟᱜ ᱪᱟᱸᱫᱟ, ᱱᱟᱪᱟᱨ ᱠᱚᱣᱟᱜ ᱧᱮᱞ ᱟᱡᱟᱨ, ᱥᱤᱭᱟᱱ ᱠᱚᱠᱚ ᱞᱟᱸᱫᱟ᱾ ᱵᱮᱥ ᱵᱟᱠᱚ ᱜᱟᱱᱟ, ᱪᱚ ᱠᱚ ᱨᱟᱱᱟ, ᱦᱚᱲ ᱠᱚ ᱞᱮᱠᱟ ᱛᱟᱦᱮᱱ ᱨᱮᱱᱟᱜ ᱢᱮᱱᱟᱜ ᱛᱟᱠᱚ ᱥᱟᱱᱟ᱾ ᱡᱚᱦᱟᱨ, ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱤᱭᱩᱴ ᱜᱮᱛᱟᱢᱟ ᱜᱚᱝᱠᱮ, ᱢᱤᱭᱩᱴ ᱜᱮᱭᱟ᱾ ᱨᱚᱧᱡᱤᱛ ᱢᱩᱨᱢᱩ, ᱯᱩᱨᱩᱞᱤᱭᱟᱹ ᱠᱷᱚᱱ ᱦᱮᱡ ᱞᱮᱱ ᱛᱟᱵᱚᱱᱟ, ᱡᱟᱦᱟᱸᱭ ᱟᱭᱟᱜ ᱚᱱᱚᱬᱦᱮ ᱡᱟᱹᱯᱩᱫ ᱯᱟᱲᱦᱟᱣ ᱟᱸᱡᱚᱢᱟᱫ ᱵᱚᱱᱟᱭ᱾ ᱟᱹᱰᱤ ᱜᱚᱱᱚᱝᱟᱱ ᱚᱱᱚᱬᱦᱮ, ᱡᱟᱹᱯᱩᱫ ᱫᱤᱱ ᱨᱮᱱᱟᱜ ᱵᱚᱨᱱᱚᱱᱟ ᱱᱟᱯᱟᱭ ᱛᱮ ᱮᱢ ᱟᱠᱟᱫᱟᱭ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱥᱮᱞᱮᱫ ᱠᱟᱛᱮ ᱱᱚᱰᱮᱱᱟᱜ ᱟᱵᱚᱣᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟᱭ ᱢᱟᱹᱱ ᱵᱟᱲᱦᱟᱣ ᱛᱟᱵᱚᱱᱟᱭ, ᱱᱤᱭᱟᱹ ᱜᱮ ᱟᱸᱥ ᱫᱚᱦᱚᱭᱚᱜ ᱠᱟᱱᱟ᱾ ᱥᱟᱹᱜᱩᱱ ᱫᱟᱨᱟᱢ, ᱟᱨᱚ ᱛᱟᱭᱚᱢ ᱫᱤᱱ ᱨᱮᱦᱚᱸ ᱱᱮᱣᱛᱟ ᱛᱟᱦᱮᱱᱟ᱾ ᱱᱤᱭᱟᱹ ᱛᱟᱭᱚᱢ ᱤᱧ ᱱᱮᱦᱚᱨᱟᱭ ᱠᱟᱱᱟ ᱵᱟᱵᱞᱩ ᱥᱚᱨᱮᱱ, ᱜᱳᱣᱟᱞᱛᱳᱲ ᱠᱷᱚᱱ, ᱜᱳᱣᱟᱞᱛᱳᱲ, ᱯᱚᱥᱪᱤᱢ ᱢᱮᱫᱽᱱᱤᱯᱩᱨ᱾ ᱟᱢᱟᱜ ᱚᱱᱚᱬᱦᱮ ᱨᱮᱱᱟᱜ ᱧᱩᱛᱩᱢ ᱫᱚ ᱞᱟᱹᱲᱦᱟᱹᱭ᱾ ᱵᱟᱵᱞᱩ ᱥᱚᱨᱮᱱ, ᱜᱳᱣᱟᱞᱛᱳᱲ᱾ ᱡᱚᱦᱟᱨ ᱜᱮ ᱜᱚᱢᱠᱮ᱾ ᱥᱟᱱᱟᱢ ᱠᱚᱜᱮ ᱥᱟᱹᱜᱩᱱ ᱥᱤᱸᱜᱟᱹᱲ ᱥᱟᱶᱛᱮ ᱫᱩᱞᱟᱹᱲ ᱥᱟᱶᱛᱮ ᱡᱚᱦᱟᱨ᱾ ᱚᱱᱟ ᱥᱟᱶᱛᱮ ᱤᱧᱟᱹᱜ ᱢᱤᱫᱴᱟᱝ ᱚᱱᱚᱬᱦᱮᱧ ᱟᱹᱲᱛᱤᱭᱮᱫ ᱛᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱞᱟᱹᱲᱦᱟᱹᱭ᱾ ᱦᱚᱲᱢᱚ ᱨᱮᱱᱟᱜ ᱢᱟᱭᱟᱝ ᱠᱩᱸᱰᱤ ᱨᱮ ᱢᱤᱫ ᱴᱷᱚᱯ ᱢᱟᱭᱟᱝ ᱢᱮᱱᱟᱜ ᱛᱤᱧ ᱠᱷᱟᱱ, ᱞᱟᱹᱲᱦᱟᱹᱭ ᱞᱟᱹᱜᱤᱫ ᱞᱟᱹᱲᱦᱟᱹᱭ ᱛᱚᱸᱜᱮᱭᱟᱹᱧ ᱮᱱᱠᱷᱟᱱ᱾ ᱡᱩᱫᱤ ᱟᱢᱮᱢ ᱜᱚᱲᱚᱣᱟᱹᱧ ᱱᱟᱦᱟᱜ, ᱵᱟᱹᱲᱤᱡ ᱵᱤᱨᱩᱫ ᱞᱟᱹᱲᱦᱟᱹᱭ ᱛᱚᱸᱜᱮ ᱢᱮᱱᱟᱜ᱾ ᱧᱮᱞ ᱠᱟᱛᱮ ᱡᱟᱦᱟᱸᱭᱮ ᱛᱷᱤᱨ ᱟᱠᱟᱱ, ᱚᱱᱟ ᱫᱚ ᱩᱱᱤᱭᱟᱜ ᱠᱟᱹᱭ ᱠᱟᱱ᱾ ᱵᱟᱹᱲᱤᱡ ᱵᱤᱨᱩᱫ ᱥᱟᱹᱨᱤ ᱠᱟᱛᱷᱟ ᱨᱚᱲ ᱨᱮ ᱵᱚᱛᱚᱨ ᱵᱟᱹᱱᱩᱜ ᱛᱤᱧᱟ ᱦᱚᱲᱢᱚ ᱡᱤᱣᱤ ᱨᱮ᱾ ᱤᱧ ᱫᱚ ᱦᱚᱲ ᱞᱮᱠᱟᱱ ᱦᱚᱲ, ᱥᱟᱹᱨᱤ ᱠᱟᱛᱷᱟ ᱱᱟᱦᱟᱜ ᱫᱟᱹᱲ ᱮᱫᱟᱭ ᱥᱤᱨ ᱥᱤᱨ ᱛᱮ ᱢᱟᱭᱟᱝ ᱤᱧᱟᱜ, ᱚᱱᱟ ᱵᱟᱹᱲᱤᱡ ᱵᱤᱨᱩᱫ ᱞᱟᱹᱲᱦᱟᱹᱭ ᱞᱟᱹᱜᱤᱫ᱾ ᱡᱚᱦᱟᱨ, ᱱᱚᱰᱮ ᱜᱮ ᱢᱩᱪᱟᱹᱫ ᱮᱱ ᱛᱤᱧᱟ᱾ ᱟᱹᱰᱤ ᱱᱟᱯᱟᱭ ᱜᱟᱵᱟᱱ ᱟᱠᱟᱫᱟᱭ᱾ ᱱᱚᱝᱠᱟ ᱜᱮ ᱛᱟᱭᱚᱢ ᱫᱟᱨᱟᱢ ᱫᱤᱱ ᱨᱮᱦᱚᱸ ᱟᱨᱚ ᱟᱭᱟᱜ ᱱᱟᱣᱟ ᱱᱟᱣᱟ ᱚᱱᱚᱬᱦᱮ ᱟᱵᱚ ᱛᱟᱞᱟᱨᱮ ᱟᱬᱛᱤᱭᱟᱵᱚᱱᱟ, ᱱᱤᱭᱟᱹ ᱟᱸᱥ ᱫᱚᱦᱚ ᱦᱩᱭᱩᱜ ᱠᱟᱱᱟ᱾ ᱵᱟᱵᱞᱩ ᱥᱚᱨᱮᱱ ᱜᱚᱢᱠᱮ, ᱟᱭᱢᱟ ᱟᱭᱢᱟ ᱥᱟᱨᱦᱟᱣ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱥᱮᱴᱮᱨᱚᱜ ᱛᱟᱵᱚᱱ ᱢᱮ᱾ ᱠᱟᱱᱟ ᱥᱤᱵᱟᱱᱤ ᱢᱩᱨᱢᱩ, ᱯᱩᱨᱩᱞᱤᱭᱟᱹ᱾ ᱟᱢᱟᱜ ᱚᱱᱚᱞ ᱨᱮᱱᱟᱜ ᱧᱩᱛᱩᱢ ᱫᱟᱜ ᱡᱟᱹᱲᱤ᱾ ᱥᱤᱵᱟᱱᱤ ᱢᱩᱨᱢᱩ᱾ ᱡᱚᱦᱟᱨ ᱜᱚᱢᱠᱮ᱾ ᱟᱪᱪᱷᱟ, ᱟᱢᱟᱜ ᱤᱭᱟᱹ ᱛᱮ, ᱠᱮᱢᱮᱨᱟ ᱟᱨ ᱠᱟᱹᱴᱤᱡ ᱪᱩᱞᱩᱝ ᱤᱭᱟᱹ ᱛᱟᱢ, ᱴᱷᱤᱠ ᱛᱟᱢ, ᱵᱚᱦᱚᱜ ᱞᱟᱛᱟᱨ ᱠᱟᱱ ᱛᱟᱢᱟ᱾ ᱵᱚᱦᱚᱜ ᱞᱟᱛᱟᱨ᱾ ᱢᱮᱫᱦᱟ ᱵᱟᱝ ᱧᱮᱞᱚᱜ ᱠᱟᱱᱟ᱾ ᱦᱮᱸ, ᱴᱷᱤᱠ ᱜᱮᱭᱟ᱾ ᱴᱷᱤᱠ ᱜᱮᱭᱟ᱾ ᱪᱟᱞ ᱟᱠᱚ ᱠᱟᱱᱟ᱾ ᱟᱨ ᱦᱟᱞᱮ ᱜᱮ ᱵᱚᱸᱜᱟ ᱛᱟᱞᱟ ᱟᱠᱟᱱ ᱥᱤᱨᱤᱡᱟᱞᱟ ᱜᱚᱢᱠᱮ ᱩᱭᱦᱟᱹᱨ, ᱫᱩᱠᱤᱧ ᱥᱚᱫᱚᱨ ᱮᱫᱟ᱾ ᱟᱨ ᱥᱩᱨᱡᱟᱱᱚᱱᱫᱚ ᱜᱚᱢᱠᱮ ᱦᱚᱸ ᱞᱚᱜᱚᱱ ᱢᱟᱪᱷᱟᱭ ᱱᱟᱯᱟᱭ ᱠᱚᱜ ᱛᱟᱵᱚᱱ ᱢᱟ᱾ ᱤᱧᱟᱹᱜ ᱚᱱᱚᱬᱦᱮ ᱨᱮᱭᱟᱜ ᱧᱩᱛᱩᱢ ᱫᱟᱜ ᱡᱟᱹᱲᱤ᱾ ᱡᱷᱚᱢᱚᱨ ᱡᱷᱚᱢᱚᱨ ᱫᱟᱜ ᱡᱟᱹᱲᱤ, ᱥᱤᱧ ᱧᱤᱫᱟᱹ ᱥᱟᱨᱟ ᱜᱷᱟᱹᱲᱤ, ᱞᱟᱸᱫᱩᱲᱚᱜ ᱠᱟᱱ ᱛᱤᱱᱟᱹᱜ ᱚᱲᱟᱜ ᱪᱟᱹᱲᱤ, ᱪᱷᱟᱴ ᱯᱟᱴᱟᱜ ᱠᱟᱱ ᱠᱩᱞᱦᱤ ᱫᱷᱩᱲᱤ, ᱜᱤᱫᱽᱨᱟᱹ ᱚᱲᱟᱜ ᱨᱮᱠᱚ ᱟᱹᱲᱤ ᱰᱷᱟᱹᱲᱤ, ᱡᱟᱹᱯᱩᱫ ᱵᱷᱳᱨ ᱛᱟᱦᱮᱱᱟᱠᱚ ᱛᱚᱞ ᱜᱟᱹᱲᱤ᱾ ᱪᱮᱠᱟᱛᱮᱢ ᱪᱟᱞᱟᱜ ᱢᱟᱥᱮ ᱯᱮᱲᱟ ᱦᱤᱨᱤ, ᱜᱟᱰᱟ ᱟᱲᱮ ᱰᱩᱵᱩᱡ ᱟᱠᱟᱱ ᱵᱟᱱᱟᱨ ᱯᱟᱹᱥᱟᱹᱲᱤ, ᱦᱩᱰᱩᱨ ᱵᱤᱡᱽᱞᱤ ᱥᱟᱰᱮ ᱩᱯᱲᱟᱹ ᱩᱯᱲᱤ, ᱛᱷᱟᱨ ᱛᱷᱟᱨᱟᱣ ᱚᱪᱚᱭᱟᱭ ᱜᱚᱴᱟ ᱫᱷᱟᱹᱨᱛᱤ ᱯᱩᱨᱤ᱾ ᱵᱤᱨ ᱵᱩᱨᱩ ᱫᱟᱨᱮ ᱱᱟᱹᱲᱤ ᱟᱨᱦᱚᱸ ᱪᱟᱯᱮ ᱟᱠᱟᱱ ᱜᱮ ᱤᱧᱟᱹᱜ ᱚᱱᱚᱬᱦᱮ ᱫᱚ ᱪᱟᱵᱟᱭᱮᱱ ᱛᱤᱧᱟᱹ᱾ ᱢᱟᱱᱚᱛᱤᱭᱟᱹ ᱥᱤᱵᱟᱱᱤ ᱢᱩᱨᱢᱩ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱢᱟᱜ ᱡᱟᱦᱟᱸ ᱚᱱᱚᱬᱦᱮ ᱫᱟᱜ ᱡᱟᱹᱲᱤ ᱟᱹᱰᱤ ᱱᱟᱯᱟᱭ ᱦᱩᱭ ᱟᱠᱟᱱᱟ, ᱟᱹᱰᱤ ᱱᱟᱯᱟᱭ ᱜᱟᱵᱟᱱ, ᱟᱨ ᱚᱱᱟ ᱨᱮᱱᱟᱜ ᱡᱟᱦᱟᱸ ᱵᱚᱨᱱᱚᱱᱟ ᱠᱚ ᱟᱹᱰᱤ ᱱᱟᱯᱟᱭ ᱦᱩᱭ ᱟᱠᱟᱱᱟ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱥᱮᱞᱮᱫᱚᱜ ᱛᱟᱵᱚᱱ ᱢᱮ᱾ ᱟᱹᱰᱤ ᱟᱸᱥ ᱠᱟᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱢᱮᱱᱟᱭᱟ ᱟᱢᱟᱜ ᱛᱟᱺᱜᱤ ᱨᱮ, ᱟᱨ ᱥᱟᱹᱜᱩᱱ ᱫᱟᱨᱟᱢ᱾ ᱟᱪᱪᱷᱟ, ᱥᱩᱵᱳᱫᱷ ᱵᱟᱹᱵᱩ ᱠᱤ ᱱᱤᱛᱚᱜ ᱮᱢ ᱞᱟᱹᱭ ᱛᱟᱵᱚᱱᱟᱢ? ᱥᱩᱵᱳᱫᱷ ᱢᱟᱨᱰᱤ, ᱥᱩᱵᱳᱫᱷ ᱢᱟᱨᱰᱤ᱾ ᱟᱪᱪᱷᱟ, ᱴᱷᱤᱠ ᱜᱮᱭᱟ᱾ ᱚᱱᱟ ᱛᱟᱭᱚᱢ ᱨᱮᱱᱟᱜ ᱞᱟᱹᱭ ᱠᱟᱱᱟ ᱢᱚᱝᱜᱚᱞᱟ ᱯᱨᱚᱥᱟᱫᱽ ᱴᱩᱰᱩ ᱜᱚᱢᱠᱮ, ᱠᱷᱚᱲᱚᱜᱽᱯᱩᱨ ᱠᱷᱚᱱ᱾ ᱠᱷᱚᱲᱚᱜᱽᱯᱩᱨ᱾ ᱦᱮᱸ, ᱟᱨ ᱥᱩᱵᱳᱫᱷ ᱵᱟᱹᱵᱩᱢ ᱦᱮᱡ ᱟᱠᱟᱱᱟ? ᱦᱮᱸ, ᱦᱮᱡ ᱠᱟᱹᱱᱟᱹᱧ ᱜᱚᱢᱠᱮ, ᱦᱮᱡ ᱠᱟᱹᱱᱟᱹᱧ᱾ ᱟᱪᱪᱷᱟ, ᱢᱟ ᱛᱟᱦᱞᱮ ᱟᱢᱜᱮ ᱮᱦᱚᱵ ᱛᱟᱵᱚᱱ ᱢᱮ᱾ ᱥᱟᱹᱜᱩᱱ ᱥᱤᱸᱜᱟᱹᱲ᱾ ᱢᱟᱲᱟᱝ ᱨᱮ ᱟᱵᱚᱱᱤᱡ ᱥᱤᱨᱤᱡᱟᱞᱟ ᱜᱚᱢᱠᱮ ᱵᱚᱸᱜᱟ ᱛᱟᱞᱟ ᱟᱠᱟᱱ, ᱩᱱᱤ ᱵᱟᱠᱷᱨᱟᱛᱮ ᱤᱧ ᱵᱚᱱ ᱱᱮᱦᱚᱨ ᱦᱟᱞᱟᱝ ᱠᱮᱫᱟ, ᱵᱚᱸᱜᱟ ᱫᱤᱥᱚᱢ ᱨᱮ ᱡᱮᱱᱚ ᱱᱟᱭ ᱱᱟᱯᱟᱭ ᱛᱮ ᱛᱟᱦᱮᱱ, ᱤᱧ ᱯᱟᱦᱴᱟ ᱠᱷᱚᱱ ᱦᱚᱸ ᱚᱱᱟ ᱛᱤᱱ ᱵᱟᱹᱜᱤ ᱤᱧ ᱪᱟᱞ ᱫᱟᱲᱮᱭᱟᱭ ᱠᱟᱱᱟ᱾ ᱤᱱᱟᱹ ᱥᱟᱶᱛᱮ ᱥᱚᱭᱞᱚ ᱜᱚᱢᱠᱮ ᱡᱮᱴᱟ ᱡᱟᱸᱜᱟᱭ ᱵᱟᱡᱟᱣ ᱟᱠᱟᱱ ᱥᱮ ᱨᱟᱹᱯᱩᱫ ᱟᱠᱟᱱ ᱛᱟᱭ, ᱟᱹᱰᱤ ᱩᱥᱟᱹᱨᱟ ᱜᱮ ᱚᱱᱟ ᱡᱟᱛᱮ ᱱᱟᱯᱟᱭᱚᱜ ᱛᱟᱭ ᱢᱟ ᱥᱮ ᱱᱟᱯᱟᱭᱚᱜ ᱢᱟ, ᱱᱤᱭᱟᱹ ᱵᱚᱸᱜᱟ ᱵᱩᱨᱩ ᱴᱷᱮᱱ ᱤᱧ ᱦᱚᱧ ᱠᱚᱭᱟ, ᱡᱚᱛᱚ ᱠᱚᱴᱷᱮᱱ ᱜᱮᱵᱚᱱ ᱠᱚᱭᱟ᱾ ᱟᱨ ᱛᱮᱦᱮᱧ ᱨᱮ ᱯᱟᱨᱥᱮᱛ ᱥᱩᱛᱨᱮᱛ ᱟᱠᱷᱲᱟ ᱪᱟᱪᱞᱟᱣᱤᱡ ᱥᱟᱱᱟᱢ ᱠᱚᱜᱮ ᱤᱧ ᱯᱟᱦᱴᱟ ᱠᱷᱚᱱ ᱢᱟᱨᱟᱝ ᱠᱚᱫᱚ ᱡᱚᱛᱚ ᱜᱚᱰ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱦᱮᱸ, ᱫᱩᱠ ᱫᱚ ᱥᱟᱹᱨᱤᱜᱮ ᱵᱩᱡᱷᱟᱹᱜ ᱠᱟᱱ ᱜᱮᱭᱟ᱾ ᱦᱚᱞᱟ ᱦᱚᱸ ᱤᱧ ᱠᱤᱱᱛᱩᱧ ᱵᱷᱤᱸᱫᱟᱹᱲ ᱞᱮᱱᱟ ᱯᱚᱨ ᱫᱚ ᱟᱨᱠᱤ᱾ ᱟᱫᱚ ᱡᱟᱭᱦᱳᱠ, ᱤᱧ ᱫᱚ ᱦᱟᱸᱜ ᱱᱤᱛ ᱦᱟᱹᱵᱤᱡ ᱫᱚ ᱴᱷᱤᱠ ᱫᱚ ᱴᱷᱤᱠ ᱜᱮ ᱦᱤᱱᱟᱹᱧᱟ᱾ ᱟᱨ ᱛᱮᱦᱮᱧ ᱦᱚᱸ ᱧᱮᱞ ᱢᱮ, ᱥᱳᱞᱳᱫᱟ ᱱᱚᱱᱫᱚ ᱜᱚᱢᱠᱮ ᱦᱚᱸᱭ ᱵᱟᱡᱟᱣ ᱟᱠᱟᱱ ᱛᱟᱵᱚᱱᱟ᱾ ᱛᱚ ᱡᱟᱭᱦᱳᱠ, ᱟᱹᱰᱤ ᱮᱴᱠᱮᱴᱚᱬᱮ ᱛᱟᱞᱟ ᱛᱮᱜᱮ ᱠᱚ ᱯᱟᱨᱚᱢ ᱪᱟᱞᱟᱜ ᱠᱟᱱᱟ᱾ ᱦᱮᱸ, ᱱᱤᱭᱟᱹ ᱠᱚᱦᱚᱸ ᱡᱤᱭᱚᱱ ᱨᱮᱱᱟᱜ ᱢᱤᱫᱴᱮᱱ ᱦᱟᱹᱴᱤᱧ ᱠᱟᱱ ᱜᱮᱭᱟ᱾ ᱛᱚ ᱡᱟᱠ ᱜᱟ, ᱱᱟᱭ ᱵᱟᱲᱮ ᱱᱟᱯᱟᱭ ᱵᱟᱲᱮ ᱵᱚᱱ ᱛᱟᱦᱮᱸ ᱢᱟ, ᱱᱤᱭᱟᱹ ᱜᱮ ᱟᱸᱥ ᱛᱤᱧ᱾ ᱤᱧᱟᱹᱜ ᱛᱮᱦᱮᱧᱟᱜ ᱜᱟᱜ ᱜᱟᱵᱟᱱ ᱚᱱᱚᱬᱦᱮ ᱟᱢᱤᱧ ᱫᱤᱥᱟᱹ ᱢᱮᱭᱟ, ᱱᱤᱭᱟᱹ ᱯᱟᱲᱦᱟᱣ ᱠᱟᱛᱮ ᱟᱸᱡᱚᱢ ᱵᱚᱱ ᱛᱟᱵᱚᱱ᱾ ᱵᱟᱰᱟᱭᱟᱢ ᱢᱟᱱᱚᱛᱟᱱᱤ, ᱛᱮᱦᱮᱧ ᱜᱟᱯᱟ ᱟᱢ ᱟᱹᱰᱤᱧ ᱫᱤᱥᱟᱹ ᱢᱮᱭᱟ᱾ ᱟᱢᱟᱜ ᱜᱩᱞᱟᱹᱵ ᱵᱟᱦᱟ ᱞᱮᱠᱟ ᱢᱮᱫᱦᱟ ᱤᱧᱟᱹᱜ ᱢᱮᱫ ᱥᱟᱢᱟᱝ ᱨᱮ ᱪᱷᱟᱯᱲᱟᱣ ᱨᱟᱠᱟᱵ ᱠᱟᱱ᱾ ᱟᱢᱤᱧ ᱫᱤᱥᱟᱹ ᱢᱮᱭᱟ ᱥᱮᱛᱟᱜ ᱥᱤᱸᱜᱟᱹᱲ᱾ ᱢᱤᱫ ᱫᱤᱱ ᱚᱯᱷᱤᱥ ᱪᱟᱞᱟᱜ ᱚᱠᱛᱚ ᱢᱤᱫ ᱜᱚᱢᱠᱮ ᱥᱟᱶ ᱤᱧ ᱧᱟᱯᱟᱢ ᱮᱱᱟ᱾ ᱧᱟᱯᱟᱢ ᱛᱚᱨᱟ ᱡᱚᱦᱟᱨ ᱟᱫᱮᱭᱟ᱾ ᱜᱚᱢᱠᱮ ᱤᱧ ᱥᱮᱫ ᱠᱚᱭᱚᱜ ᱠᱟᱛᱮ ᱠᱩᱞᱤ ᱠᱤᱫᱤᱧᱟ, "ᱪᱮᱞᱮ ᱵᱟᱹᱵᱩ, ᱪᱮᱫ ᱞᱮᱠᱟ ᱢᱮᱱᱟᱢᱟ?" ᱢᱮᱛᱟᱫᱮᱭᱟᱹᱧ, "ᱱᱟᱯᱟᱭ ᱜᱮ ᱜᱚᱢᱠᱮ᱾" ᱟᱨᱦᱚᱸᱭ ᱠᱩᱞᱤ ᱠᱤᱫᱤᱧᱟ, "ᱩᱱᱤ ᱢᱟᱱᱚᱛᱟᱱᱤ ᱫᱚᱭ ᱚᱠᱟᱭᱮᱱᱟ? ᱢᱮᱱᱟᱭ ᱜᱮᱭᱟ ᱥᱮ ᱟᱸᱡᱮᱫ ᱮᱱᱟᱭ?" ᱟᱸᱡᱚᱢ ᱠᱟᱛᱮ ᱟᱹᱰᱤᱧ ᱜᱤᱫᱽᱨᱟᱹᱭᱮᱱᱟ, ᱢᱮᱱᱠᱷᱟᱱ ᱵᱟᱹᱧ ᱨᱚᱲ ᱨᱩᱣᱟᱹᱲ ᱞᱮᱫᱟ᱾ ᱥᱮᱨᱢᱟ ᱥᱮᱫ ᱠᱚᱭᱚᱜ ᱠᱟᱛᱮ ᱢᱮᱛᱟᱫᱮᱭᱟ, "ᱢᱮᱱᱟᱭ ᱜᱮᱭᱟ᱾" "ᱮᱲᱮ ᱵᱟᱢ ᱞᱟᱹᱭ ᱫᱟ ᱛᱚ?" "ᱥᱟᱹᱨᱤ ᱠᱟᱛᱷᱟᱧ ᱞᱟᱹᱭ ᱫᱟ᱾ ᱢᱮᱱᱟᱭ ᱜᱮᱭᱟ ᱱᱤᱞ ᱥᱮᱨᱢᱟ ᱞᱟᱛᱟᱨ ᱨᱮ, ᱩᱱᱤ ᱫᱚ ᱚᱸᱰᱮ ᱜᱮᱭ ᱛᱟᱦᱮᱱᱟ᱾" "ᱟᱪᱪᱷᱟ ᱵᱟᱹᱵᱩ, ᱛᱮᱦᱮᱧ ᱫᱚ ᱱᱚᱝᱠᱟ ᱜᱮᱞᱟᱝ ᱜᱟᱞᱢᱟᱨᱟᱣ ᱨᱚᱯᱚᱲᱟ, ᱤᱧ ᱫᱚᱧ ᱢᱚᱦᱰᱟ ᱞᱮᱱ ᱜᱮ᱾" ᱤᱧ ᱢᱮᱛᱟᱫᱮᱭᱟ, "ᱴᱷᱤᱠ ᱜᱮᱭᱟ ᱜᱚᱢᱠᱮ᱾" ᱵᱟᱰᱟᱭᱟᱢ ᱢᱟᱱᱚᱛᱟᱱᱤ, ᱩᱱᱤ ᱜᱚᱢᱠᱮᱭᱟᱜ ᱠᱟᱛᱷᱟ ᱟᱸᱡᱚᱢ ᱠᱟᱛᱮ ᱟᱹᱰᱤ ᱜᱤᱧ ᱮᱫᱨᱮ ᱞᱮᱱᱟ᱾ ᱮᱠᱷᱮᱱ ᱟᱢ ᱠᱷᱟᱹᱛᱤᱨ ᱪᱮᱫ ᱦᱚᱸ ᱵᱟᱹᱧ ᱨᱚᱲ ᱞᱮᱫᱟ᱾ ᱢᱟᱱᱚᱛᱟᱱᱤ, ᱢᱤᱫ ᱫᱷᱟᱣ, ᱮᱠᱮᱱ ᱢᱤᱫ ᱫᱷᱟᱣ ᱟᱢᱤᱧ ᱧᱟᱢ ᱞᱮᱱᱠᱷᱟᱱ ᱩᱱᱤ ᱜᱚᱢᱠᱮᱧ ᱩᱫᱩᱜ ᱟᱭᱟ ᱡᱮ ᱟᱢ ᱢᱮᱱᱟᱢ ᱜᱮᱭᱟ᱾ ᱟᱢ ᱯᱟᱸᱡᱟ ᱨᱮ ᱤᱧ ᱦᱚᱸ ᱢᱤᱱᱟᱹᱧ ᱜᱮᱭᱟ᱾ ᱱᱤᱞ ᱥᱮᱨᱢᱟ ᱞᱟᱛᱟᱨ ᱨᱮ, ᱚᱥᱢᱚᱛᱟ ᱨᱮ, ᱡᱟᱦᱟᱸ ᱨᱮᱫᱚ ᱟᱴᱮᱫ ᱢᱮᱱᱟᱜ ᱦᱟᱹᱨᱭᱟᱹᱲ ᱫᱷᱩᱲᱤ ᱜᱷᱟᱥ᱾ ᱱᱤᱨᱟᱹᱞᱟ ᱮᱠᱞᱟ ᱜᱤᱧ ᱫᱩᱲᱩᱵ ᱟᱠᱟᱱ᱾ ᱛᱤᱥᱮᱢ ᱥᱮᱴᱮᱨ ᱠᱟᱱ ᱤᱧ ᱥᱟᱢᱟᱝ ᱨᱮ? ᱤᱧ ᱢᱟ ᱢᱤᱱᱟᱹᱧ ᱢᱟᱱᱚᱛᱟᱱᱤ ᱟᱢᱟᱜ ᱦᱤᱡᱩᱜ ᱠᱚᱭᱚᱜ ᱦᱚᱨ ᱨᱮ᱾ ᱢᱟ ᱮᱱᱠᱷᱟᱱ ᱡᱚᱦᱟᱨ᱾ ᱡᱚᱦᱟᱨ ᱜᱮ᱾ ᱥᱩᱵᱳᱫᱷ ᱢᱟᱨᱰᱤ, ᱢᱟᱱᱚᱛᱟᱱ ᱥᱩᱵᱳᱫᱷ ᱢᱟᱨᱰᱤ ᱟᱭᱟᱜ ᱚᱱᱚᱬᱦᱮ ᱟᱢᱤᱧ ᱫᱤᱥᱟᱹ ᱢᱮᱭᱟ᱾ ᱟᱹᱰᱤ ᱱᱟᱯᱟᱭ ᱵᱷᱟᱵᱽ ᱟᱨ ᱥᱮ ᱵᱷᱟᱵᱽᱱᱟ ᱠᱟᱛᱷᱟ ᱥᱚᱫᱚᱨ ᱟᱠᱟᱫᱟᱭ ᱟᱭᱟᱜ ᱚᱱᱚᱬᱦᱮ ᱛᱟᱞᱟᱛᱮ᱾ ᱡᱟᱣ ᱫᱤᱱ ᱜᱮ ᱥᱩᱵᱳᱫᱷ ᱢᱟᱨᱰᱤ ᱜᱚᱢᱠᱮ ᱫᱚ ᱱᱚᱣᱟ ᱟᱠᱷᱲᱟ ᱨᱮᱫᱚ ᱥᱮᱞᱮᱫᱚᱜ ᱠᱟᱱ ᱛᱟᱵᱚᱱᱟ᱾ ᱟᱭᱢᱟ ᱟᱭᱢᱟ ᱥᱟᱨᱦᱟᱣ ᱜᱚᱢᱠᱮ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱥᱮᱞᱮᱫᱚᱜ ᱛᱟᱵᱚᱱ ᱢᱮ᱾ ᱟᱢᱟᱜ ᱫᱟᱢᱟᱱ ᱚᱱᱚᱬᱦᱮ ᱛᱮ ᱟᱵᱚᱣᱟᱜ ᱱᱚᱣᱟ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱟᱨᱚ ᱢᱟᱹᱱ ᱢᱚᱦᱚᱛ ᱵᱟᱲᱟᱜ ᱛᱟᱵᱚᱱ ᱢᱟ᱾ ᱡᱚᱦᱟᱨ ᱜᱮ᱾ ᱱᱤᱛᱚᱜ ᱫᱚᱧ ᱱᱮᱦᱚᱨᱟᱭ ᱠᱟᱱᱟ ᱢᱚᱝᱜᱚᱞᱟ ᱯᱨᱚᱥᱟᱫᱽ ᱴᱩᱰᱩ, ᱟᱹᱰᱤ ᱜᱟᱹᱠᱷᱩᱲᱟᱱ ᱚᱱᱚᱬᱦᱤᱭᱟᱹ, ᱡᱟᱦᱟᱸ ᱫᱚ ᱠᱷᱚᱲᱚᱜᱽᱯᱩᱨ ᱠᱷᱚᱱᱮ ᱦᱤᱡᱩᱜ ᱛᱟᱵᱚᱱᱟᱭ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱠᱩᱠᱞᱤ ᱵᱟᱝ ᱠᱟᱱᱟ ᱪᱩᱜᱽᱞᱤ᱾ ᱢᱟ ᱮᱱᱠᱷᱟᱱ ᱢᱚᱝᱜᱚᱞᱟ ᱯᱨᱚᱥᱟᱫᱽ ᱴᱩᱰᱩ ᱜᱚᱢᱠᱮ, ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱤᱧᱟᱹᱜ ᱚᱱᱚᱬᱦᱮ ᱫᱚ ᱠᱩᱠᱞᱤ ᱵᱟᱝ ᱠᱟᱱᱟ ᱪᱩᱜᱽᱞᱤ᱾ ᱢᱟᱨᱟᱝ ᱟᱨ ᱦᱩᱰᱤᱧ ᱠᱚ ᱫᱩᱞᱟᱹᱲ ᱮᱢ ᱠᱟᱛᱮ ᱜᱮ ᱤᱧᱟᱹᱜ ᱚᱱᱚᱬᱦᱮ ᱠᱩᱠᱞᱤ ᱵᱟᱝ ᱠᱟᱱᱟ ᱪᱩᱜᱽᱞᱤ ᱯᱟᱲᱦᱟᱣ ᱠᱟᱛᱮ ᱤᱧ ᱟᱸᱡᱚᱢ ᱟᱵᱚᱱᱟ᱾ ᱚᱱᱚᱞᱤᱭᱟᱹ ᱴᱷᱮᱱ ᱱᱮᱦᱚᱨ, ᱟᱢᱟᱜ ᱚᱞ ᱧᱮᱞ ᱠᱟᱛᱮ ᱨᱚᱲ, ᱪᱮᱫᱟᱜ ᱦᱚᱲ ᱠᱚ ᱨᱚᱲ, ᱵᱮᱸᱜᱮᱫ ᱢᱮᱫ ᱪᱮᱫᱟᱜ ᱠᱚ ᱵᱮᱫ, ᱟᱸᱡᱚᱢ ᱪᱮᱫᱟᱜ ᱠᱚ ᱛᱮᱯᱮᱫ, ᱰᱟᱴᱟ ᱠᱷᱟᱱᱮ ᱠᱚ ᱤᱥᱤᱲ, ᱚᱱᱛᱚᱨ ᱢᱚᱱᱮ ᱦᱮᱰᱮᱡᱚᱜ ᱛᱟᱠᱚ ᱠᱤᱪᱤᱲ ᱠᱤᱪᱤᱲ, ᱦᱚᱲᱢᱚ ᱨᱮ ᱵᱟᱝ ᱥᱟᱦᱚᱵᱚᱜ ᱛᱟᱠᱚ, ᱦᱚᱲᱢᱚ ᱨᱮ ᱵᱟᱝ ᱥᱟᱦᱚᱵᱚᱜ ᱛᱟᱠᱚ ᱫᱚ ᱪᱮᱫᱟᱜ ᱥᱤᱠᱤᱲ? ᱤᱧᱟᱹᱜ ᱠᱩᱠᱞᱤ ᱢᱚᱱᱮ ᱨᱮ ᱵᱟᱹᱱᱩᱜ ᱛᱤᱧᱟᱹ ᱪᱩᱜᱽᱞᱤ, ᱵᱟᱝ ᱛᱟᱦᱮᱸ ᱫᱚ ᱪᱮᱫᱟᱜ ᱮᱢ ᱥᱮᱨᱮᱧ? ᱟᱸᱡᱚᱢ ᱠᱟᱛᱮ ᱚᱱᱟ ᱠᱚᱫᱚ ᱥᱮᱛᱟ ᱯᱩᱥᱤ ᱫᱮᱨᱮᱧ, ᱠᱚᱜ ᱠᱚᱜ ᱟᱢ ᱦᱚᱸ ᱯᱚᱴᱟᱜᱚᱜ ᱛᱟᱢᱟ ᱫᱟᱨᱮ, ᱡᱚ ᱦᱚᱸ ᱪᱤᱠᱟᱹᱛᱮᱢ ᱨᱟᱱᱟ ᱛᱟᱢ, ᱯᱟᱸᱡᱟ ᱦᱩᱭᱩᱜ ᱛᱟᱢ ᱫᱚ ᱠᱤᱫᱤᱧ᱾ ᱱᱟᱪᱚᱱᱤᱭᱟᱹ ᱟᱢ ᱫᱚ ᱥᱟᱹᱨᱤ ᱜᱮ ᱪᱟᱹᱲᱤ, ᱵᱷᱟᱜᱟᱣᱮᱫ ᱠᱚᱣᱟᱢ ᱵᱟᱹᱪᱠᱟᱹᱞ ᱨᱮᱱ ᱟᱹᱥᱩᱞ ᱜᱟᱹᱲᱤ᱾ ᱚᱠᱟ ᱞᱮᱠᱟ ᱠᱚ ᱢᱮᱛᱟᱢ, ᱚᱱᱠᱟ ᱜᱮᱢ ᱩᱫᱩᱜ ᱮᱫᱟ ᱛᱟᱲᱟᱛᱟᱲᱤ, ᱵᱟᱝ ᱮᱢ ᱠᱚᱨᱟᱣ ᱮᱫᱟ ᱛᱚ ᱵᱟᱲᱟᱵᱟᱲᱤ᱾ ᱤᱧᱟᱹᱜ ᱠᱩᱠᱞᱤ ᱡᱩᱫᱤ ᱠᱚ ᱧᱮᱞᱟ ᱱᱚᱣᱟ ᱪᱷᱚᱵᱤ, ᱟᱢᱨᱮᱱ ᱟᱭᱳ ᱵᱟᱵᱟ, ᱵᱚᱭᱦᱟ ᱢᱤᱥᱨᱟ, ᱜᱤᱫᱽᱨᱟᱹ ᱯᱤᱫᱽᱨᱟᱹ, ᱞᱟᱹᱭ ᱟᱠᱚ ᱛᱚ ᱵᱩᱜᱤ, ᱥᱤᱢ ᱞᱮᱠᱟ ᱵᱟᱝ ᱠᱚ ᱫᱩᱪᱤ, ᱵᱟᱝ ᱠᱚ ᱢᱮᱱᱟ ᱛᱚ ᱪᱷᱤ ᱪᱷᱤ, ᱱᱚᱣᱟ ᱫᱚ ᱚᱠᱟ ᱞᱮᱠᱟᱱ ᱪᱷᱚᱵᱤ? ᱫᱩᱲᱩᱵ ᱠᱟᱛᱮ ᱪᱤᱠᱟᱹᱛᱮᱢ ᱧᱮᱞᱟ, ᱡᱷᱚᱛᱚᱢ ᱫᱟᱞ ᱢᱤᱫᱚᱜᱼᱟ, ᱵᱟᱝ ᱨᱟᱹᱜᱤ ᱦᱚᱲ ᱵᱩᱡᱷᱟᱹᱣ ᱫᱚᱭ ᱨᱟᱹᱜᱤ᱾ ᱢᱩᱪᱟᱹᱫ ᱨᱮᱫᱚᱧ ᱢᱮᱱᱟ, ᱟᱹᱨᱩ ᱯᱷᱮᱨᱟᱣ ᱜᱮ ᱵᱩᱜᱤ, ᱟᱹᱠᱤᱱ ᱵᱟᱝᱠᱷᱟᱱ ᱟᱢᱜᱮᱢ ᱦᱩᱭᱩᱜ ᱥᱟᱹᱨᱤ ᱥᱟᱹᱨᱤ ᱜᱮ᱾ ᱢᱟ ᱛᱚᱵᱮ ᱱᱚᱰᱮ ᱜᱮ ᱤᱧᱟᱹᱜ ᱚᱱᱚᱬᱦᱮ ᱫᱚᱧ ᱢᱩᱪᱟᱹᱫ ᱠᱮᱫᱟ᱾ ᱡᱚᱦᱟᱨ ᱜᱮ ᱥᱟᱱᱟᱢ ᱠᱚᱜᱮ᱾ ᱢᱤᱭᱩᱴ ᱜᱮᱛᱟᱢᱟ, ᱢᱤᱭᱩᱴ ᱜᱮᱛᱟᱢᱟ ᱜᱚᱢᱠᱮ᱾ ᱦᱮᱸ, ᱡᱚᱦᱟᱨ ᱜᱮ ᱢᱚᱝᱜᱚᱞᱟ ᱯᱨᱚᱥᱟᱫᱽ ᱴᱩᱰᱩ ᱜᱚᱢᱠᱮ᱾ ᱟᱢᱟᱜ ᱡᱟᱦᱟᱸ ᱚᱱᱚᱬᱦᱮ ᱠᱩᱠᱞᱤ ᱵᱟᱝ ᱠᱟᱱᱟ ᱪᱩᱜᱽᱞᱤ, ᱟᱹᱰᱤ ᱱᱟᱯᱟᱭ ᱦᱩᱭ ᱟᱠᱟᱱᱟ᱾ ᱟᱨ ᱱᱟᱯᱟᱭ ᱜᱟᱵᱟᱱ ᱟᱨ ᱱᱟᱯᱟᱭ ᱯᱟᱲᱦᱟᱣ ᱟᱸᱡᱚᱢᱟᱫ ᱵᱚᱱᱟᱢ᱾ ᱟᱭᱢᱟ ᱟᱭᱢᱟ ᱥᱟᱨᱦᱟᱣ ᱜᱚᱢᱠᱮ᱾ ᱛᱟᱭᱚᱢ ᱫᱤᱱ ᱨᱮᱦᱚᱸ ᱟᱨ ᱱᱚᱝᱠᱟ ᱜᱮ ᱟᱢᱟᱜ ᱥᱚᱨᱮᱥᱟᱱ ᱚᱱᱚᱬᱦᱮ ᱠᱟᱛᱮ ᱟᱵᱚᱣᱟᱜ ᱱᱚᱣᱟ ᱟᱠᱷᱲᱟ ᱨᱮᱢ ᱯᱟᱲᱦᱟᱣ ᱟᱸᱡᱚᱢ ᱟᱵᱚᱱᱟ, ᱱᱤᱭᱟᱹ ᱜᱮ ᱟᱸᱥ ᱫᱚ ᱦᱩᱭᱩᱜ ᱠᱟᱱᱟ᱾ ᱢᱟ ᱮᱱᱠᱷᱟᱱ ᱡᱚᱦᱟᱨ ᱜᱮ, ᱟᱭᱢᱟ ᱟᱭᱢᱟ ᱥᱟᱨᱦᱟᱣ᱾ ᱱᱤᱛᱚᱜ ᱫᱚᱧ ᱱᱮᱦᱚᱨᱟᱭ ᱠᱟᱱᱟ ᱨᱚᱜᱷᱩᱱᱟᱛᱷ ᱢᱩᱨᱢᱩ, ᱪᱤᱞᱟ, ᱯᱩᱨᱩᱞᱤᱭᱟᱹ ᱠᱷᱚᱱ ᱦᱤᱡᱩᱜ ᱠᱟᱱ ᱛᱟᱵᱚᱱᱟᱭ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱦᱤᱨᱞᱟᱹ᱾ ᱢᱟᱱᱚᱛᱟᱱ ᱨᱚᱜᱷᱩᱱᱟᱛᱷ ᱢᱩᱨᱢᱩ, ᱪᱤᱞᱟ, ᱯᱩᱨᱩᱞᱤᱭᱟᱹ ᱠᱷᱚᱱ᱾ ᱦᱮᱞᱳ ᱜᱚᱢᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱛᱮᱦᱮᱧᱟᱜ ᱱᱚᱣᱟ 55 ᱟᱱᱟᱜ ᱡᱷᱟᱲᱜᱨᱟᱢ ᱥᱟᱱᱛᱟᱲᱤ ᱯᱟᱲᱦᱟᱣ ᱟᱠᱷᱲᱟ ᱥᱮᱞᱮᱫ ᱟᱠᱟᱱ ᱥᱟᱱᱟᱢ ᱠᱚ, ᱤᱧ ᱠᱷᱚᱱᱟᱜ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱮᱢ ᱠᱟᱛᱮ ᱚᱞ ᱢᱮ ᱯᱟᱲᱦᱟᱣ ᱤᱧ ᱟᱸᱡᱚᱢ ᱟᱵᱚᱱ ᱠᱟᱱᱟ᱾ ᱚᱱᱚᱬᱦᱮ ᱧᱩᱛᱩᱢ ᱫᱚ ᱦᱤᱨᱞᱟᱹ᱾ ᱥᱤᱨᱡᱚᱱ ᱨᱮᱜᱮ ᱡᱚᱯᱲᱟᱣ ᱢᱮᱱᱟᱜ ᱚᱠᱚᱭ ᱚᱠᱟᱴᱟᱜ ᱦᱤᱨᱞᱟᱹ, ᱚᱱᱟ ᱵᱟᱝᱠᱷᱟᱱ ᱚᱠᱚᱭ ᱦᱚᱸ ᱴᱮᱠᱟᱣ ᱢᱮᱱᱟᱜ ᱥᱤᱧ ᱪᱟᱸᱫᱚ ᱦᱤᱨᱞᱟᱹ, ᱥᱮᱨᱢᱟ ᱦᱤᱨᱞᱟᱹ, ᱫᱟᱜ ᱦᱤᱨᱞᱟᱹ ᱦᱟᱹᱠᱩ ᱨᱚᱴᱮ, ᱨᱚᱴᱮ ᱦᱤᱨᱞᱟᱹ ᱵᱤᱧ, ᱵᱮᱲᱟ ᱦᱤᱨᱞᱟᱹ ᱫᱟᱨᱟᱭᱟ ᱥᱮᱛᱟᱜ ᱥᱤᱧ, ᱫᱟᱜ ᱦᱤᱨᱞᱟᱹ ᱵᱟᱦᱟ ᱨᱟᱥᱟ ᱦᱟᱣᱟᱨ, ᱰᱷᱚᱸᱜᱟ ᱵᱟᱱᱟᱢ ᱛᱮᱭᱟᱨ ᱞᱟᱹᱜᱤᱫ ᱞᱟᱜᱟᱜᱼᱟ ᱥᱟᱫᱚᱢ ᱪᱟᱣᱟᱨ᱾ ᱩᱛᱩ ᱥᱤᱵᱤᱞ ᱵᱩᱞᱩᱝ ᱦᱤᱨᱞᱟᱹ, ᱧᱮᱞᱛᱮ ᱥᱤᱵᱤᱞ ᱥᱟᱥᱟᱝ, ᱥᱟᱦᱟᱱ ᱦᱤᱨᱞᱟᱹ ᱟᱝᱜᱽᱨᱟ ᱥᱮᱸᱜᱮᱞ ᱧᱮᱞᱚᱜ ᱫᱟᱨᱟᱝ ᱫᱟᱨᱟᱝ᱾ ᱵᱚᱸᱜᱟ ᱦᱤᱨᱞᱟᱹ ᱢᱟᱹᱱᱢᱤ ᱢᱮᱱᱟᱜ ᱵᱚᱱ, ᱢᱟᱹᱱᱢᱤ ᱦᱤᱨᱞᱟᱹ ᱨᱮ ᱵᱚᱸᱜᱟ, ᱢᱟᱹᱱᱢᱤ ᱵᱟᱝᱠᱷᱟᱱ ᱪᱤᱠᱟᱹ ᱠᱚ ᱧᱟᱢᱟ ᱩᱱᱠᱩ ᱫᱮᱵᱟ ᱥᱮᱵᱟ? ᱥᱟᱹᱢᱩᱫ ᱦᱤᱨᱞᱟᱹ ᱜᱟᱰᱟ ᱞᱤᱸᱜᱤᱱ, ᱦᱚᱭ ᱦᱤᱨᱞᱟᱹ ᱡᱤᱣᱤ, ᱦᱚᱭ ᱵᱟᱝᱠᱷᱟᱱ ᱦᱚᱲᱢᱚ ᱛᱟᱞᱟ ᱡᱤᱣᱤ ᱵᱟᱝᱜᱮ ᱠᱟᱹᱢᱤ᱾ ᱠᱚᱲᱟ ᱦᱤᱨᱞᱟᱹ, ᱠᱩᱲᱤ ᱦᱤᱨᱞᱟᱹ ᱠᱚᱲᱟ, ᱠᱚᱲᱟ ᱠᱩᱲᱤ ᱦᱤᱨᱞᱟᱹ ᱵᱟᱝᱠᱷᱟᱱ ᱥᱚᱝᱥᱟᱨ ᱜᱷᱟᱨᱚᱸᱡᱽ ᱵᱟᱝ ᱡᱚᱲᱟ᱾ ᱵᱟᱦᱟ ᱦᱤᱨᱞᱟᱹ ᱡᱚ ᱡᱟᱹᱞᱤ, ᱡᱟᱴᱟ ᱦᱤᱨᱞᱟᱹ ᱱᱟᱹᱲᱤ, ᱴᱟᱠᱟ ᱦᱤᱨᱞᱟᱹ ᱫᱟᱹᱲᱟᱜᱼᱟᱭ ᱡᱚᱛᱚ ᱞᱮᱠᱟᱱ ᱜᱟᱹᱰᱤ᱾ ᱠᱤᱥᱟᱹᱬ ᱦᱤᱨᱞᱟᱹ ᱜᱩᱛᱤ ᱠᱟᱹᱲᱢᱤ, ᱜᱩᱛᱤ ᱠᱟᱹᱲᱢᱤ ᱦᱤᱨᱞᱟᱹ ᱠᱤᱥᱟᱹᱬ᱾ ᱠᱟᱹᱢᱤᱱ ᱢᱩᱱᱤᱥ ᱵᱟᱝᱠᱷᱟᱱ ᱩᱱᱤ ᱠᱟᱹᱢᱤ ᱦᱚᱜᱮᱭ ᱥᱤᱠᱟᱹᱲ᱾ ᱦᱩᱰᱤᱧ ᱚᱠᱛᱮ ᱜᱤᱫᱽᱨᱟᱹ ᱠᱚ ᱛᱟᱦᱮᱱ ᱟᱭᱳ ᱵᱟᱵᱟ ᱦᱤᱨᱞᱟᱹ, ᱦᱟᱲᱟᱢ ᱵᱩᱰᱷᱤ ᱚᱠᱛᱮ ᱡᱚᱛᱚ ᱦᱚᱯᱚᱱ ᱠᱤᱢᱤᱱ ᱦᱤᱨᱞᱟᱹ᱾ ᱡᱚᱦᱟᱨ ᱜᱮ᱾ ᱢᱟ ᱮᱱᱠᱷᱟᱱ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱭᱢᱟ ᱟᱭᱢᱟ ᱥᱟᱨᱦᱟᱣ ᱜᱚᱢᱠᱮ ᱢᱟᱱᱚᱛᱟᱱ ᱨᱚᱜᱷᱩᱱᱟᱛᱷ ᱢᱩᱨᱢᱩ᱾ ᱟᱭᱟᱜ ᱚᱱᱚᱬᱦᱮ ᱦᱤᱨᱞᱟᱹ ᱟᱹᱰᱤ ᱱᱟᱯᱟᱭ ᱜᱟᱵᱟᱱ ᱟᱠᱟᱱ ᱛᱟᱭᱟ ᱟᱨ ᱱᱟᱯᱟᱭ ᱯᱟᱲᱦᱟᱣ ᱟᱸᱡᱚᱢ ᱟᱫ ᱵᱚᱱᱟᱭ᱾ ᱡᱚᱛᱚ ᱦᱚᱲ ᱜᱮ ᱡᱚᱛᱚ ᱦᱚᱲ ᱪᱮᱛᱟᱱ ᱨᱮ ᱦᱤᱨᱞᱟᱹ ᱢᱮᱱᱟᱜ ᱵᱚᱱᱟ, ᱚᱱᱟᱜᱮ ᱟᱭᱟᱜ ᱜᱟᱵᱟᱱ ᱛᱟᱞᱟᱛᱮ ᱞᱟᱹᱭ ᱥᱚᱫᱚᱨ ᱟᱠᱟᱫᱟᱭ᱾ ᱢᱟᱱᱚᱛᱟᱱ ᱨᱚᱜᱷᱩᱱᱟᱛᱷ ᱢᱩᱨᱢᱩ, ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱥᱚᱦᱚᱨ ᱥᱮᱴᱮᱨᱚᱜ ᱛᱟᱵᱚᱱᱟᱢ ᱟᱢᱟᱜ ᱥᱚᱨᱮᱥ ᱠᱷᱚᱱ ᱥᱚᱨᱮᱥ ᱚᱱᱚᱬᱦᱮ ᱜᱟᱵᱟᱱ ᱠᱟᱛᱮ ᱱᱚᱣᱟ ᱟᱠᱷᱲᱟ ᱨᱮᱢ ᱯᱟᱲᱦᱟᱣ ᱟᱸᱡᱚᱢ ᱟᱵᱚᱱᱟ᱾ ᱱᱚᱝᱠᱟ ᱱᱚᱣᱟ ᱞᱟᱹᱜᱤᱫ ᱱᱮᱣᱛᱟ ᱥᱮ ᱟᱸᱥ ᱛᱟᱦᱮᱸᱭᱮᱱᱟ᱾ ᱢᱟ ᱮᱱᱠᱷᱟᱱ ᱡᱚᱦᱟᱨ ᱜᱮ᱾ ᱱᱤᱛᱚᱜ ᱫᱚᱧ ᱱᱮᱦᱚᱨᱟᱭ ᱠᱟᱱᱟ ᱟᱹᱰᱤ ᱢᱟᱹᱱ ᱢᱟᱱᱚᱛᱟᱱ ᱵᱳᱭᱫᱚᱱᱟᱛᱷ ᱦᱮᱢᱵᱨᱚᱢ, ᱡᱟᱦᱟᱸ ᱫᱚ ᱢᱮᱫᱽᱱᱤᱯᱩᱨ ᱠᱷᱚᱱᱮ ᱦᱤᱡᱩᱜ ᱠᱟᱱ ᱛᱟᱵᱚᱱᱟ᱾ ᱩᱱᱤᱭᱟᱜ ᱚᱱᱚᱬᱦᱮ ᱨᱮᱱᱟᱜ ᱧᱩᱛᱩᱢ ᱟᱞᱚᱢ ᱛᱟᱸᱜᱤᱭᱟ ᱜᱟᱯᱟ᱾ ᱟᱞᱚᱢ ᱛᱟᱸᱜᱤᱭᱟ ᱜᱟᱯᱟ᱾ ᱢᱟᱱᱚᱛᱟᱱ ᱵᱳᱭᱫᱚᱱᱟᱛᱷ ᱦᱮᱢᱵᱨᱚᱢ, ᱢᱟ ᱮᱱᱠᱷᱟᱱ ᱟᱢᱟᱜ ᱫᱟᱢᱟᱱ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱡᱚᱦᱟᱨ ᱜᱮ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱛᱤᱦᱤᱧ ᱨᱮᱱ ᱯᱟᱨᱥᱮᱛ ᱜᱚᱢᱠᱮ, ᱟᱠᱷᱲᱟ ᱪᱟᱪᱟᱞᱣᱟᱭᱤᱡ ᱜᱚᱢᱠᱮ, ᱥᱟᱶᱛᱮ ᱥᱟᱱᱟᱢ ᱚᱱᱚᱬᱦᱤᱭᱟᱹ ᱟᱸᱡᱚᱢᱤᱭᱟᱹ ᱠᱚ, ᱥᱟᱱᱟᱢ ᱠᱚᱜᱮ ᱡᱚᱛᱷᱟᱛ ᱴᱷᱟᱶ ᱨᱮ ᱜᱚᱰ ᱡᱚᱦᱟᱨ ᱟᱨ ᱫᱩᱞᱟᱹᱲ ᱟᱥᱤᱥ ᱪᱟᱞ ᱠᱟᱛᱮ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ, ᱟᱞᱚᱢ ᱛᱟᱺᱜᱤᱭᱟ ᱜᱟᱯᱟ᱾ ᱮᱦᱚ ᱢᱟᱱᱚᱛᱟᱱ, ᱠᱟᱹᱢᱤ ᱢᱟ ᱟᱛᱷᱟᱱ ᱢᱮᱱᱟᱜ ᱜᱮ ᱱᱤᱛ ᱦᱚᱸ ᱟᱫᱷᱩᱲᱤ᱾ ᱫᱷᱩᱨᱟᱹᱜ ᱢᱮ ᱞᱚᱜᱚᱱ ᱞᱟᱦᱟᱛᱮ ᱡᱚᱛᱚ ᱠᱷᱚᱱ, ᱛᱟᱲᱟᱢ ᱢᱮ ᱫᱮᱞᱟᱱ ᱩᱥᱟᱹᱨᱟ ᱜᱤᱰᱤ ᱢᱮ ᱯᱟᱹᱣᱲᱤ᱾ ᱠᱟᱹᱢᱤ ᱛᱟᱨᱟ ᱛᱟᱯᱟ ᱟᱞᱚᱢ ᱛᱟᱺᱜᱤᱭᱟ ᱜᱟᱯᱟ, ᱦᱟᱯᱮ ᱦᱟᱯᱮ ᱛᱮᱜᱮ ᱱᱤᱛᱚᱜ ᱫᱷᱤᱱᱟᱹᱱ ᱚᱠᱛᱚᱢ ᱯᱚᱞᱚᱢᱟ᱾ ᱜᱩᱱᱤ ᱵᱷᱟᱹᱵᱤ ᱛᱮᱜᱮ ᱵᱟᱫ ᱫᱚ ᱯᱟᱨᱚᱢᱚᱜ ᱠᱟᱹᱢᱤ ᱜᱮᱢ ᱵᱤᱞᱚᱢᱟ᱾ ᱚᱠᱟᱨᱮ ᱛᱟᱢ ᱥᱟᱨ ᱵᱷᱟᱹᱞᱩᱣᱟᱹ ᱴᱮᱸᱜᱚᱡ ᱴᱟᱺᱰᱤ, ᱯᱟᱨᱚᱢᱮᱱᱮ ᱡᱤᱞ ᱡᱤᱭᱟᱹᱞᱤ ᱦᱟᱹᱰᱤ, ᱛᱟᱯ ᱫᱚ ᱵᱟᱪᱚᱭ ᱛᱟᱺᱜᱤ᱾ ᱛᱮᱨᱟᱝ ᱢᱮ ᱥᱟᱨ ᱢᱟᱫ ᱥᱟᱠᱟᱢ ᱜᱟᱹᱱᱟᱹᱨᱤ ᱩᱜᱽᱞᱤ, ᱟᱞᱚᱢ ᱯᱩᱪᱩᱡᱟ ᱫᱟᱣ ᱛᱩᱧ ᱵᱷᱤᱸᱫᱟᱹᱲᱮᱢ ᱡᱤᱭᱟᱹᱞᱤ᱾ ᱟᱞᱚᱢ ᱛᱟᱺᱜᱤ ᱦᱟᱯᱮ ᱫᱷᱤᱱᱟᱹᱱ ᱜᱟᱯᱟ ᱢᱮᱭᱟᱝ, ᱫᱷᱩᱨᱟᱹᱜ ᱢᱮ ᱞᱟᱹᱲᱦᱟᱹᱭ ᱞᱤᱸᱜᱤ ᱦᱚᱪᱚᱣᱟᱱ ᱢᱟᱭᱟᱝ, ᱞᱚᱦᱚᱫ ᱦᱚᱪᱚᱣᱟᱱ ᱵᱚᱥᱢᱚᱛᱟ ᱟᱢᱟᱜ ᱩᱫᱽᱜᱟᱹᱨ ᱫᱟᱜ ᱛᱮ᱾ ᱟᱞᱚᱢ ᱯᱟᱹᱪᱩᱜᱼᱟ ᱠᱩᱞ ᱛᱟᱹᱨᱩᱵᱟᱜ ᱜᱟᱨᱡᱟᱣ ᱨᱟᱜ ᱛᱮ᱾ ᱟᱞᱚᱢ ᱵᱚᱛᱚᱨᱚᱜᱼᱟ, ᱟᱞᱚᱢ ᱦᱩᱞᱟᱹᱥ ᱵᱷᱟᱸᱜᱟ, ᱥᱤᱵᱚᱲ ᱟᱹᱜᱩᱭ ᱢᱮ ᱧᱩᱛᱟᱹᱛ ᱧᱤᱫᱟᱹ ᱠᱷᱚᱱ ᱥᱟᱹᱜᱩᱱ ᱥᱮᱛᱟᱜ᱾ ᱚᱠᱛᱚ ᱯᱚᱞᱚᱢᱚᱜᱼᱟ ᱱᱟᱹᱭ ᱫᱟᱜ ᱞᱮᱠᱟ, ᱫᱤᱯᱤᱞ ᱦᱚᱫ ᱢᱮ ᱜᱟᱹᱭᱛᱤ ᱠᱩᱰᱤ ᱴᱷᱮᱠᱟ, ᱦᱟᱹᱥᱩᱨᱚᱜ ᱮ ᱵᱮᱲᱟ, ᱜᱚᱜ ᱢᱮ ᱪᱟᱹᱠᱞᱤ ᱡᱷᱚᱲᱟ, ᱟᱞᱚᱢ ᱦᱟᱯᱮᱭᱟ ᱫᱚᱦᱲᱟ, ᱠᱟᱹᱢᱤ ᱯᱩᱨᱟᱹᱣ ᱢᱮ ᱱᱤᱭᱟᱹ ᱵᱮᱲᱟ᱾ ᱤᱧ ᱫᱚ ᱵᱟᱝ ᱟᱢ, ᱵᱟᱝᱠᱷᱟᱱ ᱦᱟᱹᱱᱤ, ᱟᱞᱚᱢ ᱟᱯᱟᱡᱟ, ᱵᱟᱝᱠᱷᱟᱱ ᱵᱚᱜᱮ ᱛᱩᱭ ᱴᱷᱮᱞᱟ ᱛᱮᱜᱮ ᱫᱟᱣ ᱫᱚᱢ ᱯᱩᱪᱩᱡᱟ᱾ ᱛᱟᱠ ᱫᱚ ᱯᱟᱞᱮᱱ ᱛᱟᱦᱮᱱ ᱱᱤᱭᱟᱹ ᱵᱮᱲᱟ, ᱫᱷᱩᱨᱟᱹᱜ ᱢᱮ ᱞᱚᱜᱚᱱ ᱠᱟᱹᱢᱤ ᱢᱮ ᱩᱥᱟᱹᱨᱟ, ᱫᱷᱤᱱᱟᱹᱱ ᱛᱮᱫᱚ ᱯᱟᱞᱮᱱ ᱫᱟᱜ ᱜᱮᱭ ᱟᱥᱲᱟ, ᱟᱛᱨᱮ ᱯᱩᱨᱟᱹᱣ ᱢᱮ ᱱᱤᱛ ᱜᱮ, ᱵᱟᱝᱠᱷᱟᱱ ᱛᱟᱦᱮᱱᱟ ᱞᱚᱥᱚᱫ ᱛᱟᱨᱟ᱾ ᱯᱟᱨᱚᱢ ᱪᱟᱞᱟᱜ ᱚᱠᱛᱚ ᱵᱟᱝᱜᱮ ᱨᱩᱣᱟᱹᱲ ᱛᱤᱥ, ᱫᱟᱣ ᱫᱚ ᱦᱤᱡᱩᱜᱼᱟ ᱢᱤᱫ ᱫᱷᱟᱣ, ᱵᱚᱦᱚᱜ ᱨᱮ ᱫᱚᱦᱚᱭ ᱢᱮ ᱦᱩᱫᱤᱥ᱾ ᱫᱚᱦᱚᱭ ᱢᱮ ᱦᱩᱫᱤᱥ, ᱚᱠᱛᱚ ᱫᱚ ᱛᱤᱱᱟᱹᱜ ᱫᱟᱢᱟᱱᱟ, ᱦᱟᱯᱮ ᱦᱟᱯᱮ ᱛᱮᱜᱮ ᱥᱟᱞᱚ ᱢᱟᱹᱡᱷᱤᱭ ᱜᱚᱡ ᱟᱠᱟᱱᱟ᱾ ᱡᱚᱦᱟᱨ᱾ ᱢᱟᱱᱚᱛᱟᱱ ᱵᱳᱭᱫᱚᱱᱟᱛᱷ ᱦᱮᱢᱵᱨᱚᱢ, ᱡᱟᱦᱟᱸᱭ ᱫᱚ ᱢᱮᱫᱽᱱᱤᱯᱩᱨ ᱠᱷᱚᱱᱮ ᱦᱮᱡ ᱞᱮᱱ ᱛᱟᱵᱚᱱᱟᱭ, ᱩᱱᱤᱭᱟᱜ ᱚᱱᱚᱬᱦᱮ ᱨᱮᱱᱟᱜ ᱧᱩᱛᱩᱢ ᱟᱞᱚᱢ ᱛᱟᱸᱜᱤᱭᱟ ᱜᱟᱯᱟ᱾ ᱥᱟᱹᱨᱤᱜᱮ ᱱᱚᱣᱟ ᱚᱱᱚᱬᱦᱮ ᱫᱚ ᱮᱠᱫᱚᱢ ᱠᱷᱩᱵ ᱜᱮ ᱯᱨᱟᱥᱚᱝᱜᱤᱠ, ᱟᱵᱚ ᱛᱟᱞᱟᱨᱮ ᱟᱹᱰᱤ ᱱᱟᱯᱟᱭ ᱜᱟᱵᱟᱱ ᱟᱨ ᱟᱹᱰᱤ ᱱᱟᱯᱟᱭ ᱞᱟᱹᱭ ᱟᱸᱡᱚᱢᱟᱫ ᱵᱚᱱᱟᱭ ᱚᱱᱚᱬᱦᱮ ᱠᱟᱛᱮ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ᱾ ᱡᱟᱣ ᱫᱤᱱ ᱜᱮ ᱱᱩᱭ ᱫᱚ ᱥᱮᱞᱮᱫ ᱟᱠᱟ ᱢᱮᱱᱟᱭ ᱜᱮ, ᱟᱨᱚ ᱛᱟᱭᱚᱢ ᱫᱤᱱ ᱨᱮᱦᱚᱸ ᱱᱚᱝᱠᱟ ᱜᱮ ᱟᱭᱟᱜ ᱥᱚᱨᱮᱥ ᱠᱷᱚᱱ ᱥᱚᱨᱮᱥ ᱚᱱᱚᱬᱦᱮ ᱟᱛᱮᱫ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜᱼᱟᱭ, ᱚᱱᱟ ᱞᱟᱹᱜᱤᱫ ᱥᱟᱹᱜᱩᱱ ᱱᱮᱣᱛᱟ ᱛᱟᱦᱮᱱ ᱠᱟᱱᱟ ᱟᱨ ᱟᱸᱥ ᱛᱟᱦᱮᱱ ᱠᱟᱱᱟ᱾ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱟᱭᱢᱟ ᱟᱭᱢᱟ ᱥᱟᱨᱦᱟᱣ᱾ ᱵᱳᱭᱫᱚᱱᱟᱛᱷ ᱦᱮᱢᱵᱨᱚᱢ ᱜᱚᱢᱠᱮ᱾ ᱡᱚᱦᱟᱨ ᱜᱮ᱾ ᱦᱮᱸ, ᱡᱚᱦᱟᱨ ᱜᱮ᱾ ᱱᱤᱭᱟᱹ ᱛᱟᱭᱚᱢ ᱤᱧ ᱱᱮᱦᱚᱨᱟᱭ ᱠᱟᱱᱟ ᱥᱟᱢᱟᱯᱚᱫᱚ ᱢᱩᱨᱢᱩ, ᱡᱟᱦᱟᱸ ᱫᱚ ᱵᱚᱝᱜᱚ ᱩᱛᱛᱚᱨ 24 ᱯᱚᱨᱜᱚᱱᱟ ᱠᱷᱚᱱᱟᱜ ᱦᱤᱡᱩᱜ ᱠᱟᱱ ᱛᱟᱵᱚᱱᱟᱭ᱾ ᱩᱱᱤᱭᱟᱜ ᱚᱱᱚᱬᱦᱮ ᱨᱮᱱᱟᱜ ᱧᱩᱛᱩᱢ ᱡᱟᱨᱜᱮ ᱡᱟᱹᱯᱩᱫ ᱫᱤᱱ᱾ ᱥᱟᱢᱟᱯᱚᱫᱚ ᱢᱩᱨᱢᱩ ᱜᱚᱢᱠᱮ, ᱢᱟ ᱮᱱᱠᱷᱟᱱ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱥᱟᱢᱟᱯᱚᱫᱚ ᱢᱩᱨᱢᱩ, ᱡᱟᱦᱟᱸ ᱫᱚ ᱩᱛᱛᱚᱨ 24 ᱯᱚᱨᱜᱚᱱᱟ ᱠᱷᱚᱱᱟᱜ ᱮ ᱦᱤᱡᱩᱜ ᱠᱟᱛᱷᱟ ᱛᱟᱭ, ᱟᱭᱟᱜ ᱚᱱᱚᱬᱦᱮ ᱨᱮᱱᱟᱜ ᱧᱩᱛᱩᱢ ᱡᱟᱨᱜᱮ ᱡᱟᱹᱯᱩᱫ ᱫᱤᱱ᱾ ᱦᱮᱸ, ᱥᱟᱱᱟᱢ ᱠᱚᱜᱮ ᱡᱚᱦᱟᱨ ᱜᱮ᱾ ᱟᱪᱪᱷᱟ, ᱢᱟ᱾ ᱛᱮᱦᱮᱧᱟᱜ ᱜᱩᱜᱩᱞ ᱢᱤᱴ ᱨᱮ ᱯᱳᱭᱞᱳ ᱛᱮᱫᱚ ᱡᱟᱦᱟᱸᱭ ᱦᱳᱥᱴ, ᱩᱱᱤᱭᱟᱜ ᱤᱧᱟᱹᱜ ᱢᱟᱱᱚᱛ ᱡᱚᱦᱟᱨ, ᱟᱨ ᱥᱟᱶᱛᱮ ᱥᱩᱛᱨᱮᱛ, ᱯᱟᱥᱨᱮᱛ, ᱠᱮᱢᱮᱨᱟ ᱟᱨ ᱠᱟᱹᱴᱤᱡ ᱥᱮᱴ ᱛᱟᱢ ᱥᱮ, ᱚᱱᱟ ᱵᱚᱦᱚᱜ ᱠᱟᱹᱴᱤᱡ ᱟᱨ ᱠᱟᱹᱴᱤᱡ ᱪᱮᱛᱟᱱ ᱨᱟᱠᱟᱵᱟ᱾ ᱦᱚᱸ᱾ ᱴᱷᱤᱠ ᱜᱮᱭᱟ᱾ ᱟᱸᱡᱚᱢᱚᱜ ᱠᱟᱱᱟ ᱡᱟᱹᱱᱤᱡ ᱯᱟᱞᱮᱱ, ᱦᱮᱸ᱾ ᱟᱸᱡᱚᱢᱚᱜ ᱠᱟᱱᱟ, ᱟᱸᱡᱚᱢᱚᱜ ᱠᱟᱱᱟ᱾ ᱡᱟᱜᱮ, ᱡᱟᱦᱟᱸ ᱛᱤᱱᱟᱹᱜ ᱚᱱᱚᱬᱦᱤᱭᱟᱹ ᱠᱚ ᱱᱚᱰᱮ ᱥᱮᱴᱮᱨ ᱢᱮᱱᱟᱜ ᱠᱚᱣᱟ, ᱥᱟᱱᱟᱢ ᱠᱚᱜᱮ ᱤᱧᱟᱹᱜ ᱞᱟᱥᱟᱲᱦᱮᱫ ᱡᱚᱦᱟᱨ᱾ ᱟᱨ ᱛᱮᱦᱮᱧᱟᱜ ᱫᱤᱱ ᱨᱮ ᱡᱟᱦᱟᱸ ᱮᱱᱟᱝ ᱫᱤᱡᱚᱵᱽᱵᱨᱚᱛᱚ ᱵᱟᱹᱵᱩᱭ ᱩᱪᱷᱟᱹᱱ ᱠᱮᱫᱟ, ᱤᱧ ᱫᱚ ᱵᱟᱹᱧ ᱵᱟᱲᱟᱭ ᱠᱟᱱ ᱛᱟᱦᱮᱱᱟ ᱦᱚᱭᱛᱳ᱾ ᱡᱟᱦᱟᱸᱭ ᱠᱤᱪᱷᱩ ᱫᱤᱱ ᱢᱟᱲᱟᱝ ᱮ ᱵᱚᱸᱜᱟ ᱛᱟᱞᱟᱣ ᱟᱠᱟᱱ ᱵᱳᱭᱫᱚᱱᱟᱛᱷ ᱦᱟᱸᱥᱫᱟ ᱥᱤᱨᱤ ᱡᱟᱞᱟ, ᱩᱱᱤᱭᱟᱜ ᱡᱟᱸᱜᱟ ᱯᱚᱨᱟᱭᱱᱤ ᱨᱮ ᱰᱚᱵᱚᱜ ᱡᱚᱦᱟᱨ᱾ ᱥᱟᱶᱛᱮ ᱮᱛᱚᱦᱚᱵ ᱥᱮᱨᱮᱧ ᱮ ᱟᱸᱡᱚᱢᱟᱫ ᱵᱚᱱ ᱢᱟᱱᱚᱛᱟᱱ ᱨᱮᱰᱤᱭᱳ ᱟᱨᱴᱤᱥᱴ ᱯᱩᱞᱤᱱ ᱪᱚᱸᱫᱽᱨᱚ ᱢᱟᱱᱰᱤ, ᱩᱱᱤ ᱦᱚᱸ ᱤᱧᱟᱹᱜ ᱯᱟᱦᱴᱟ ᱠᱷᱚᱱᱟᱜ ᱥᱟᱨᱦᱮᱫ ᱡᱚᱦᱟᱨᱤᱧ ᱪᱟᱞᱟᱭ ᱠᱟᱱᱟ᱾ ᱛᱚ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱡᱟᱨᱜᱮ ᱡᱟᱹᱯᱩᱫ ᱫᱤᱱ, ᱦᱟᱞᱮ ᱦᱟᱞᱮ ᱜᱤᱧ ᱚᱞ ᱟᱠᱟᱫᱟ᱾ ᱢᱟ ᱮᱱᱠᱷᱟᱱᱤᱧ ᱮᱛᱚᱦᱚᱵ ᱛᱟᱵᱚᱱᱟ᱾ ᱟᱥᱟᱲ ᱥᱨᱟᱵᱚᱱ ᱡᱟᱨᱜᱮ ᱡᱟᱹᱯᱩᱫ, ᱱᱚᱣᱟ ᱪᱟᱸᱫᱚ ᱠᱤᱱ ᱢᱤᱫ ᱮᱥᱟ ᱜᱮ ᱫᱟᱜ ᱡᱚᱨᱚ, ᱥᱮᱛᱟᱜ ᱟᱹᱭᱩᱵ ᱥᱟᱨᱟᱫᱤᱱ᱾ ᱦᱚᱭᱛᱮ ᱨᱤᱢᱤᱞ ᱢᱟᱞᱠᱟᱣ ᱵᱟᱲᱟᱭ ᱟᱹᱰᱤ ᱥᱟᱸᱜᱮ ᱜᱮ, ᱥᱟᱶᱛᱮ ᱨᱤᱢᱤᱞ ᱦᱩᱰᱩᱨ ᱦᱩᱰᱩᱨᱚᱜ ᱟᱹᱰᱤ ᱵᱚᱛᱚᱨ ᱜᱮ᱾ ᱛᱷᱮᱨᱟᱛᱮ ᱵᱤᱡᱽᱞᱤ ᱡᱷᱟᱞᱠᱟ ᱟᱸᱫᱷᱟᱜ ᱢᱮᱫ ᱨᱮ, ᱜᱷᱟᱱᱮ ᱜᱷᱟᱱᱮ ᱵᱚᱡᱚᱨ ᱧᱩᱨᱩᱜ ᱞᱟᱯᱷᱟᱝ ᱫᱟᱨᱮ ᱠᱚᱨᱮ᱾ ᱨᱚᱰᱚᱜ ᱨᱚᱰᱚᱜ ᱫᱟᱜ ᱡᱚᱨᱚ ᱧᱤᱫᱟᱹ ᱥᱟᱜᱟᱢ ᱥᱩᱜᱩᱲ, ᱪᱤᱞᱤ ᱛᱟᱹᱱᱤᱡ ᱛᱟᱲᱟᱜ ᱞᱮᱠᱟ ᱵᱩᱡᱷᱟᱹᱜ ᱪᱟᱜᱟᱢ ᱪᱩᱜᱩᱲ᱾ ᱫᱟᱨᱮ ᱨᱮᱱᱟᱜ ᱥᱟᱠᱟᱢ ᱦᱚᱭᱛᱮ ᱰᱷᱟᱰᱟᱨ ᱰᱷᱟᱯᱟᱨ, ᱮᱠᱟᱞ ᱜᱮ ᱵᱟᱝ ᱴᱷᱤᱠᱟᱹᱜ ᱦᱚᱭᱛᱮ ᱛᱟᱲᱟᱢ ᱰᱟᱦᱟᱨ᱾ ᱟᱹᱛᱩᱜ ᱠᱟᱱ ᱟᱹᱛᱩ ᱫᱟᱜ ᱵᱟᱹᱫᱽ ᱵᱟᱹᱭᱦᱟᱹᱲ ᱠᱚ ᱪᱟᱯᱮ, ᱞᱮᱸᱡᱮᱫ ᱠᱚᱜᱼᱟ ᱰᱷᱚᱰᱟ ᱠᱚᱜᱼᱟ ᱛᱟᱲᱟᱢ ᱦᱚᱸ ᱛᱤᱭᱳᱜ ᱛᱟᱯᱮ᱾ ᱟᱹᱭᱩᱵ ᱟᱠᱟᱱ ᱥᱮ ᱨᱟᱜ ᱟᱠᱚ ᱨᱚᱴᱮ ᱵᱟᱹᱨᱩᱰᱟᱝ, ᱵᱮᱱᱟᱣ ᱟᱠᱚ ᱦᱟᱨᱮ ᱯᱷᱟᱨᱮ ᱥᱤᱭᱟᱹᱲᱟ ᱴᱚᱨᱚᱰᱟᱝ᱾ ᱥᱤᱭᱳᱜ ᱟᱠᱚ ᱠᱚᱲᱟ ᱠᱚᱫᱚ ᱠᱟᱲᱟ ᱰᱟᱝᱨᱟ ᱟᱛᱮ, ᱟᱹᱪᱩᱨᱚᱜᱼᱟ ᱠᱚ ᱦᱤ ᱦᱟ ᱞᱟᱴᱷᱤ ᱥᱟᱵ ᱠᱟᱛᱮ᱾ ᱤᱥᱤᱱ ᱠᱟᱛᱮ ᱠᱩᱲᱤ ᱠᱚᱫᱚ ᱤᱫᱤᱭᱟᱠᱚ ᱵᱟᱹᱥᱠᱟᱹᱜ ᱢᱟᱹᱰᱤ, ᱛᱩᱛᱩᱫ ᱞᱟᱹᱜᱤᱫ ᱟᱬᱜᱚᱱᱟᱠᱚ ᱡᱟᱦᱟᱸ ᱨᱮ ᱢᱮᱱᱟᱜ ᱛᱚᱞᱟ ᱜᱟᱹᱰᱤ᱾ ᱥᱮᱨᱮᱧᱟᱠᱚ, ᱫᱩᱨᱟᱹᱝᱟᱠᱚ, ᱨᱟᱹᱥᱠᱟᱹ ᱨᱚᱢᱚᱡᱽ ᱜᱮ, ᱛᱩᱱᱠᱷᱤᱭᱟᱠᱚ, ᱛᱮᱞᱟᱭᱟᱠᱚ ᱢᱤᱫ ᱛᱮ ᱥᱟᱱᱟᱢ ᱠᱚᱜᱮ᱾ ᱠᱷᱤᱞ ᱵᱤᱞᱟᱹᱜ ᱟᱠᱚ ᱵᱟᱹᱭᱦᱟᱹᱲ ᱨᱮ ᱦᱟᱹᱠᱩ ᱰᱟᱹᱲᱠᱟᱹ ᱯᱩᱴᱷᱤ, ᱥᱟᱵ ᱜᱮ ᱥᱟᱱᱟ ᱨᱟᱹᱥᱠᱟᱹ ᱛᱮ ᱛᱟᱹᱦᱩ ᱜᱮ ᱩᱛᱤ ᱥᱩᱛᱤ᱾ ᱟᱹᱭᱩᱵ ᱞᱮᱱᱠᱷᱟᱱ ᱨᱩᱣᱟᱹᱲ ᱟᱠᱚ ᱟᱹᱰᱤ ᱦᱟᱨᱮ ᱯᱷᱟᱨᱮ, ᱡᱚᱢᱟᱜ ᱞᱟᱹᱜᱤᱫ ᱪᱟᱯᱚᱜ ᱟᱠᱚ ᱠᱤᱫᱩᱵ ᱤᱥᱤᱱ ᱠᱚᱨᱮ᱾ ᱡᱷᱟᱞᱠᱟᱣ ᱠᱤᱫᱟᱹᱧ ᱥᱟᱱᱟᱢ ᱪᱤᱛᱟᱹᱨ, ᱵᱟᱹᱧ ᱫᱚᱦᱚ ᱠᱮᱫ ᱨᱤᱱ᱾ ᱟᱥᱟᱲ ᱥᱟᱱ ᱡᱟᱨᱜᱮ ᱡᱟᱹᱯᱩᱫ, ᱱᱚᱣᱟ ᱪᱟᱸᱫᱚ ᱠᱤᱱ᱾ ᱢᱟ ᱮᱱᱠᱷᱟᱱ ᱡᱚᱦᱟᱨ ᱥᱟᱱᱟᱢ ᱠᱚᱜᱮ᱾ ᱢᱤᱭᱩᱴ ᱜᱮᱭᱟ ᱜᱚᱝᱠᱮ, ᱢᱤᱭᱩᱴ ᱜᱮᱭᱟ᱾ ᱢᱤᱭᱩᱴ ᱮᱢ ᱦᱤᱲᱤᱧ ᱮᱫᱟ, ᱡᱚᱠᱷᱚᱱ ᱨᱚᱲ ᱯᱩᱨᱟᱹ ᱯᱩᱨᱟᱹ ᱢᱤᱭᱩᱴ ᱠᱟᱜ ᱢᱮ, ᱵᱟᱠᱷᱟᱱ ᱚᱱᱟ ᱚᱱ ᱛᱟᱦᱮᱱ ᱠᱟᱱ ᱛᱟᱢ ᱠᱷᱟᱱ ᱰᱤᱥᱴᱟᱵᱚᱜ ᱠᱟᱱᱟ ᱛᱚ ᱡᱟᱦᱟᱸᱭ ᱠᱚ ᱯᱟᱲᱦᱟᱣ ᱮᱫᱟ᱾ ᱦᱮᱸ᱾ ᱥᱭᱟᱢᱟᱯᱚᱫᱚ ᱢᱩᱨᱢᱩ ᱜᱚᱢᱠᱮ, ᱟᱭᱢᱟ ᱟᱭᱢᱟ ᱥᱟᱨᱦᱟᱣ᱾ ᱟᱢᱟᱜ ᱡᱟᱦᱟᱸ ᱚᱱᱚᱬᱦᱮ ᱡᱟᱨᱜᱮ ᱡᱟᱹᱯᱩᱫ ᱫᱤᱱ ᱟᱹᱰᱤ ᱱᱟᱯᱟᱭ ᱦᱩᱭ ᱠᱟᱱᱟ᱾ ᱡᱟᱨᱜᱮ ᱡᱟᱹᱯᱩᱫ ᱫᱤᱱ ᱨᱮᱱᱟᱜ ᱱᱟᱯᱟᱭ ᱪᱤᱛᱟᱹᱨ ᱜᱮᱢ ᱥᱟᱵ ᱨᱟᱠᱟᱵ ᱟᱠᱟᱫ ᱛᱟᱵᱚᱱᱟ᱾ ᱚᱱᱟᱛᱮ ᱟᱭᱢᱟ ᱟᱭᱢᱟ ᱥᱟᱨᱦᱟᱣ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱟᱢᱟᱜ ᱥᱚᱨᱮᱥ ᱠᱷᱚᱱ ᱥᱚᱨᱮᱥ ᱚᱱᱚᱬᱦᱮ ᱟᱵᱚᱢ ᱯᱟᱲᱦᱟᱣ ᱟᱸᱡᱚᱢ ᱟᱵᱚᱱᱟ᱾ ᱱᱤᱭᱟᱹ ᱜᱮ ᱟᱸᱥ ᱫᱚᱦᱚ ᱦᱩᱭᱩᱜ ᱠᱟᱱᱟ᱾ ᱟᱭᱢᱟ ᱟᱭᱢᱟ ᱥᱟᱨᱦᱟᱣ᱾ ᱱᱤᱛᱚᱜ ᱫᱚ ᱥᱮᱨᱮᱧ ᱠᱟᱹᱴᱤᱡ ᱵᱚᱱ ᱟᱸᱡᱚᱢ ᱞᱮᱜᱮ᱾ ᱥᱮᱨᱮᱧ ᱞᱟᱹᱜᱤᱫ ᱤᱧ ᱱᱮᱦᱚᱨᱟᱭ ᱠᱟᱱᱟ ᱢᱟᱱᱚᱛᱤᱭᱟᱹ ᱥᱚᱢᱚᱞᱟ ᱦᱮᱢᱵᱨᱚᱢ, ᱡᱷᱟᱲᱜᱨᱟᱢ᱾ ᱢᱟᱱᱚᱛᱤᱭᱟᱹ ᱥᱚᱢᱚᱞᱟ ᱦᱮᱢᱵᱨᱚᱢ, ᱢᱟ ᱮᱱᱠᱷᱟᱱ ᱟᱢ ᱢᱤᱫᱴᱮᱱ ᱥᱮᱨᱮᱧ ᱟᱸᱡᱚᱢ ᱟᱵᱚᱱ ᱢᱮ᱾ ᱟᱹᱰᱤ ᱜᱷᱟᱹᱲᱤᱡ ᱚᱱᱚᱬᱦᱮ ᱵᱚᱱ ᱟᱸᱡᱚᱢ ᱠᱮᱫᱟ ᱛᱚ, ᱱᱤᱛᱚᱜ ᱫᱚ ᱢᱤᱫᱴᱮᱱ ᱥᱮᱨᱮᱧ ᱵᱚᱱ ᱟᱸᱡᱚᱢ ᱞᱮᱜᱮ᱾ ᱢᱟᱱᱚᱛᱤᱭᱟᱹ ᱥᱚᱢᱚᱞᱟ ᱦᱮᱢᱵᱨᱚᱢ᱾ ᱦᱮᱸ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ᱾ ᱛᱮᱦᱮᱧ ᱱᱚᱣᱟ ᱥᱤᱸᱜᱟᱹᱲ ᱵᱮᱲᱟ ᱨᱮᱱᱟᱜ ᱥᱟᱶᱦᱮᱫ ᱟᱠᱷᱲᱟ ᱨᱮ ᱥᱮᱴᱮᱨ ᱟᱠᱟᱱ ᱥᱟᱱᱟᱢ ᱥᱚᱦᱮᱫ ᱠᱚᱴᱷᱮᱱ ᱜᱮ ᱤᱧᱟᱹᱜ ᱢᱟᱨᱟᱝ ᱠᱚᱫᱚ ᱚᱛ ᱡᱟᱯᱟᱜ ᱜᱚᱰ ᱟᱨ ᱦᱩᱰᱤᱧ ᱠᱚᱫᱚ ᱫᱩᱞᱟᱹᱲ ᱛᱷᱩᱢ ᱪᱟᱞ ᱠᱟᱛᱮ ᱤᱧ ᱫᱚ ᱤᱧᱟᱹᱜ ᱜᱟᱵᱟᱱ ᱥᱮᱨᱮᱧ ᱜᱮ, ᱯᱚᱨᱚᱵᱽ ᱨᱟᱦᱟ ᱛᱤᱧ ᱜᱟᱵᱟᱱ ᱟᱠᱟᱫ ᱚᱱᱟ ᱥᱮᱨᱮᱧ ᱜᱮ ᱥᱮᱨᱮᱧ ᱠᱟᱛᱮᱧ ᱟᱸᱡᱚᱢ ᱟᱵᱚᱱ ᱠᱟᱱᱟ᱾ ᱡᱚᱦᱟᱨ᱾ ᱢᱟᱱᱚᱛᱤᱭᱟᱹ ᱥᱚᱢᱚᱞᱟ ᱦᱮᱢᱵᱨᱚᱢ, ᱨᱮᱰᱤᱭᱳ ᱟᱨᱴᱤᱥᱴ, ᱟᱭᱢᱟ ᱟᱭᱢᱟ ᱥᱟᱨᱦᱟᱣ᱾ ᱟᱭᱟᱜ ᱥᱮᱨᱮᱧ ᱛᱟᱞᱟ ᱛᱮᱜᱮ ᱡᱟᱹᱯᱩᱫ ᱫᱤᱱ ᱨᱮᱱᱟᱜ ᱪᱤᱛᱟᱹᱨ ᱟᱵᱚ ᱥᱟᱢᱟᱝ ᱨᱮ ᱡᱷᱟᱞᱠᱟᱣ ᱦᱚᱪᱚ ᱠᱮᱫ ᱛᱟᱵᱚᱱᱟᱭ᱾ ᱛᱟᱭᱚᱢ ᱫᱤᱱ ᱨᱮᱦᱚᱸ ᱟᱨᱚ ᱟᱭᱟᱜ ᱱᱚᱝᱠᱟ ᱱᱟᱯᱟᱭ ᱥᱮᱨᱮᱧ ᱟᱛᱮᱫ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜ ᱛᱟᱵᱚᱱᱟ, ᱱᱤᱭᱟᱹ ᱜᱮ ᱟᱸᱥ ᱛᱟᱦᱮᱱ ᱠᱟᱱᱟ᱾ ᱡᱟᱣ ᱫᱤᱱ ᱜᱮ ᱥᱮᱞᱮᱫᱚᱜ ᱛᱟᱵᱚᱱ ᱢᱮ᱾ ᱡᱚᱦᱟᱨ ᱜᱮ᱾ ᱱᱤᱛᱚᱜ ᱫᱚᱧ ᱱᱮᱦᱚᱨᱟᱭ ᱠᱟᱱᱟ ᱢᱟᱱᱚᱛᱟᱱ ᱥᱳᱵᱷᱟᱨᱟᱢ ᱠᱤᱥᱠᱩ, ᱡᱟᱦᱟᱸᱭ ᱫᱚ ᱵᱟᱱᱫᱳᱣᱟᱱ ᱠᱷᱚᱱᱮ ᱦᱤᱡᱩᱜ ᱠᱟᱱ ᱛᱟᱵᱚᱱᱟ, ᱵᱟᱱᱫᱳᱣᱟᱱ ᱯᱩᱨᱩᱞᱤᱭᱟᱹ᱾ ᱟᱢᱟᱜ ᱚᱱᱚᱬᱦᱮ ᱨᱮᱱᱟᱜ ᱧᱩᱛᱩᱢ ᱵᱮᱱᱮᱫ ᱟᱱᱤᱡ᱾ ᱥᱳᱵᱷᱟᱨᱟᱢ ᱠᱤᱥᱠᱩ, ᱵᱟᱱᱫᱳᱣᱟᱱ᱾ ᱢᱟᱱᱚᱛᱟᱱ ᱥᱳᱵᱷᱟᱨᱟᱢ ᱠᱤᱥᱠᱩ, ᱢᱮᱱᱟᱢᱟ? ᱦᱮᱸ ᱜᱚᱝᱠᱮ, ᱢᱤᱱᱟᱹᱧᱟ᱾ ᱦᱮᱸ, ᱢᱟ ᱛᱟᱦᱞᱮ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱱᱚᱣᱟ ᱡᱷᱟᱲᱜᱨᱟᱢ ᱥᱟᱱᱛᱟᱲᱤ ᱯᱟᱲᱦᱟᱣ ᱚᱱᱚᱬᱦᱮ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ, ᱥᱩᱛᱨᱮᱛ ᱟᱨ ᱠᱩᱢᱩᱴ ᱨᱮᱱ ᱥᱟᱱᱟᱢ ᱥᱚᱦᱮᱫ ᱠᱚᱜᱮ ᱤᱧ ᱥᱮᱡ ᱠᱷᱚᱱ ᱢᱟᱱᱚᱛ ᱡᱚᱦᱟᱨ᱾ ᱛᱮᱦᱮᱧᱟᱜ ᱱᱚᱣᱟ ᱥᱤᱸᱜᱟᱹᱲ ᱟᱠᱷᱲᱟ ᱨᱮ ᱥᱮᱴᱮᱨ ᱟᱠᱟᱱ ᱚᱱᱚᱞᱤᱭᱟᱹ ᱠᱚ, ᱚᱱᱚᱬᱦᱤᱭᱟᱹ ᱥᱟᱶᱛᱮ ᱥᱮᱨᱮᱧ ᱨᱩᱥᱤᱠᱟ ᱠᱚ, ᱥᱟᱱᱟᱢ ᱠᱚᱜᱮ ᱜᱩᱱ ᱢᱟᱱᱟᱣ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱤᱧᱟᱹᱜ ᱜᱮ ᱚᱞ ᱦᱩᱰᱤᱧ ᱢᱟᱪᱷᱟ ᱚᱱᱚᱬᱦᱮ ᱯᱟᱲᱦᱟᱣ ᱟᱸᱡᱚᱢ ᱟᱵᱚᱱ ᱠᱟᱹᱱᱟᱹᱧ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱵᱮᱱᱮᱫ ᱟᱹᱱᱤᱡ᱾ ᱵᱮᱱᱮᱫ ᱟᱹᱱᱤᱡ ᱟᱹᱰᱤ ᱢᱟᱨᱟᱝ ᱵᱤᱱ ᱧᱩᱛᱩᱢᱟᱱᱤᱡ, ᱫᱚᱨᱭᱟ ᱛᱟᱞᱟ ᱮᱰᱷᱮᱣ ᱟᱠᱟᱱ ᱧᱮᱞᱚᱜ ᱜᱚᱸᱜᱷᱟ ᱛᱟᱹᱱᱤᱡ᱾ ᱜᱚᱸᱜᱷᱟ ᱢᱟ ᱵᱟᱝ, ᱦᱚᱨᱚ ᱦᱚᱸ ᱵᱟᱝ, ᱟᱹᱰᱤ ᱜᱮᱪᱚᱭ ᱢᱟᱨᱟᱝ, ᱢᱮᱱᱟᱜ ᱛᱟᱭ ᱪᱚ ᱪᱮᱛᱮ ᱧᱩᱛᱩᱢ, ᱚᱠᱚᱭ ᱵᱟᱠᱚ ᱟᱲᱟᱝ᱾ ᱪᱷᱟᱨᱟᱣ ᱟᱠᱟᱱ ᱫᱩᱠ ᱪᱟᱹᱨᱦᱤ ᱞᱮᱜᱮᱢ ᱫᱚᱨᱭᱟ ᱛᱟᱞᱟ, ᱦᱮᱥᱮᱡ ᱥᱮᱠᱮᱡ ᱡᱤᱣᱤ ᱡᱤᱭᱚᱱ ᱦᱩᱭᱮᱱ ᱟᱞᱟ ᱡᱷᱟᱞᱟ᱾ ᱚᱠᱟ ᱠᱩᱥᱤ ᱵᱮᱱᱮᱫ ᱮ ᱡᱷᱤᱡ, ᱚᱠᱟ ᱠᱩᱥᱤ ᱪᱚᱭ ᱥᱤᱧ, ᱫᱚᱨᱭᱟ ᱛᱟᱞᱟ ᱡᱤᱵᱽ ᱡᱤᱭᱟᱹᱞᱤ ᱥᱤᱧᱚᱜ ᱟᱠᱚ ᱫᱤᱱ᱾ ᱛᱟᱭᱟᱱ ᱢᱟᱸᱜᱟᱲ, ᱛᱤᱢᱤ ᱵᱳᱣᱟᱲ, ᱢᱟᱨᱟᱝ ᱠᱚᱠᱚ ᱫᱟᱹᱲ, ᱦᱩᱰᱤᱧ ᱠᱚᱫᱚ ᱵᱮᱱᱮᱫ ᱵᱷᱤᱛᱟᱹᱨ ᱜᱮᱨᱟᱝ ᱜᱮᱠᱚ ᱨᱟᱹᱲ᱾ ᱛᱤᱱ ᱨᱮ ᱱᱟᱦᱟᱜ ᱵᱮᱱᱮᱫ ᱮ ᱡᱷᱤᱡ, ᱨᱤᱸᱵᱟᱹ ᱨᱟᱸᱵᱮ ᱠᱚ ᱛᱟᱦᱮᱸᱱ, ᱟᱫᱷᱟᱱ ᱠᱚᱫᱚ ᱢᱟᱸᱜᱟᱲ ᱜᱩᱯᱤ ᱪᱤᱠᱟᱹᱜ ᱟᱫᱚᱭ ᱵᱮᱸᱜᱮᱫ᱾ ᱫᱚᱨᱭᱟ ᱨᱮᱢᱟ ᱥᱩᱵᱩᱫ ᱥᱩᱵᱩᱫ ᱟᱭᱢᱟ ᱜᱮᱠᱚ ᱥᱟᱸᱜᱮ, ᱡᱩᱢᱤᱫ ᱵᱟᱝᱛᱮ ᱫᱟᱲᱮ ᱛᱟᱠᱚ ᱵᱚᱨᱚᱡ ᱨᱤᱯᱟᱹ ᱨᱟᱯᱮ᱾ ᱢᱟᱱᱣᱟ ᱛᱟᱞᱟ ᱨᱮᱦᱚᱸ ᱯᱟᱞᱮᱫ ᱢᱮᱱᱟᱭ ᱪᱤᱞᱤ ᱛᱟᱹᱱᱤᱡ, ᱵᱮᱱᱮᱫ ᱟᱹᱱᱤᱡ ᱟᱹᱰᱤ ᱢᱟᱨᱟᱝ ᱵᱤᱱ ᱧᱩᱛᱩᱢᱟᱱᱤᱡ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚᱜᱮ ᱡᱚᱦᱟᱨ᱾ ᱢᱤᱭᱩᱴ ᱜᱮᱭᱟ, ᱢᱤᱭᱩᱴ ᱜᱮᱭᱟ ᱜᱚᱢᱠᱮ᱾ ᱨᱚᱲ ᱯᱩᱨᱟᱹᱣ ᱠᱟᱛᱮ ᱢᱤᱭᱩᱴ ᱠᱟᱜ ᱢᱮ, ᱟᱨ ᱨᱚᱲ ᱥᱚᱢᱚᱭ ᱚᱱᱟ ᱦᱟᱸᱜ᱾ ᱢᱟᱱᱚᱛᱟᱱ ᱥᱳᱵᱷᱟᱨᱟᱢ ᱠᱤᱥᱠᱩ, ᱵᱟᱱᱫᱳᱣᱟᱱ ᱠᱷᱚᱱᱮ ᱦᱮᱡ ᱞᱮᱱᱟᱭ᱾ ᱟᱭᱟᱜ ᱚᱱᱚᱬᱦᱮ ᱵᱮᱱᱮᱫ ᱟᱹᱱᱤᱡ ᱟᱹᱰᱤ ᱫᱟᱢᱟᱱ ᱚᱱᱚᱬᱦᱮ ᱯᱟᱲᱦᱟᱣ ᱟᱸᱡᱚᱢᱟᱫ ᱵᱚᱱᱟᱭ᱾ ᱟᱭᱢᱟ ᱟᱭᱢᱟ ᱥᱟᱨᱦᱟᱣ ᱜᱚᱢᱠᱮ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱟᱢᱟᱜ ᱥᱚᱨᱮᱥ ᱠᱷᱚᱱ ᱥᱚᱨᱮᱥ ᱚᱱᱚᱬᱦᱮ ᱟᱛᱮᱫ ᱟᱵᱚᱣᱟᱜ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫᱚᱜ ᱛᱟᱵᱚᱱ ᱢᱮ᱾ ᱱᱚᱣᱟ ᱟᱸᱥ ᱜᱮ ᱟᱠᱷᱲᱟ ᱯᱟᱦᱴᱟ ᱥᱮᱫ ᱠᱷᱚᱱ ᱫᱚᱦᱚᱭᱮᱱᱟ᱾ ᱢᱟ ᱮᱱᱠᱷᱟᱱ ᱡᱚᱦᱟᱨ ᱜᱮ᱾ ᱱᱤᱛᱚᱜ ᱫᱚ ᱱᱮᱦᱚᱨᱟᱭ ᱠᱟᱹᱱᱟᱹᱧ ᱜᱳᱯᱮᱥᱣᱚᱨ ᱢᱟᱱᱰᱤ, ᱦᱩᱲᱟᱹ, ᱯᱩᱨᱩᱞᱤᱭᱟᱹ᱾ ᱟᱭᱟᱜ ᱚᱱᱚᱬᱦᱮ ᱨᱮᱱᱟᱜ ᱧᱩᱛᱩᱢ ᱟᱭᱳ᱾ ᱜᱳᱯᱮᱥᱣᱚᱨ ᱢᱟᱱᱰᱤ, ᱦᱩᱲᱟᱹ, ᱯᱩᱨᱩᱞᱤᱭᱟᱹ ᱠᱷᱚᱱᱮ ᱥᱮᱴᱮᱨᱚᱜ ᱠᱟᱱ ᱛᱟᱵᱚᱱᱟᱭ᱾ ᱚᱱᱚᱬᱦᱮ ᱨᱮᱱᱟᱜ ᱧᱩᱛᱩᱢ ᱟᱭᱳ᱾ ᱢᱟ ᱮᱱᱠᱷᱟᱱ ᱜᱳᱯᱮᱥᱣᱚᱨ ᱢᱟᱱᱰᱤ, ᱟᱢᱟᱜ ᱚᱱᱚᱬᱦᱮ ᱯᱟᱲᱦᱟᱣ ᱟᱸᱡᱚᱢ ᱢᱮ᱾ ᱜᱳᱯᱮᱥᱣᱚᱨ ᱢᱟᱱᱰᱤ, ᱢᱮᱱᱟᱢᱟ? ᱵᱟᱭ ᱧᱮᱞᱚᱜ ᱠᱟᱱᱟ, ᱡᱟᱹᱱᱤᱡ ᱟᱹᱣᱨᱤ ᱥᱮᱞᱮᱫᱚᱜᱼᱟ᱾ ᱟᱪᱪᱷᱟ, ᱴᱷᱤᱠ ᱜᱮᱭᱟ᱾ ᱚᱱᱟ ᱛᱟᱭᱚᱢ ᱤᱧ ᱱᱮᱦᱚᱨᱟᱭ ᱠᱟᱱᱟ ᱱᱚᱨᱚᱦᱚᱨᱤ ᱦᱮᱢᱵᱨᱚᱢ᱾ ᱱᱚᱨᱚᱦᱚᱨᱤ ᱦᱮᱢᱵᱨᱚᱢ ᱜᱚᱢᱠᱮ, ᱥᱮᱴᱮᱨᱮᱢ ᱛᱟᱦᱮᱸ ᱠᱟᱱᱟ, ᱧᱮᱞ ᱢᱮᱭᱟᱞᱮ᱾ ᱱᱚᱨᱚᱦᱚᱨᱤ ᱦᱮᱢᱵᱨᱚᱢ, ᱟᱢᱟᱜ ᱚᱱᱚᱬᱦᱮ ᱨᱮᱱᱟᱜ ᱧᱩᱛᱩᱢ ᱪᱤᱠᱟᱹᱭᱟᱢ ᱥᱟᱶᱛᱟ ᱟᱞᱚᱢ ᱨᱟᱯᱟᱜᱟ᱾ ᱱᱚᱨᱚᱦᱚᱨᱤ ᱦᱮᱢᱵᱨᱚᱢ ᱜᱚᱢᱠᱮ᱾ ᱥᱟᱱᱟᱢ ᱠᱚᱜᱮ ᱤᱧᱟᱹᱜ ᱜᱩᱱᱟᱹᱣ ᱡᱚᱦᱟᱨ᱾ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱪᱤᱠᱟᱹᱭᱟᱢ ᱥᱟᱶᱛᱟ, ᱞᱟᱫᱟᱢ ᱥᱮᱢ ᱨᱟᱯᱟᱜᱟ? ᱞᱟᱫᱟᱢ ᱥᱮᱢ ᱨᱟᱯᱟᱜᱟ? ᱥᱟᱶᱛᱟ ᱥᱟᱶᱛᱟᱜ ᱠᱟᱱᱟᱢ, ᱪᱤᱠᱟᱹᱭᱟᱢ ᱥᱟᱶᱛᱟ, ᱞᱟᱫᱟᱢ ᱥᱮᱢ ᱨᱟᱯᱟᱜᱟ? ᱧᱮᱞ ᱢᱮ, ᱧᱮᱞ ᱢᱮ, ᱥᱟᱶᱛᱟ ᱥᱮᱱ ᱠᱚᱭᱚᱜ ᱢᱮ᱾ ᱥᱤᱞᱤ ᱥᱩᱛᱟᱹᱢ ᱠᱚ ᱛᱚᱯᱚᱞ ᱞᱮᱱᱟ ᱡᱷᱟᱲᱠᱷᱚᱸᱰ, ᱵᱟᱝᱞᱟ, ᱟᱥᱟᱢ, ᱩᱲᱤᱥᱥᱟ ᱦᱚᱲ ᱠᱚ᱾ ᱞᱟᱠᱪᱟᱨ, ᱵᱚᱸᱜᱟ ᱵᱩᱨᱩ, ᱟᱹᱨᱤᱪᱟᱹᱞᱤ ᱫᱚᱦᱚ ᱞᱮᱫᱟ ᱠᱚ ᱥᱟᱶᱛᱟ ᱨᱤᱞᱤᱯᱤᱞᱤ᱾ ᱟᱨ ᱱᱤᱛᱚᱜ ᱧᱮᱞ ᱢᱮ, ᱥᱟᱶᱛᱟ ᱥᱮᱱ ᱠᱚᱭᱚᱜ ᱢᱮ᱾ ᱜᱩᱢᱫᱮᱱ ᱢᱟᱨᱟᱝ ᱠᱚᱲᱟ ᱦᱚᱨᱤ ᱢᱩᱫᱤᱞ ᱨᱮᱭ ᱵᱟᱯᱞᱟ ᱠᱮᱫᱮ ᱢᱩᱰᱟᱹ ᱠᱩᱲᱤ᱾ ᱵᱟᱨᱭᱟ ᱛᱟᱭ ᱜᱤᱫᱟᱹᱨ ᱜᱷᱩᱲᱟᱹ ᱟᱨ ᱵᱟᱨᱤ᱾ ᱥᱟᱶᱛᱟ ᱪᱮᱫ ᱪᱤᱠᱟᱹ ᱠᱮᱫᱟ? ᱪᱤᱠᱟᱹᱭᱟᱢ ᱥᱟᱶᱛᱟ, ᱞᱟᱫᱟᱢ ᱥᱮᱢ ᱨᱟᱯᱟᱜᱟ? ᱟᱨᱦᱚᱸ ᱧᱮᱞ ᱠᱚᱢ, ᱢᱮᱫ ᱯᱤᱥ ᱠᱟᱛᱮ ᱧᱮᱞ ᱠᱚᱢ᱾ ᱰᱟᱠᱛᱟᱨ, ᱢᱟᱥᱴᱟᱨ, ᱤᱧᱡᱤᱱᱤᱭᱟᱨ, ᱥᱟᱶᱛᱟ ᱥᱩᱥᱟᱹᱨᱤᱭᱟᱹ, ᱵᱤᱪᱟᱹᱨᱤᱭᱟᱹ, ᱢᱚᱡᱽ ᱢᱚᱡᱽ ᱛᱟᱦᱮᱸ ᱛᱩᱞᱩᱡ ᱥᱟᱱᱛᱟᱲ ᱠᱩᱲᱤ ᱵᱟᱯᱞᱟ ᱟᱱᱟ ᱠᱚ ᱫᱤᱠᱩ ᱠᱩᱲᱤ᱾ ᱩᱱᱠᱩ ᱜᱮ ᱥᱟᱶᱛᱟ ᱥᱟᱞᱟᱜ ᱟᱞᱟᱜᱽ ᱡᱟᱹᱲᱤ᱾ ᱱᱚᱣᱟ ᱜᱮ ᱪᱮᱫ ᱥᱟᱶᱛᱟ? ᱪᱤᱠᱟᱹᱭᱟᱢ ᱥᱟᱶᱛᱟ, ᱞᱟᱫᱟᱢ ᱥᱮᱢ ᱨᱟᱯᱟᱜᱟ? ᱦᱟᱯᱲᱟᱢ ᱠᱚᱠᱚ ᱢᱮᱱᱟ, ᱠᱩᱬᱵᱤ ᱵᱮᱜᱚᱨ ᱫᱤᱠᱩ ᱤᱥᱤᱱ ᱵᱟᱵᱚᱱ ᱡᱚᱢᱟ᱾ ᱱᱤᱛᱚᱜ ᱢᱟᱛᱚ ᱵᱟᱯᱞᱟ ᱵᱷᱟᱸᱰᱟᱱ ᱪᱷᱟᱹᱴᱭᱟᱹᱨ, ᱪᱷᱟᱹᱛᱤᱠ ᱠᱚᱜᱮ ᱤᱥᱤᱱ ᱵᱟᱥᱟᱝ ᱠᱮᱴᱟᱨᱟᱨ, ᱡᱚᱢᱮᱫᱟ ᱠᱚ ᱟᱭᱳ ᱢᱤᱥᱨᱟ ᱜᱤᱫᱟᱹᱨ ᱯᱤᱫᱟᱹᱨ᱾ ᱦᱳᱴᱮᱞ ᱨᱮᱵᱚᱱ ᱡᱚᱢᱮᱫ ᱵᱟᱡᱟᱨ ᱥᱟᱦᱟᱨ᱾ ᱪᱤᱠᱟᱹᱭᱮᱱᱟ? ᱡᱟᱹᱛᱤ ᱰᱩᱵᱩᱡ ᱮᱱᱟ? ᱚᱠᱟᱨᱮ? ᱜᱟᱰᱟ ᱨᱮ ᱥᱮ ᱰᱷᱚᱰᱟ ᱨᱮ? ᱥᱟᱶᱛᱟ ᱥᱟᱶᱛᱟ ᱠᱟᱱᱟᱢ, ᱪᱤᱠᱟᱹᱭᱟᱢ ᱥᱟᱶᱛᱟ, ᱞᱟᱫᱟᱢ ᱥᱮᱢ ᱨᱟᱯᱟᱜᱟ? ᱵᱟᱝ ᱢᱤᱫᱚᱜᱼᱟ ᱨᱟᱡᱽᱟᱹᱨᱤ ᱥᱟᱶᱛᱟ ᱟᱹᱨᱤ, ᱛᱚᱵᱮ ᱪᱮᱫᱟᱜ ᱥᱟᱶᱛᱟ ᱠᱟᱹᱢᱤ ᱨᱮ ᱨᱟᱡᱽᱟᱹᱨᱤ? ᱯᱟᱨᱚᱢ ᱮᱫᱟ ᱠᱚ ᱵᱟᱯᱞᱟ ᱵᱷᱟᱸᱰᱟᱱ ᱠᱟᱹᱢᱤ, ᱨᱟᱡᱽᱟᱹᱨᱤ ᱨᱮᱱᱟᱜ ᱚᱨᱥᱚᱝ ᱛᱮ ᱢᱤᱫ ᱢᱟᱹᱪᱤ ᱢᱤᱫ ᱜᱟᱸᱰᱚ ᱦᱚᱲ ᱵᱚᱱ ᱦᱟᱱᱛᱮ ᱱᱟᱛᱮᱭᱮᱱᱟ᱾ ᱢᱤᱫ ᱟᱹᱛᱩ ᱜᱮ ᱵᱟᱨ ᱢᱟᱹᱡᱷᱤ ᱡᱟᱦᱮᱨ ᱮᱱᱟ, ᱡᱩᱢᱤᱫ ᱫᱟᱲᱮ ᱨᱟᱡᱟ ᱩᱥᱛᱟᱹᱢ ᱵᱷᱟᱹᱞᱤᱭᱮᱱᱟ᱾ ᱢᱟ ᱟᱫᱚ ᱪᱤᱠᱟᱹᱭᱟᱢ ᱥᱟᱶᱛᱟ, ᱞᱟᱫᱟᱢ ᱥᱮ ᱨᱟᱯᱟᱜᱟᱢ? ᱥᱟᱶᱛᱟ ᱨᱮᱱᱟᱜ ᱢᱩᱫᱩᱱ ᱠᱷᱩᱱᱴᱤ ᱟᱹᱛᱩ ᱢᱟᱹᱡᱷᱤ ᱜᱮ, ᱟᱛᱩ ᱢᱚᱬᱮ ᱦᱚᱲ ᱫᱚ ᱥᱩᱥᱟᱹᱨᱤᱭᱟᱹ ᱜᱮ᱾ ᱩᱱᱠᱩ ᱜᱮᱵᱚᱱ ᱦᱟᱹᱴᱤᱧ ᱮᱱᱟ ᱞᱮᱠᱷᱟ ᱵᱟᱦᱨᱮ᱾ ᱚᱠᱚᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱚᱠᱚᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱰᱣᱟ, ᱚᱠᱚᱭ ᱫᱚ ᱟᱹᱫᱤᱵᱟᱹᱥᱤ ᱵᱤᱠᱟᱥ ᱯᱚᱨᱤᱥᱚᱫᱽ᱾ ᱮᱯᱮᱨᱦᱮᱸᱰᱮᱡ ᱛᱟᱞᱟᱛᱮ ᱪᱮᱫ ᱥᱟᱶᱛᱟ ᱥᱩᱥᱟᱹᱨᱚᱜᱼᱟ? ᱪᱤᱠᱟᱹᱭᱟᱢ ᱥᱟᱶᱛᱟ, ᱞᱟᱫᱟᱢ ᱥᱮᱢ ᱨᱟᱯᱟᱜᱟ? ᱧᱮᱞ ᱠᱚᱢ, ᱵᱟᱡᱟᱨ ᱨᱮ ᱛᱟᱦᱮᱱ ᱪᱟᱹᱠᱨᱤ ᱦᱚᱲ, ᱜᱤᱫᱟᱹᱨ ᱠᱚᱠᱚ ᱦᱤᱲᱤᱧ ᱠᱮᱫᱟ ᱡᱟᱱᱟᱢ ᱨᱚᱲ᱾ ᱵᱟᱝ ᱠᱚ ᱵᱟᱰᱟᱭᱟ ᱟᱹᱨᱤᱪᱟᱹᱞᱤ, ᱵᱟᱝ ᱠᱚ ᱵᱟᱰᱟᱭᱟ ᱞᱟᱠᱪᱟᱨ, ᱵᱟᱝ ᱫᱚᱠᱚ ᱵᱟᱰᱟᱭ ᱥᱮᱨᱮᱧ ᱫᱩᱨᱟᱹᱝ, ᱴᱟᱢᱟᱠ ᱛᱩᱢᱫᱟᱹᱜ ᱛᱤᱨᱭᱳ ᱵᱟᱱᱟᱢ᱾ ᱵᱚᱸᱜᱟ ᱵᱩᱨᱩ ᱠᱚ ᱦᱤᱲᱤᱧ ᱠᱮᱫᱟ ᱠᱷᱮᱨᱣᱟᱞ, ᱛᱟᱦᱮᱱ ᱛᱟᱢᱟ ᱥᱟᱶᱛᱟ? ᱪᱤᱠᱟᱹᱭᱟᱢ ᱥᱟᱶᱛᱟ, ᱞᱟᱫᱟᱢ ᱥᱮ ᱨᱟᱯᱟᱜᱟᱢ? ᱦᱟᱱᱮ ᱧᱮᱞ ᱢᱮ, ᱫᱷᱚᱨᱚᱢ ᱨᱮᱱᱟᱜ ᱵᱚᱸᱜᱟ ᱦᱟᱺᱰᱤ ᱦᱚᱨ ᱵᱤᱨ ᱨᱮ, ᱯᱟᱛᱟ ᱴᱟᱺᱰᱤ, ᱪᱷᱟᱛᱟ ᱴᱟᱺᱰᱤ, ᱠᱷᱮᱞᱳᱰ ᱴᱟᱺᱰᱤ ᱨᱮ᱾ ᱱᱚᱛᱮ ᱫᱷᱚᱨᱚᱢ ᱨᱮᱱᱟᱜ ᱠᱟᱛᱷᱟᱢ ᱨᱚᱲᱟ, ᱥᱟᱹᱨᱤ ᱥᱟᱨᱱᱟ ᱠᱟᱛᱮᱢ ᱛᱩᱯᱩᱫ ᱠᱟᱱᱟ᱾ ᱱᱚᱝᱠᱟ ᱦᱚᱸᱛᱟᱢ ᱟᱢᱟᱜ ᱥᱟᱶᱛᱟ ᱛᱟᱢ? ᱪᱤᱠᱟᱹᱭᱟᱢ ᱥᱟᱶᱛᱟ, ᱞᱟᱫᱟᱢ ᱥᱮ ᱨᱟᱯᱟᱜᱟᱢ? ᱟᱸᱡᱚᱢ ᱟᱠᱟᱫᱟᱢ ᱜᱩᱨᱩ ᱜᱚᱢᱠᱮᱭᱟᱜ ᱠᱟᱛᱷᱟ? ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱟᱢᱟᱜ ᱡᱟᱹᱛᱤ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱵᱟᱰᱟᱭ ᱠᱟᱛᱮ ᱦᱚᱸᱢ ᱴᱟᱸᱰᱟ ᱯᱟᱨᱚᱢ ᱠᱮᱫᱟ ᱥᱟᱶᱛᱟ ᱜᱟᱱᱟᱰᱤ, ᱞᱮᱵᱮᱫ ᱞᱩᱥᱩ ᱠᱩᱸᱰᱩ ᱠᱮᱫᱟᱢ ᱨᱤᱞᱟᱹᱢᱟᱞᱟ ᱥᱟᱶᱛᱟ, ᱠᱚᱞᱥᱟ ᱫᱩᱲᱩᱡ ᱠᱮᱫᱟᱢ ᱫᱷᱚᱨᱚᱢ ᱞᱚᱴᱟ ᱫᱟᱜ᱾ ᱟᱢ ᱞᱮᱠᱟᱱ ᱦᱚᱲ ᱫᱚᱠᱚ ᱢᱮᱱ ᱜᱮᱭᱟ, ᱪᱤᱠᱟᱹᱭᱟᱢ ᱥᱟᱶᱛᱟ, ᱞᱟᱫᱟᱢ ᱥᱮᱢ ᱨᱟᱯᱟᱜᱟ? ᱡᱚᱦᱟᱨ ᱜᱮ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱡᱚᱦᱟᱨ ᱜᱮ ᱜᱳᱯᱮᱥᱣᱚᱨ ᱢᱟᱱᱰᱤ, ᱟᱹᱰᱤ ᱱᱟᱯᱟᱭ᱾ ᱱᱚᱨᱚᱦᱚᱨᱤ ᱦᱮᱢᱵᱨᱚᱢ᱾ ᱱᱚᱨᱚᱦᱚᱨᱤ ᱦᱮᱢᱵᱨᱚᱢ, ᱟᱭᱟᱜ ᱚᱱᱚᱬᱦᱮ ᱨᱮᱱᱟᱜ ᱧᱩᱛᱩᱢ ᱪᱤᱠᱟᱹᱭᱟᱢ ᱥᱟᱶᱛᱟ, ᱞᱟᱫᱟᱢ ᱥᱮ ᱨᱟᱯᱟᱜᱟ? ᱟᱹᱰᱤ ᱱᱟᱯᱟᱭ ᱢᱤᱫᱴᱟᱝ ᱱᱤᱛᱚᱜ ᱚᱠᱛᱚ ᱨᱮᱱᱟᱜ ᱚᱱᱚᱬᱦᱮ ᱟᱵᱚ ᱥᱟᱢᱟᱝ ᱨᱮ ᱥᱚᱫᱚᱨᱟᱜ ᱵᱚᱱᱟᱭ ᱢᱟᱱᱚᱛᱟᱱ ᱱᱚᱨᱚᱦᱚᱨᱤ ᱦᱮᱢᱵᱨᱚᱢ ᱜᱚᱢᱠᱮ᱾ ᱟᱭᱢᱟ ᱟᱭᱢᱟ ᱥᱟᱨᱦᱟᱣ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱟᱢ ᱟᱢᱟᱜ ᱥᱚᱨᱮᱥ ᱠᱷᱚᱱ ᱥᱚᱨᱮᱥ ᱚᱱᱚᱬᱦᱮ ᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱴᱮᱨᱚᱜ ᱛᱟᱵᱚᱱ ᱢᱮ᱾ ᱱᱤᱭᱟᱹᱜᱮ ᱤᱧ ᱯᱟᱦᱴᱟ ᱥᱮᱫ ᱠᱷᱚᱱ ᱟᱨ ᱱᱚᱣᱟ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱸᱥ ᱫᱚᱦᱚ ᱛᱟᱦᱮᱱ ᱠᱟᱱᱟ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱪᱪᱷᱟ, ᱜᱳᱯᱮᱥᱚᱨ ᱢᱟᱱᱰᱤ ᱢᱮᱱᱟᱭ ᱛᱟᱵᱚᱱᱟ? ᱟᱪᱪᱷᱟ, ᱚᱱᱟ ᱛᱟᱭᱚᱢ ᱤᱧ ᱱᱮᱦᱚᱨᱟᱭ ᱠᱟᱱᱟ ᱢᱟᱱᱥᱤᱝ ᱥᱚᱨᱮᱱ, ᱡᱷᱟᱲᱜᱨᱟᱢ ᱠᱷᱚᱱ᱾ ᱢᱟᱱᱚᱛᱟᱱ ᱜᱚᱢᱠᱮ ᱢᱟᱱᱥᱤᱝ ᱥᱚᱨᱮᱱ, ᱟᱢᱟᱜ ᱚᱱᱚᱬᱦᱮ ᱨᱮᱱᱟᱜ ᱧᱩᱛᱩᱢ ᱫᱚ ᱟᱵᱚ ᱫᱚ ᱚᱱᱟᱛᱮ ᱛᱟᱭᱚᱢ ᱨᱮ᱾ ᱢᱟᱱᱚᱛᱟᱱ ᱢᱟᱱᱥᱤᱝ ᱥᱚᱨᱮᱱ ᱜᱚᱢᱠᱮ, ᱢᱟ ᱮᱱᱠᱷᱟᱱ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱢᱟᱱᱥᱤᱝ ᱥᱚᱨᱮᱱ᱾ ᱛᱮᱦᱮᱧᱟᱜ ᱟᱠᱷᱲᱟ ᱨᱮ ᱥᱟᱱᱟᱢ ᱠᱚᱜᱮ ᱡᱚᱦᱟᱨ ᱟᱨ ᱫᱩᱞᱟᱹᱲ ᱥᱩᱨᱤᱧ ᱪᱟᱞ ᱟᱵᱚᱱ ᱠᱟᱱᱟ᱾ ᱚᱱᱟ ᱥᱟᱶᱛᱮ ᱢᱟᱱᱚᱛᱟᱱ ᱥᱤᱨᱤᱡᱟᱞᱟ ᱜᱚᱢᱠᱮ ᱭᱟᱜ ᱟᱛᱢᱟ ᱨᱮ ᱪᱟᱸᱫᱚ ᱵᱚᱸᱜᱟ ᱥᱟᱱᱛᱤ ᱨᱮ ᱫᱚᱦᱚ ᱠᱟᱛᱟᱭ ᱢᱟᱭ᱾ ᱢᱟ ᱮᱱᱠᱷᱟᱱ ᱤᱧᱟᱹᱜ ᱦᱩᱰᱤᱧ ᱢᱟᱪᱷᱟ ᱚᱱᱚᱬᱦᱮ, ᱚᱱᱟ ᱫᱚ ᱦᱩᱭᱩᱜ ᱠᱟᱱᱟ ᱟᱵᱚ ᱫᱚ ᱚᱱᱟᱛᱮ ᱛᱟᱭᱚᱢ ᱨᱮ᱾ ᱢᱟ ᱛᱟᱦᱞᱮ ᱵᱚᱱ ᱟᱸᱡᱚᱢ ᱥᱟᱹᱨᱤ ᱠᱟᱜ ᱢᱟ᱾ ᱟᱵᱚ ᱫᱚ ᱚᱱᱟᱛᱮ ᱛᱟᱭᱚᱢ ᱨᱮ, ᱵᱟᱹᱱᱩᱜ ᱛᱟᱵᱚᱱᱟ ᱨᱟᱹᱥᱠᱟᱹ ᱚᱞᱚᱜ ᱯᱟᱲᱦᱟᱣ ᱨᱮ, ᱵᱟᱹᱱᱩᱜ ᱵᱚᱱᱟ ᱞᱟᱯᱷᱟᱝ ᱥᱮᱪᱮᱫ ᱨᱮ, ᱚᱱᱟᱛᱮ ᱟᱵᱚ ᱫᱚ ᱛᱟᱭᱚᱢ ᱨᱮ᱾ ᱵᱟᱹᱱᱩᱜ ᱵᱚᱱᱟ ᱟᱵᱚ ᱫᱚ ᱚᱯᱷᱤᱥ ᱟᱫᱟᱞᱚᱛ ᱨᱮ, ᱵᱟᱹᱱᱩᱜ ᱵᱚᱱᱟ ᱞᱟᱹᱴᱩ ᱞᱟᱹᱴᱩ ᱯᱚᱫ ᱨᱮ, ᱚᱱᱟᱛᱮ ᱟᱵᱚ ᱫᱚ ᱛᱟᱭᱚᱢ ᱨᱮ᱾ ᱥᱤᱠᱷᱱᱟᱹᱛ ᱠᱟᱛᱮ ᱦᱚᱸ ᱟᱵᱚᱨᱮᱱ ᱵᱟᱹᱱᱩᱜ ᱛᱟᱵᱚᱱᱟ ᱫᱚᱨᱚᱫ ᱡᱟᱱᱟᱢ ᱟᱲᱟᱝ ᱨᱮ, ᱜᱚᱨᱚᱡᱽ ᱛᱟᱵᱚᱱ ᱮᱴᱟᱜ ᱯᱟᱹᱨᱥᱤ ᱨᱮ, ᱚᱱᱟᱛᱮ ᱟᱵᱚ ᱫᱚ ᱛᱟᱭᱚᱢ ᱨᱮ᱾ ᱵᱟᱹᱱᱩᱜ ᱵᱚᱱᱟ ᱵᱟᱹᱱᱤᱡᱽ ᱵᱮᱯᱟᱨ ᱨᱮ, ᱛᱟᱭᱚᱢᱚᱜ ᱠᱟᱱᱟ ᱵᱚᱱ ᱠᱟᱹᱣᱰᱤ ᱦᱟᱹᱨ ᱨᱮ, ᱚᱱᱟᱛᱮ ᱟᱵᱚ ᱫᱚ ᱛᱟᱭᱚᱢ ᱨᱮ᱾ ᱵᱟᱹᱱᱩᱜ ᱛᱟᱵᱚᱱᱟ ᱯᱟᱹᱛᱭᱟᱹᱣ ᱫᱷᱚᱨᱚᱢ ᱯᱩᱛᱷᱤ ᱨᱮ, ᱢᱚᱱᱮ ᱵᱟᱹᱱᱩᱜ ᱛᱟᱵᱚᱱᱟ ᱫᱷᱚᱨᱚᱢ ᱜᱩᱨᱩ ᱥᱟᱨᱦᱟᱣ ᱨᱮ, ᱚᱱᱟᱛᱮ ᱟᱵᱚ ᱫᱚ ᱛᱟᱭᱚᱢ ᱨᱮ᱾ ᱢᱮᱱᱟᱜ ᱵᱚᱱᱟ ᱞᱟᱦᱟ ᱞᱟᱦᱟ ᱨᱮ, ᱱᱟᱯᱟᱭ ᱦᱚᱲᱟᱜ ᱠᱟᱹᱢᱤ ᱱᱤᱥᱲᱟᱹᱣ ᱨᱮ, ᱚᱱᱟᱛᱮ ᱟᱵᱚ ᱫᱚ ᱛᱟᱭᱚᱢ ᱨᱮ᱾ ᱟᱵᱚ ᱫᱚ ᱡᱷᱚᱛᱚ ᱜᱮ ᱟᱹᱰᱤᱭᱟᱹ ᱵᱟᱹᱲᱤᱡ ᱠᱟᱹᱢᱤ ᱨᱮ, ᱮᱦᱮᱨ ᱡᱤᱠᱤ ᱢᱮᱱᱟᱜ ᱵᱚᱱᱟ ᱦᱟᱺᱰᱤ ᱵᱷᱟᱹᱴᱤ ᱨᱮ, ᱚᱱᱟᱛᱮ ᱟᱵᱚ ᱫᱚ ᱛᱟᱭᱚᱢ ᱨᱮ᱾ ᱦᱤᱥᱟᱹᱵ ᱠᱷᱚᱱᱟᱜ ᱵᱟᱹᱲᱛᱤ ᱮᱱᱮᱡ ᱥᱮᱨᱮᱧ ᱨᱮ ᱢᱮᱱᱟᱜ ᱵᱚᱱᱟ ᱞᱟᱵᱟᱫᱷᱤᱭᱟᱹᱣ ᱨᱮ, ᱚᱱᱟᱛᱮ ᱟᱵᱚ ᱫᱚ ᱛᱟᱭᱚᱢ ᱨᱮ᱾ ᱚᱱᱟ ᱠᱷᱟᱹᱛᱤᱨ ᱢᱮᱱᱟᱜ ᱵᱚᱱᱟ ᱞᱤᱪᱟᱹᱲ ᱨᱮ, ᱟᱵᱚᱣᱟᱜ ᱟᱹᱠᱤᱞ ᱵᱟᱹᱛᱤ ᱡᱮᱨᱮᱫ ᱨᱮ, ᱚᱱᱟᱛᱮ ᱟᱵᱚ ᱫᱚ ᱟᱹᱰᱤ ᱛᱟᱭᱚᱢ ᱨᱮ᱾ ᱢᱟ ᱮᱱᱠᱷᱟᱱ ᱡᱚᱦᱟᱨ ᱜᱮ, ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱡᱚᱦᱟᱨ ᱜᱮ ᱜᱚᱢᱠᱮ᱾ ᱢᱟᱨᱥᱤᱝ ᱥᱚᱨᱮᱱ ᱟᱭᱟᱜ ᱚᱱᱚᱬᱦᱮ ᱟᱵᱚ ᱫᱚ ᱚᱱᱟᱛᱮ ᱛᱟᱭᱚᱢ ᱨᱮ ᱚᱱᱚᱬᱦᱮ ᱟᱹᱰᱤ ᱱᱟᱯᱟᱭ ᱜᱟᱵᱟᱱ ᱟᱭᱟᱜ ᱚᱱᱚᱬᱦᱮ ᱯᱟᱲᱦᱟᱣ ᱟᱸᱡᱚᱢᱟᱫ ᱵᱚᱱᱟᱭ᱾ ᱟᱵᱚ ᱫᱚ ᱪᱤᱠᱟᱹ ᱛᱮᱵᱚᱱ ᱛᱟᱭᱚᱢ ᱟᱠᱟᱱᱟ, ᱚᱱᱟ ᱪᱮᱛᱚᱱᱟ ᱠᱟᱛᱮ ᱚᱞ ᱠᱟᱛᱮ ᱜᱮ ᱟᱵᱚ ᱥᱟᱢᱟᱝ ᱨᱮ ᱡᱷᱟᱞᱠᱟᱣ ᱥᱚᱫᱚᱨ ᱠᱮᱫᱟᱭ᱾ ᱢᱟᱱᱚᱛᱟᱱ ᱢᱟᱨᱥᱤᱝ ᱥᱚᱨᱮᱱ ᱜᱚᱢᱠᱮ, ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱟᱢᱟᱜ ᱥᱚᱨᱮᱥ ᱠᱷᱚᱱ ᱥᱚᱨᱮᱥ ᱚᱱᱚᱬᱦᱮ ᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱢ ᱥᱮᱞᱮᱫᱚᱜ ᱛᱟᱵᱚᱱᱟ᱾ ᱱᱤᱭᱟᱹ ᱜᱮ ᱟᱸᱥ ᱫᱚᱦᱚᱭᱚᱜ ᱠᱟᱱᱟ᱾ ᱤᱧ ᱯᱟᱦᱴᱟ ᱥᱮᱫ ᱠᱷᱚᱱ ᱟᱭᱢᱟ ᱥᱟᱨᱦᱟᱣ, ᱥᱟᱶᱛᱮ ᱟᱠᱷᱲᱟ ᱯᱟᱦᱴᱟ ᱥᱮᱫ ᱠᱷᱚᱱ ᱦᱚᱸ ᱟᱭᱢᱟ ᱥᱟᱨᱦᱟᱣ ᱛᱟᱦᱮᱱᱟ᱾ ᱱᱚᱣᱟ ᱛᱟᱭᱚᱢ ᱤᱧ ᱱᱮᱦᱚᱨᱟᱭ ᱠᱟᱱᱟ ᱢᱚᱦᱮᱱᱫᱨᱚ ᱥᱚᱨᱮᱱ, ᱡᱷᱟᱲᱜᱨᱟᱢ, ᱟᱢᱟᱜ ᱚᱱᱚᱬᱦᱮ ᱨᱮᱱᱟᱜ ᱧᱩᱛᱩᱢ ᱫᱚ ᱟᱹᱭᱫᱟᱹᱨ ᱟᱫᱚᱜ ᱨᱮ᱾ ᱢᱟᱱᱚᱛᱟᱱ ᱢᱚᱦᱮᱱᱫᱨᱚ ᱥᱚᱨᱮᱱ, ᱡᱷᱟᱲᱜᱨᱟᱢ᱾ ᱢᱚᱦᱮᱱᱫᱨᱚ ᱥᱚᱨᱮᱱ, ᱡᱷᱟᱲᱜᱨᱟᱢ᱾ ᱡᱚᱦᱟᱨ ᱜᱮ ᱜᱚᱢᱠᱮ, ᱟᱸᱡᱚᱢᱚᱜ ᱠᱟᱱᱟ ᱛᱚ? ᱟᱸᱡᱚᱢᱚᱜ ᱠᱟᱱᱟ, ᱟᱸᱡᱚᱢᱚᱜ ᱠᱟᱱᱟ᱾ ᱦᱮᱸ᱾ ᱛᱮᱦᱮᱧᱟᱜ ᱱᱚᱣᱟ ᱚᱱᱚᱬᱦᱮ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱞᱤᱭᱟᱹ, ᱚᱱᱚᱬᱦᱤᱭᱟᱹ, ᱯᱟᱹᱨᱥᱤ ᱟᱨ ᱥᱟᱶᱦᱮᱫ ᱫᱩᱞᱟᱹᱲᱤᱭᱟᱹ ᱥᱟᱱᱟᱢ ᱢᱟᱹᱱᱟᱱ ᱜᱚᱢᱠᱮ ᱠᱚᱜᱮ ᱤᱧ ᱯᱟᱦᱴᱟ ᱠᱷᱚᱱᱟᱜ ᱢᱟᱹᱱ ᱢᱟᱱᱚᱛ ᱡᱚᱦᱟᱨᱤᱧ ᱪᱟᱞ ᱟᱯᱮ ᱠᱟᱱ ᱛᱟᱵᱚᱱᱟ᱾ ᱤᱧ ᱫᱚ ᱤᱧᱟᱹᱜ ᱢᱤᱫᱴᱟᱝ ᱚᱞ ᱚᱱᱚᱬᱦᱮ ᱯᱟᱲᱦᱟᱣ ᱠᱟᱛᱮᱧ ᱟᱸᱡᱚᱢ ᱟᱵᱚᱱᱟ᱾ ᱱᱚᱣᱟ ᱫᱚ ᱱᱟᱦᱟᱜ ᱚᱱᱚᱬᱦᱮ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱟᱹᱭᱫᱟᱹᱨ ᱟᱫᱚᱜ ᱨᱮ᱾ ᱤᱧᱟᱜ ᱟᱞᱟᱝ ᱠᱟᱱᱴᱟ ᱨᱮ ᱱᱤᱛ ᱵᱚᱛᱚᱨᱤᱧ ᱟᱴᱠᱟᱨᱟ᱾ ᱚᱵᱚᱥᱚᱜᱼᱟ ᱤᱧᱟᱜ ᱦᱤᱢᱳᱜᱞᱳᱵᱤᱱ, ᱤᱧᱟᱜ ᱦᱟᱛᱟᱝ ᱨᱮ ᱱᱤᱛ ᱨᱟᱛᱟᱝ ᱡᱷᱤᱯᱤᱨ ᱡᱷᱤᱯᱤᱨ ᱡᱟᱹᱲᱤᱜᱼᱟ᱾ ᱧᱮᱧᱮᱞ ᱢᱮᱫ ᱠᱤᱱ ᱠᱚᱭᱚᱜ ᱨᱮᱜᱮ ᱛᱟᱦᱮᱱᱟ᱾ ᱛᱷᱮᱞᱟᱢᱟᱥ, ᱦᱟᱭᱯᱳᱛᱷᱮᱞᱟᱢᱟᱥ ᱤᱧᱟᱜ ᱛᱷᱤᱨ ᱛᱷᱟᱨ ᱛᱟᱦᱮᱱᱟ᱾ ᱢᱚᱱᱮᱭᱟᱹᱧ ᱤᱧ ᱫᱚ ᱢᱤᱫ ᱵᱮᱱᱟᱣ ᱢᱩᱴᱷᱟᱹᱱ, ᱥᱴᱮᱪᱩ, ᱟᱨ ᱵᱟᱝᱠᱷᱟᱱ ᱤᱧ ᱫᱚ ᱢᱤᱫ ᱵᱟᱧᱪᱟᱣ ᱢᱮᱱᱟᱹᱧ ᱜᱚᱡ ᱦᱚᱲ᱾ ᱦᱚᱠ ᱦᱤᱛ ᱨᱮ ᱤᱧᱟᱜ ᱯᱷᱩᱨᱜᱟᱹᱞ ᱫᱟᱞᱟᱭ ᱫᱟᱞᱟᱭᱚᱜ ᱛᱮᱦᱮ ᱛᱮᱦᱮ ᱴᱷᱤᱠ ᱦᱟᱴ ᱵᱟᱦᱟ᱾ ᱮᱱᱦᱚᱛᱚ ᱤᱧ ᱫᱚ ᱢᱤᱫ ᱦᱟᱹᱨᱩᱵ ᱥᱤᱢ, ᱟᱨ ᱵᱟᱝᱠᱷᱟᱱ ᱡᱤᱭᱟᱹᱣ ᱦᱟᱹᱠᱩ᱾ ᱤᱧᱟᱜ ᱯᱷᱩᱨᱜᱟᱹᱞ, ᱠᱩᱥᱤ ᱟᱨ ᱨᱟᱹᱥᱠᱟᱹ ᱨᱮ ᱛᱮᱦᱮᱧ ᱡᱩᱫᱤ ᱥᱚᱱᱮᱜᱚᱲ ᱥᱤᱠᱲᱤ ᱥᱮᱠᱮᱡ ᱥᱮᱠᱮᱡ ᱥᱟᱰᱮᱭᱟ, ᱮᱱᱠᱷᱟᱱ ᱵᱟᱲᱟᱭ ᱢᱮ, ᱟᱢ ᱫᱚ ᱵᱟᱹᱲᱤᱡ ᱠᱩᱪᱤᱛ ᱰᱟᱦᱟᱨ ᱛᱮᱢ ᱰᱟᱨᱦᱟᱣ ᱟᱠᱟᱱᱟ, ᱤᱧᱟᱜ ᱟᱹᱭᱫᱟᱹᱨ ᱜᱮ ᱚᱱᱟᱛᱮᱢ ᱵᱚᱛᱚᱨᱟᱜ ᱠᱟᱱ᱾ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟ ᱥᱟᱱᱟᱢ ᱠᱚᱜᱮ ᱫᱚᱦᱲᱟ ᱠᱟᱨᱛᱮ ᱤᱧ ᱯᱟᱦᱴᱟ ᱠᱷᱚᱱᱟᱜ ᱡᱚᱦᱟᱨᱤᱧ ᱪᱟᱞ ᱟᱵᱚᱱ ᱠᱟᱱᱟ᱾ ᱢᱟᱱᱚᱛᱟᱱ ᱢᱚᱦᱮᱱᱫᱨᱚ ᱥᱚᱨᱮᱱ ᱜᱚᱢᱠᱮ, ᱟᱭᱢᱟ ᱟᱭᱢᱟ ᱥᱟᱨᱦᱟᱣ᱾ ᱟᱢᱟᱜ ᱚᱱᱚᱬᱦᱮ ᱟᱹᱭᱫᱟᱹᱨ ᱟᱫᱚᱜ ᱨᱮ ᱯᱟᱲᱦᱟᱣ ᱟᱸᱡᱚᱢᱟᱫ ᱵᱚᱱᱟ᱾ ᱥᱟᱹᱨᱤᱜᱮ ᱱᱚᱣᱟ ᱫᱚ ᱱᱟᱦᱟᱜ ᱚᱱᱚᱬᱦᱮ, ᱟᱨ ᱱᱚᱣᱟ ᱚᱱᱚᱬᱦᱮ ᱨᱮᱱᱟᱜ ᱢᱟᱱᱮ ᱵᱩᱡᱷᱟᱹᱣ ᱞᱟᱹᱜᱤᱫ ᱛᱮᱫᱚ ᱵᱮᱥ ᱜᱮ ᱪᱚᱨᱪᱟ ᱦᱩᱭᱩᱜᱼᱟ, ᱟᱨ ᱱᱚᱣᱟ ᱨᱮᱱᱟᱜ ᱜᱟᱹᱦᱤᱨ ᱢᱟᱱᱮ ᱢᱮᱱᱟᱜᱼᱟ᱾ ᱜᱚᱢᱠᱮ, ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱟᱢᱟᱜ ᱥᱚᱨᱮᱥ ᱠᱷᱚᱱ ᱥᱚᱨᱮᱥ ᱩᱛᱟᱹᱨ ᱚᱱᱚᱬᱦᱮ ᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱢ ᱥᱮᱞᱮᱫᱚᱜ ᱛᱟᱵᱚᱱᱟ, ᱱᱤᱭᱟᱹ ᱜᱮ ᱱᱮᱣᱛᱟ ᱟᱨ ᱟᱸᱥ ᱫᱚᱦᱚ ᱛᱟᱦᱮᱱ ᱠᱟᱱᱟ᱾ ᱢᱟ ᱮᱱᱠᱷᱟᱱ ᱡᱚᱦᱟᱨ ᱜᱮ᱾ ᱱᱤᱛᱚᱜ ᱫᱚᱧ ᱱᱮᱦᱚᱨᱟᱭ ᱠᱟᱱᱟ ᱢᱟᱱᱚᱛᱟᱱ ᱫᱟᱥᱢᱚᱛ ᱢᱩᱨᱢᱩ, ᱡᱟᱦᱟᱸᱭ ᱫᱚ ᱦᱤᱡᱩᱜ ᱠᱟᱱ ᱛᱟᱵᱚᱱᱟ ᱠᱷᱩᱲᱫᱟ, ᱵᱷᱩᱵᱚᱱᱮᱥᱥᱚᱨ, ᱩᱲᱤᱥᱥᱟ ᱠᱷᱚᱱ᱾ ᱟᱢᱟᱜ ᱚᱱᱚᱬᱦᱮ ᱨᱮᱱᱟᱜ ᱧᱩᱛᱩᱢ ᱦᱮᱸᱫᱮ ᱨᱤᱢᱤᱞ᱾ ᱟᱢᱟᱜ ᱚᱱᱚᱬᱦᱮ ᱨᱮᱱᱟᱜ ᱧᱩᱛᱩᱢ ᱦᱮᱸᱫᱮ ᱨᱤᱢᱤᱞ᱾ ᱡᱟᱣ ᱫᱤᱱ ᱜᱮ ᱱᱩᱭ ᱫᱚ ᱱᱚᱣᱟ ᱟᱠᱷᱲᱟ ᱨᱮ ᱥᱮᱞᱮᱫ ᱟᱠᱟᱱ ᱛᱟᱵᱚᱱᱟᱭ᱾ ᱢᱟᱱᱚᱛᱟᱱ ᱫᱟᱥᱢᱚᱛ ᱢᱩᱨᱢᱩ ᱜᱚᱢᱠᱮ, ᱛᱮᱦᱮᱧ ᱫᱚ ᱵᱟᱹᱱᱩᱜ ᱠᱟᱫᱮ ᱛᱟᱵᱚᱱᱟ᱾ ᱚ, ᱟᱪᱪᱷᱟ, ᱟᱪᱪᱷᱟ᱾ ᱵᱟᱠᱷᱟᱱ ᱫᱚ ᱧᱮᱞ ᱠᱚᱣᱟᱭ᱾ ᱴᱷᱤᱠ ᱜᱮᱭᱟ᱾ ᱟᱪᱪᱷᱟ, ᱱᱚᱣᱟ ᱛᱟᱭᱚᱢ ᱫᱚᱧ ᱱᱮᱦᱚᱨᱟᱭ ᱠᱟᱱᱟ ᱢᱟᱱᱚᱛᱟᱱ ᱥᱤᱝᱨᱟᱹᱭ ᱢᱩᱨᱢᱩ, ᱡᱟᱦᱟᱸᱭ ᱫᱚ ᱥᱤᱞᱫᱟᱹ ᱠᱷᱚᱱᱮ ᱦᱤᱡᱩᱜ ᱠᱟᱱ ᱛᱟᱵᱚᱱᱟ, ᱥᱤᱞᱫᱟᱹ ᱡᱷᱟᱲᱜᱨᱟᱢ᱾ ᱟᱢᱟᱜ ᱚᱱᱚᱬᱦᱮ ᱨᱮᱱᱟᱜ ᱧᱩᱛᱩᱢ ᱨᱟᱭ ᱠᱟᱠᱲᱟ᱾ ᱢᱟᱱᱚᱛᱟᱱ ᱥᱤᱝᱨᱟᱹᱭ ᱢᱩᱨᱢᱩ ᱜᱚᱢᱠᱮ, ᱢᱟ ᱮᱱᱠᱷᱟᱱ ᱟᱢᱟᱜ ᱚᱱᱚᱬᱦᱮ ᱯᱟᱲᱦᱟᱣ ᱠᱟᱛᱮᱢ ᱟᱸᱡᱚᱢ ᱟᱵᱚᱱᱟ᱾ ᱦᱮᱸ, ᱢᱟ ᱥᱟᱱᱟᱢ ᱠᱚᱜᱮ ᱡᱚᱦᱟᱨ᱾ ᱛᱮᱦᱮᱧ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱥᱟᱱᱟᱢ ᱚᱱᱚᱞᱤᱭᱟᱹ ᱚᱱᱚᱬᱦᱤᱭᱟᱹ ᱠᱚ ᱤᱧ ᱯᱟᱦᱴᱟ ᱥᱮᱫ ᱠᱷᱚᱱ ᱡᱚᱦᱟᱨ᱾ ᱟᱫᱚ ᱤᱧ ᱫᱚ ᱦᱟᱸᱜ ᱵᱟᱦᱨᱮ ᱨᱮᱜᱮ ᱢᱤᱱᱟᱹᱧ ᱛᱟᱵᱚᱱᱟ, ᱮᱱᱦᱚᱸ ᱱᱚᱰᱮ ᱠᱷᱚᱱ ᱜᱮᱧ ᱯᱟᱲᱦᱟᱣ ᱟᱸᱡᱚᱢ ᱟᱵᱚᱱ ᱠᱟᱱᱟ᱾ ᱢᱟ ᱮᱱᱠᱷᱟᱱ ᱡᱚᱦᱟᱨ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱨᱟᱭ ᱠᱟᱠᱲᱟ᱾ ᱦᱟᱹᱨᱭᱟᱹᱲ ᱫᱟᱨᱮ ᱰᱟᱹᱨ ᱨᱮ ᱦᱟᱹᱲᱩᱵ ᱠᱟᱛᱮ ᱨᱟᱭ ᱠᱟᱠᱲᱟ ᱠᱚ ᱰᱚᱵᱚᱜ ᱮᱫᱟ᱾ ᱜᱷᱟᱹᱲᱤ ᱜᱷᱟᱹᱲᱤ ᱨᱚᱝ ᱠᱚ ᱵᱚᱫᱚᱞ ᱮᱫᱟ, ᱟᱨᱟᱜ, ᱦᱮᱸᱫᱮ, ᱢᱟᱹᱴᱭᱟᱹᱲ, ᱥᱟᱥᱟᱝ᱾ ᱩᱨᱩᱢ ᱟᱹᱰᱤ ᱟᱡᱷᱟᱸᱴ ᱜᱮᱭᱟ᱾ ᱰᱚᱵᱚᱜ ᱮᱫᱟ ᱠᱚ ᱵᱚᱦᱚᱜ ᱦᱤᱞᱟᱹᱣ ᱟᱛᱮ, ᱰᱚᱵᱚᱜ ᱮᱫᱟ ᱠᱚ ᱠᱮᱣᱟ ᱯᱷᱩᱞᱟᱹᱣ ᱟᱛᱮ, ᱰᱚᱵᱚᱜ ᱮᱫᱟ ᱠᱚ ᱫᱮᱭᱟ ᱰᱚᱦᱚ ᱟᱛᱮ, ᱪᱩᱯᱤ ᱞᱟᱲᱟᱣ ᱟᱛᱮ ᱠᱚ ᱨᱤᱵᱤ ᱨᱤᱵᱤ ᱵᱟᱲᱟᱭ ᱦᱟᱹᱨᱭᱟᱹᱲ ᱫᱟᱨᱮ ᱰᱟᱹᱨ ᱨᱮ᱾ ᱨᱤᱢᱤᱞ ᱮ ᱨᱟᱠᱟᱵᱟ ᱥᱟᱹᱜᱩᱱ ᱡᱟᱹᱲᱤ ᱫᱚ ᱵᱟᱝ, ᱦᱚᱭ ᱵᱷᱟᱱᱰᱚ ᱦᱩᱰᱩᱨ ᱵᱤᱡᱽᱞᱤ ᱛᱮ ᱥᱟᱶᱛᱟᱭ ᱧᱩᱛᱟᱹᱛᱟ, ᱵᱟᱱ ᱫᱟᱜ ᱛᱮᱭ ᱵᱚᱦᱮᱞ ᱟᱫᱟ ᱞᱤᱞᱤ ᱵᱟᱹᱪᱤ ᱫᱩᱞᱟᱹᱲ ᱥᱟᱶᱛᱟ᱾ ᱨᱟᱭ ᱠᱟᱠᱲᱟ ᱦᱳ ᱨᱟᱭ ᱠᱟᱠᱲᱟ, ᱩᱨᱩᱢ ᱠᱚᱯᱮ ᱦᱳ ᱨᱟᱭ ᱠᱟᱠᱲᱟ, ᱦᱟᱹᱨᱭᱟᱹᱲ ᱫᱟᱨᱮ ᱨᱮᱠᱚ ᱰᱚᱵᱚᱜᱮᱫ ᱠᱟᱱ ᱫᱚ, ᱜᱷᱟᱹᱲᱤ ᱜᱷᱟᱹᱲᱤ ᱨᱚᱝ ᱠᱚ ᱵᱚᱫᱚᱞᱮᱫ ᱫᱚ, ᱩᱨᱩᱢ ᱠᱚᱯᱮ ᱦᱳ ᱨᱟᱭ ᱠᱟᱠᱲᱟ᱾ ᱢᱟ ᱮᱱᱠᱷᱟᱱ ᱡᱚᱦᱟᱨ, ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱡᱚᱦᱟᱨ᱾ ᱜᱚᱢᱠᱮ, ᱢᱤᱭᱩᱴ ᱜᱮ ᱛᱟᱢᱟ ᱜᱚᱢᱠᱮ᱾ ᱢᱟᱱᱚᱛᱟᱱ ᱥᱤᱝᱨᱟᱹᱭ ᱢᱩᱨᱢᱩ ᱜᱚᱢᱠᱮ, ᱟᱹᱰᱤ ᱟᱭᱢᱟ ᱥᱟᱨᱦᱟᱣ᱾ ᱟᱢᱟᱜ ᱡᱟᱦᱟᱸ ᱚᱱᱚᱬᱦᱮ ᱨᱟᱭ ᱠᱟᱠᱲᱟ ᱫᱚ ᱟᱹᱰᱤ ᱜᱮ ᱫᱟᱢᱟᱱ ᱥᱮ ᱜᱚᱱᱚᱝᱟᱱ ᱚᱱᱚᱬᱦᱮ ᱠᱟᱱ ᱜᱮᱭᱟ᱾ ᱱᱚᱣᱟ ᱨᱮᱱᱟᱜ ᱵᱷᱟᱵᱽ ᱵᱷᱟᱵᱽᱱᱟ ᱟᱹᱰᱤ ᱜᱟᱹᱦᱤᱨ ᱜᱮᱭᱟ᱾ ᱢᱟᱱᱚᱛᱟᱱ ᱥᱤᱝᱨᱟᱹᱭ ᱢᱩᱨᱢᱩ ᱜᱚᱢᱠᱮ, ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ ᱛᱟᱦᱮᱸᱭᱮᱱᱟ᱾ ᱡᱟᱣ ᱫᱤᱱ ᱞᱮᱠᱟᱜᱮ ᱟᱨᱦᱚᱸ ᱛᱟᱭᱚᱢ ᱫᱟᱨᱟᱢ ᱫᱤᱱ ᱨᱮᱦᱚᱸᱢ ᱥᱮᱞᱮᱫᱚᱜ ᱛᱟᱵᱚᱱᱟ᱾ ᱱᱤᱭᱟᱹᱜᱮ ᱤᱧ ᱯᱟᱦᱴᱟ ᱥᱮᱫ ᱠᱷᱚᱱ, ᱟᱠᱷᱲᱟ ᱯᱟᱦᱴᱟ ᱥᱮᱫ ᱠᱷᱚᱱ ᱟᱸᱥ ᱫᱚ ᱛᱟᱦᱮᱸᱭᱮᱱᱟ᱾ ᱱᱤᱛᱚᱜ ᱫᱚᱧ ᱱᱮᱦᱚᱨᱟᱭ ᱠᱟᱱᱟ ᱢᱟᱱᱚᱛᱟᱱ ᱠᱷᱮᱞᱟᱨᱟᱢ ᱢᱩᱨᱢᱩ, ᱡᱟᱦᱟᱸ ᱫᱚ ᱱᱚᱵᱚᱜᱨᱟᱢ ᱠᱷᱚᱱᱟᱜ ᱦᱤᱡᱩᱜ ᱠᱟᱱᱟ, ᱱᱚᱵᱚᱜᱨᱟᱢ ᱢᱩᱨᱥᱤᱫᱟᱵᱟᱫᱽ ᱠᱷᱚᱱ᱾ ᱠᱷᱮᱞᱟᱨᱟᱢ ᱢᱩᱨᱢᱩ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱱᱚᱰᱮ ᱥᱮᱞᱮᱫ ᱟᱠᱟᱱ ᱥᱟᱱᱟᱢ ᱚᱱᱚᱞᱤᱭᱟᱹ, ᱚᱱᱚᱬᱦᱤ, ᱯᱟᱹᱨᱥᱤ ᱜᱚᱨᱚᱡᱤᱭᱟᱹ, ᱥᱟᱶᱛᱟ ᱜᱚᱨᱚᱡᱤᱭᱟᱹ, ᱥᱮᱨᱮᱧ ᱥᱤᱠᱟᱹᱨᱤᱭᱟᱹ, ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱᱟᱣ ᱡᱚᱦᱟᱨ, ᱥᱟᱶᱛᱮ ᱦᱟᱞᱮ ᱜᱮ ᱵᱚᱸᱜᱟ ᱛᱟᱞᱟ ᱟᱠᱟᱱ ᱵᱳᱭᱫᱚᱱᱟᱛᱷ ᱦᱟᱸᱥᱫᱟ ᱜᱚᱢᱠᱮ ᱥᱤᱨᱤᱡᱟᱞᱟ, ᱩᱱᱤᱭᱟᱜ ᱡᱟᱸᱜᱟ ᱯᱟᱨᱟᱱ ᱨᱮᱦᱚᱸ ᱤᱧᱟᱹᱜ ᱥᱟᱭ ᱥᱟᱭ ᱠᱩᱴᱵᱩᱨ ᱰᱚᱵᱚᱜ ᱡᱚᱦᱟᱨᱤᱧ ᱪᱟᱞ ᱮᱫᱟ᱾ ᱩᱱᱤᱭᱟᱜ ᱨᱚᱲ ᱱᱤᱛ ᱦᱚᱸᱧ ᱫᱤᱥᱟᱹ ᱧᱟᱢ ᱮᱫᱟ, ᱩᱱᱤᱭᱟᱜ ᱚᱱᱚᱬᱦᱮ ᱯᱟᱲᱦᱟᱣ ᱠᱷᱟᱱ ᱫᱤᱥᱟᱹ ᱧᱟᱢᱚᱜ ᱠᱟᱱᱟ᱾ ᱥᱟᱹᱨᱤᱜᱮ ᱟᱹᱰᱤ ᱢᱤᱫᱴᱮᱱ ᱠᱟᱛᱷᱟ, ᱦᱟᱱᱟ ᱠᱚ ᱱᱟᱯᱟᱭ ᱛᱮ ᱛᱟᱦᱮᱱ, ᱚᱱᱟ ᱠᱚ ᱢᱮᱱ ᱠᱟᱛᱮ ᱤᱧᱟᱹᱜ ᱢᱤᱫᱴᱮᱱ ᱚᱱᱚᱬᱦᱮ ᱠᱷᱤᱞᱟᱹᱲᱤᱭᱟᱹ, ᱚᱱᱟᱜᱮ ᱚᱱᱚᱬᱦᱮ ᱯᱟᱲᱦᱟᱣ ᱠᱟᱛᱮ ᱤᱧ ᱟᱸᱡᱚᱢ ᱟᱵᱚᱱ ᱠᱟᱱᱟ᱾ ᱜᱟᱫᱷᱟ ᱞᱮᱠᱟ ᱠᱚ ᱠᱟᱹᱢᱤᱭᱮᱫ ᱠᱟᱱᱟ, ᱨᱩᱸᱰᱟᱹ ᱞᱮᱠᱟ ᱠᱚ ᱡᱚᱢᱮᱫ ᱠᱟᱱᱟ᱾ ᱥᱤᱛᱩᱝ ᱨᱮᱠᱚ ᱛᱟᱥᱮ ᱠᱚᱜ ᱠᱟᱱᱟ, ᱨᱚᱦᱚᱲ ᱚᱛ ᱨᱮᱠᱚ ᱫᱷᱟᱸᱫᱽᱲᱟᱜ ᱠᱟᱱᱟ᱾ ᱛᱤ ᱡᱟᱸᱜᱟ ᱦᱟᱹᱨᱩᱨᱚᱜ ᱠᱟᱱᱟ, ᱮᱱᱦᱚᱸ ᱵᱟᱠᱚ ᱵᱟᱛᱟᱣᱮᱫ ᱠᱟᱱᱟ᱾ ᱟᱢ ᱫᱚ ᱯᱟᱹᱴᱭᱟᱹ ᱨᱮᱢ ᱜᱤᱛᱤᱡ ᱠᱚᱜ ᱠᱟᱱᱟ, ᱠᱟᱹᱢᱤ ᱵᱟᱹᱜᱤ ᱠᱟᱛᱮᱢ ᱫᱩᱲᱩᱵ ᱠᱚᱜ ᱠᱟᱱᱟ, ᱰᱷᱩᱨᱩ ᱰᱷᱩᱨᱩᱢ ᱵᱮᱸᱜᱮᱫ ᱠᱟᱜ ᱠᱟᱱᱟ, ᱢᱮᱫ ᱠᱩᱴᱤ ᱦᱚᱸ ᱵᱟᱢ ᱨᱟᱹᱯᱤᱫ ᱮᱫ ᱠᱟᱱᱟ᱾ ᱩᱱᱠᱩ ᱧᱮᱞᱛᱮ ᱛᱤᱢ ᱞᱟᱲᱟᱣᱮᱫ ᱠᱟᱱᱟ, ᱥᱟᱲᱟᱵ ᱥᱟᱲᱟᱵ ᱮᱢ ᱛᱷᱟᱭᱚᱭᱮᱫ ᱠᱟᱱᱟ᱾ ᱡᱤᱛᱠᱟᱹᱨᱚᱜ ᱨᱮᱫᱚᱢ ᱥᱟᱨᱦᱟᱣᱮᱫ ᱠᱚ, ᱦᱟᱹᱱᱰᱨᱩᱜᱚᱜ ᱨᱮᱫᱚᱢ ᱮᱜᱮᱨᱮᱫ ᱠᱚ᱾ ᱩᱱᱠᱩᱣᱟᱜ ᱮᱱᱮᱡ ᱧᱮᱞᱛᱮᱢ ᱨᱟᱸᱜᱟᱜ ᱠᱟᱱ, ᱨᱟᱸᱜᱟᱣ ᱛᱮ ᱤᱥᱤᱱ ᱫᱟᱠᱟ ᱵᱟᱢ ᱡᱚᱢᱮᱫ ᱠᱟᱱ᱾ ᱠᱳᱴᱤ ᱠᱳᱴᱤ ᱴᱟᱠᱟ ᱠᱚ ᱨᱳᱡᱽᱜᱟᱨᱮᱫ ᱠᱟᱱᱟ, ᱢᱤᱫᱴᱟᱝ ᱜᱟᱹᱰᱤ ᱢᱤᱫ ᱫᱤᱱ ᱨᱮᱠᱚ ᱦᱟᱢᱮᱴᱮᱫ ᱠᱟᱱᱟ᱾ ᱠᱟᱹᱢᱤ ᱠᱷᱟᱹᱛᱤᱨ ᱛᱮ ᱫᱮᱥ ᱫᱤᱥᱚᱢ ᱠᱚ ᱫᱟᱬᱟᱱ ᱠᱟᱱᱟ, ᱵᱟᱥ ᱜᱟᱹᱰᱤ ᱩᱰᱟᱹᱱ ᱜᱟᱹᱰᱤ ᱨᱮᱠᱚ ᱫᱮᱡᱚᱜ ᱠᱟᱱᱟ, ᱜᱷᱚᱱᱴᱟ ᱜᱷᱚᱱᱴᱟ ᱠᱚ ᱫᱟᱹᱲᱮᱫ ᱠᱟᱱᱟ, ᱮᱱᱦᱚᱸ ᱵᱟᱠᱚ ᱞᱟᱸᱜᱟᱜ ᱠᱟᱱᱟ᱾ ᱦᱟᱡᱟᱨ ᱦᱟᱡᱟᱨ ᱦᱚᱲ ᱜᱮᱞᱟᱨᱤ ᱠᱚ ᱫᱩᱲᱩᱵ ᱠᱚᱜ ᱠᱟᱱᱟ᱾ ᱪᱟᱨ ᱪᱷᱚᱭ ᱫᱚᱞ ᱥᱟᱶᱛᱮ ᱨᱟᱹᱜᱟᱹᱣ ᱨᱟᱹᱜᱟᱹᱣ ᱠᱚ ᱠᱟᱹᱠᱤᱭᱟᱹᱣᱮᱫ ᱠᱟᱱᱟ᱾ ᱚᱠᱚᱭ ᱫᱚ ᱩᱱᱠᱩᱣᱟᱜ ᱪᱤᱛᱟᱹᱨ ᱠᱚ ᱥᱟᱵ ᱠᱟᱜ ᱠᱟᱱᱟ, ᱚᱠᱚᱭ ᱫᱚ ᱦᱚᱲᱢᱚ ᱨᱮ, ᱵᱚᱦᱚᱜ ᱨᱮ ᱪᱤᱛᱟᱹᱨ ᱠᱚ ᱠᱷᱚᱫᱟ ᱠᱟᱜ ᱠᱟᱱᱟ᱾ ᱪᱮᱫ ᱵᱟ ᱥᱤᱧ, ᱪᱮᱫ ᱵᱟ ᱧᱤᱫᱟᱹ, ᱵᱟᱱᱟᱨ ᱜᱮ ᱩᱱᱠᱩ ᱴᱷᱮᱱ ᱫᱚ ᱥᱚᱢᱟᱱ᱾ ᱚᱱᱟ ᱛᱮᱜᱮ ᱛᱚ ᱫᱤᱥᱚᱢ ᱦᱚᱲ ᱴᱷᱮᱱ ᱢᱮᱱᱟᱜ ᱛᱟᱠᱚᱣᱟ ᱟᱹᱰᱤ ᱥᱚᱱᱢᱟᱱ᱾ ᱢᱤᱫ ᱜᱷᱟᱹᱲᱤ ᱛᱮ ᱟᱨᱦᱚᱸ ᱠᱚ ᱨᱩᱦᱮᱫ ᱜᱚᱫ ᱠᱚᱣᱟ, ᱵᱟᱝ ᱨᱟᱸᱜᱟᱣ ᱠᱟᱛᱮ ᱠᱟᱹᱢᱤ ᱨᱮ ᱢᱚᱱ ᱠᱚ ᱞᱟᱜᱟᱣ ᱛᱟᱠᱚᱣᱟ᱾ ᱢᱚᱪᱟ ᱛᱮᱫᱚ ᱢᱤᱫ ᱠᱟᱛᱷᱟ ᱦᱚᱸ ᱵᱟᱠᱚ ᱨᱚᱲ ᱨᱩᱣᱟᱹᱲ ᱩᱱᱠᱩ ᱦᱚᱲ, ᱠᱟᱹᱢᱤ ᱠᱟᱛᱮ ᱠᱚ ᱩᱫᱩᱜ ᱟᱠᱚᱣᱟ ᱩᱱᱠᱩ ᱥᱟᱱᱟᱢ ᱦᱚᱲ᱾ ᱟᱢ ᱠᱷᱟᱱ ᱫᱚ ᱩᱭᱩ ᱵᱩᱲᱦᱩ ᱠᱟᱛᱮ ᱩᱱᱠᱩ ᱥᱮᱫ ᱮᱢ ᱠᱚᱭᱚᱜ ᱠᱟᱜ, ᱩᱱᱠᱩ ᱠᱷᱟᱱ ᱫᱚ ᱨᱟᱵᱟᱝ ᱨᱮᱦᱚᱸ ᱠᱷᱟᱹᱞᱤ ᱜᱩᱡᱤ ᱯᱮᱱᱴ ᱠᱚ ᱦᱚᱨᱚᱜ ᱠᱟᱜ᱾ ᱥᱚᱱᱟ ᱢᱮᱰᱮᱞ ᱦᱚᱲ ᱦᱚᱲ ᱠᱚ ᱦᱚᱨᱚᱜ ᱮᱫ ᱠᱟᱱ, ᱫᱤᱥᱚᱢ ᱞᱟᱹᱜᱤᱫ ᱥᱚᱱᱟ ᱰᱩᱸᱵᱩᱜ ᱠᱚ ᱟᱹᱜᱩᱭᱮᱫ ᱠᱟᱱ᱾ ᱟᱫᱚᱢ ᱫᱚ ᱥᱚᱱᱟ ᱨᱮᱱᱟᱜ ᱵᱮᱴ ᱠᱚ ᱧᱟᱢᱮᱫ ᱠᱟᱱ, ᱟᱫᱚᱢ ᱫᱚ ᱥᱚᱱᱟ ᱨᱮᱱᱟᱜ ᱵᱩᱴ ᱠᱚ ᱧᱟᱢᱮᱫ ᱠᱟᱱ᱾ ᱫᱤᱥᱚᱢ ᱨᱮᱱ ᱞᱮᱠᱷᱟ ᱡᱚᱠᱷᱟ ᱦᱚᱲ ᱠᱚ ᱵᱮᱱᱟᱜ ᱠᱟᱱ, ᱫᱤᱥᱚᱢ ᱨᱮᱱᱟᱜ ᱧᱩᱛᱩᱢ ᱜᱚᱴᱟ ᱠᱚ ᱯᱟᱥᱱᱟᱣᱮᱫ ᱠᱟᱱ᱾ ᱡᱚᱦᱟᱨ ᱜᱮ᱾ ᱤᱧᱟᱹᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟᱱᱚᱛᱟᱱ ᱠᱷᱮᱞᱟᱨᱟᱢ ᱢᱩᱨᱢᱩ, ᱤᱧ ᱯᱟᱦᱴᱟ ᱥᱮᱫ ᱠᱷᱚᱱ ᱟᱨ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱟᱢᱟᱜ ᱚᱱᱚᱬᱦᱮ ᱠᱷᱮᱞᱳᱰᱤᱭᱟᱹ ᱟᱹᱰᱤ ᱱᱟᱯᱟᱭ ᱜᱟᱵᱟᱱ ᱦᱩᱭ ᱠᱟᱱᱟ ᱟᱨ ᱱᱟᱯᱟᱭ ᱛᱮ ᱟᱢ ᱚᱬᱦᱮ ᱠᱟᱛᱮᱢ ᱟᱸᱡᱚᱢᱟᱫ ᱵᱚᱱᱟ᱾ ᱛᱟᱭᱚᱢ ᱫᱤᱱ ᱨᱮᱦᱚᱸ ᱟᱨᱚ ᱱᱚᱝᱠᱟ ᱟᱢᱟᱜ ᱥᱚᱨᱮᱥ ᱠᱷᱚᱱ ᱥᱚᱨᱮᱥ ᱚᱱᱚᱬᱦᱮ ᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱢ ᱥᱮᱴᱮᱨᱚᱜ ᱛᱟᱵᱚᱱᱟ᱾ ᱱᱤᱭᱟᱹᱜᱮ ᱤᱧ ᱯᱟᱦᱴᱟ ᱥᱮᱫ ᱠᱷᱚᱱ ᱟᱨ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱦᱴᱟ ᱥᱮᱫ ᱠᱷᱚᱱ ᱱᱮᱣᱛᱟ ᱟᱨ ᱟᱸᱥ ᱫᱚ ᱛᱟᱦᱮᱱᱟ᱾ ᱟᱪᱪᱷᱟ, ᱱᱤᱛᱚᱜ ᱫᱚᱧ ᱱᱮᱦᱚᱨᱟᱭ ᱠᱟᱱᱟ ᱠᱚᱠᱚᱭ ᱡᱩᱜᱤ, ᱰᱚᱠᱴᱚᱨ ᱠᱚᱠᱚᱭ ᱡᱩᱜᱤ, ᱡᱟᱦᱟᱸᱭ ᱫᱚ ᱞᱟᱞᱜᱚᱲ ᱠᱷᱚᱱ ᱦᱤᱡᱩᱜ ᱠᱟᱱ ᱛᱟᱵᱚᱱᱟ, ᱡᱷᱟᱲᱜᱨᱟᱢ᱾ ᱟᱢᱟᱜ ᱚᱱᱚᱬᱦᱮ ᱨᱮᱱᱟᱜ ᱧᱩᱛᱩᱢ ᱥᱟᱹᱜᱩᱱ ᱥᱤᱠᱟᱹᱨᱤᱭᱟᱹ᱾ ᱢᱟᱱᱚᱛᱟᱱ ᱰᱚᱠᱴᱚᱨ ᱠᱚᱠᱚᱭ ᱡᱩᱜᱤ, ᱢᱟ ᱮᱱᱠᱷᱟᱱ ᱟᱢᱟᱜ ᱚᱱᱚᱬᱦᱮ ᱯᱟᱲᱦᱟᱣ ᱟᱸᱡᱚᱢ ᱟᱵᱚᱱ ᱢᱮ᱾ ᱯᱟᱹᱭᱞᱟᱹ ᱨᱮ ᱵᱚᱸᱜᱟ ᱵᱩᱨᱩ ᱠᱚᱴᱷᱮᱱ ᱤᱧ ᱱᱮᱦᱚᱨᱚᱜᱼᱟ, ᱟᱵᱚᱭᱤᱡ ᱜᱟᱹᱠᱷᱩᱲᱟᱱ ᱚᱱᱚᱬᱦᱤᱭᱟᱹ ᱥᱤᱨᱤᱡᱟᱞᱟ ᱜᱚᱢᱠᱮ ᱵᱚᱸᱜᱟ ᱫᱤᱥᱚᱢ ᱨᱮ ᱱᱟᱭᱛᱮ ᱛᱟᱦᱮᱱ ᱢᱟᱭ᱾ ᱫᱚᱥᱟᱨ ᱛᱮ ᱛᱮᱦᱮᱧᱟᱜ ᱚᱱᱚᱬᱦᱮ ᱵᱟᱝ ᱟᱸᱡᱚᱢᱚᱜ ᱠᱟᱱᱟ ᱛᱚ᱾ ᱥᱟᱦᱟᱯᱚᱫᱚ, ᱵᱟᱝ ᱟᱸᱡᱚᱢᱚᱜ ᱠᱟᱱ ᱛᱟᱢᱟ᱾ ᱠᱚᱠᱚᱭ ᱡᱩᱜᱤ, ᱟᱢᱟᱜ ᱨᱚᱲ ᱵᱟᱝ ᱟᱸᱡᱚᱢᱚᱜ ᱠᱟᱱᱟ᱾ ᱦᱮᱞᱳ, ᱱᱤᱛᱚᱜ ᱟᱸᱡᱚᱢᱚᱜ ᱠᱟᱱᱟ ᱱᱤᱭᱟᱹ? ᱦᱮᱸ, ᱱᱤᱛᱚᱜ ᱟᱸᱡᱚᱢᱚᱜ ᱠᱟᱱᱟ᱾ ᱤᱧᱟᱹᱜ ᱛᱮᱦᱮᱧᱟᱜ ᱚᱱᱚᱬᱦᱮ ᱨᱮᱱᱟᱜ ᱧᱩᱛᱩᱢ ᱥᱟᱹᱜᱩᱱ ᱥᱤᱠᱟᱹᱨᱤᱭᱟᱹ᱾ ᱤᱧ ᱫᱚ ᱟᱹᱜᱤᱞ ᱯᱚᱝᱲᱟ ᱥᱟᱹᱜᱩᱱ ᱥᱤᱠᱟᱹᱨᱤᱭᱟᱹ, ᱤᱧ ᱜᱮ ᱱᱟᱦᱟᱜ ᱦᱩᱞᱜᱟᱹᱨᱤᱭᱟᱹ ᱵᱤᱨ᱾ ᱤᱧᱟᱜ ᱛᱟᱹᱨᱤ ᱨᱮᱜᱮ ᱜᱩᱰᱨᱟᱹᱣ ᱥᱟᱹᱨᱤᱜᱼᱟ ᱡᱮᱜᱮᱛ ᱥᱟᱱᱛᱤ ᱥᱟᱜᱟᱲ ᱥᱚᱜᱚᱲ ᱛᱤᱨ᱾ ᱤᱧ ᱫᱚ ᱫᱤᱞᱜᱟᱹᱨᱤᱭᱟᱹ ᱵᱟᱹᱱᱤᱡᱽ ᱵᱮᱯᱟᱨᱤ, ᱫᱷᱟᱹᱨᱛᱤ ᱟᱭᱳ ᱵᱚᱸᱜᱟ ᱦᱚᱯᱚᱱ᱾ ᱛᱟᱹᱯᱤᱥ ᱥᱟᱹᱜᱟᱹᱭᱤᱧ ᱢᱟᱜ ᱠᱩᱴᱤ ᱠᱩᱴᱤᱭᱟ, ᱥᱚᱱᱚᱛ ᱥᱟᱹᱜᱟᱹᱭᱤᱧ ᱡᱚᱜᱟᱣ ᱡᱚᱛᱚᱱ᱾ ᱜᱤᱛᱤᱡ ᱡᱟᱹᱯᱤᱫ ᱠᱚ ᱞᱩᱯᱩᱜ ᱞᱩᱯᱩᱫᱚᱜ ᱠᱟᱱ ᱠᱚ, ᱚᱸᱡᱽᱨᱟ ᱵᱮᱸᱡᱽᱨᱟ ᱞᱤᱪᱟᱹᱲ ᱡᱚᱸᱫᱽᱨᱟ, ᱫᱷᱟᱠᱞᱟᱣ ᱠᱟᱛᱮᱧ ᱦᱩᱛᱢᱟᱹ ᱵᱮᱨᱮᱫ ᱠᱚ ᱩᱱᱠᱩ, ᱫᱮᱞᱟᱵᱚ ᱫᱤᱥᱚᱢ ᱥᱟᱸᱜᱷᱟᱨ ᱥᱮᱸᱫᱽᱨᱟ᱾ ᱯᱟᱱᱛᱮᱭᱟᱵᱚ, ᱡᱟᱨᱯᱟᱭᱟᱵᱚ ᱱᱮᱭ ᱱᱤᱛᱤ ᱟᱫᱚᱨᱥᱚ, ᱱᱚᱱᱫᱚᱱ ᱛᱚᱛᱛᱚ ᱥᱨᱤᱡᱚᱱ ᱫᱚᱨᱥᱚᱱ ᱛᱮᱛᱮᱫ, ᱵᱮᱱᱟᱣᱟᱵᱚ ᱜᱚᱲᱦᱚᱱᱟᱵᱚ ᱪᱚᱨᱚᱠ ᱫᱷᱟᱹᱨᱛᱤ ᱯᱩᱨᱤ, ᱨᱚᱦᱚᱭᱟᱵᱚ ᱥᱟᱹᱨᱤ ᱥᱟᱨᱪᱟ ᱥᱮᱪᱮᱫ᱾ ᱟᱸᱫᱷᱟ ᱯᱟᱹᱛᱭᱟᱹᱣ ᱢᱩᱨᱩᱠ ᱢᱩᱦᱤᱢ ᱦᱟᱞᱚᱛ ᱧᱮᱞᱛᱮ, ᱦᱨᱤᱫᱚᱭ ᱜᱟᱲᱨᱮ ᱥᱮᱸᱜᱮᱞ ᱰᱤᱜᱤᱨᱚᱜ, ᱥᱟᱵ ᱢᱮᱥᱮ ᱟᱜᱼᱥᱟᱨ ᱠᱟᱹᱯᱤ ᱛᱟᱲᱣᱟᱨᱤ, ᱞᱟᱛᱟᱨ ᱜᱟᱛᱟᱠ ᱚᱸᱡᱽᱨᱟ ᱧᱩᱛᱟᱹᱛ ᱧᱤᱨᱚᱜ᱾ ᱜᱮᱥᱟᱭ ᱥᱮᱨᱢᱟ ᱪᱷᱩᱴᱟᱹᱣ ᱟᱠᱟᱱᱤᱧ, ᱡᱮᱜᱮᱛ ᱥᱮᱪᱮᱫ ᱥᱮᱸᱫᱽᱨᱟ ᱠᱟᱨᱠᱟ, ᱪᱟᱹᱣᱨᱤᱭᱟᱹ ᱢᱮᱞᱟ, ᱥᱩᱛᱟᱹᱱ ᱴᱟᱺᱰᱤ ᱨᱤᱧ ᱜᱚᱴᱟ ᱥᱟᱹᱨᱤᱭᱟ, ᱟᱹᱱ ᱟᱹᱨᱤ ᱚᱞᱚᱜ ᱯᱟᱲᱦᱟᱣ ᱪᱟᱨᱪᱟ᱾ ᱥᱮᱪᱮᱫ ᱨᱮᱦᱮᱫ ᱢᱟᱨᱥᱟᱞ ᱵᱟᱹᱛᱤ ᱡᱮᱨᱮᱫ, ᱨᱟᱹᱯᱩᱫ ᱠᱩᱢᱵᱟᱹ ᱨᱮ ᱵᱷᱩᱨᱠᱟᱹᱜ ᱤᱯᱤᱞ, ᱥᱚᱱᱚᱛ ᱥᱟᱹᱜᱟᱹᱭ ᱥᱤᱠᱲᱤ ᱛᱮ ᱜᱩᱛᱩ ᱜᱟᱞᱟᱝ ᱢᱟᱞᱟ, ᱦᱨᱤᱫᱟᱹᱭ ᱜᱟᱲᱮ ᱟᱨᱥᱟᱞ ᱫᱟᱲᱮ ᱫᱤᱞ᱾ ᱱᱟᱯᱟᱭ ᱥᱩᱞᱩᱠ ᱥᱟᱹᱜᱟᱹᱭ ᱵᱚ ᱛᱚᱞᱟ ᱵᱚᱭᱦᱟ, ᱛᱟᱦᱮᱱᱟᱵᱚ ᱨᱟᱹᱥᱠᱟᱹ ᱜᱮ ᱨᱤᱞᱟᱹᱢᱟᱞᱟ᱾ ᱵᱟᱹᱲᱤᱡ ᱚᱨᱥᱚᱝ ᱩᱴᱩᱵ ᱞᱮᱠᱷᱟᱱ ᱮᱛᱚᱢ ᱠᱚᱭᱮ, ᱨᱮᱦᱮᱫ ᱥᱩᱫᱽᱫᱷᱟᱹ ᱵᱚ ᱦᱮᱲᱦᱮᱫ ᱥᱟᱞᱟ᱾ ᱠᱷᱟᱹᱯᱟᱹᱨᱤ ᱛᱟᱯᱟᱢ ᱥᱤᱵᱚᱲ ᱥᱤᱸᱰᱟᱹᱝ ᱮᱯᱮᱨᱦᱮᱸᱰᱮᱡ, ᱨᱟᱹᱯᱩᱫ ᱴᱷᱩᱲᱜᱟᱹ ᱥᱟᱶᱛᱟ ᱯᱷᱟᱹᱠᱲᱟᱹ ᱤᱞ᱾ ᱵᱳᱜᱮ ᱵᱟᱹᱲᱤᱡ ᱥᱟᱞᱟ ᱠᱟᱛᱮ ᱜᱚᱴᱟ ᱠᱟᱛᱮᱧ ᱩᱰᱟᱹᱣ, ᱤᱧ ᱛᱚ ᱥᱟᱶᱛᱟ ᱥᱟᱸᱜᱷᱟᱨ ᱩᱠᱤᱞ᱾ ᱵᱟᱹᱧ ᱵᱟᱛᱟᱣᱟ ᱟᱢᱟᱜ ᱟᱹᱱ ᱟᱹᱨᱤ ᱚᱱᱟ, ᱡᱟᱦᱟᱸ ᱫᱚ ᱥᱟᱶᱛᱟᱭ ᱫᱷᱟᱥᱟᱣᱟ᱾ ᱵᱟᱹᱧ ᱦᱟᱢᱮᱴᱟ ᱟᱢᱟᱜ ᱪᱤᱭᱟᱹᱨ ᱢᱟᱹᱪᱤ ᱚᱱᱟ, ᱡᱟᱦᱟᱸ ᱫᱚ ᱢᱟᱹᱱ ᱢᱟᱱᱟᱣ ᱨᱮ ᱱᱟᱥᱟᱣᱟ᱾ ᱤᱧ ᱫᱚ ᱱᱟᱦᱟᱜ ᱨᱩᱥᱤᱠᱟ ᱢᱟᱹᱱᱛᱟᱹᱲᱤᱭᱟᱹ ᱥᱚᱸᱜᱮ ᱨᱮ, ᱛᱤᱨᱭᱳ ᱵᱟᱱᱟᱢ ᱞᱤᱯᱷᱩᱨ ᱠᱚᱞᱜᱟ, ᱥᱟᱶᱛᱟ ᱵᱟᱠᱷᱳᱞᱤᱧ ᱢᱩᱦᱱᱤ ᱥᱟᱹᱨᱤᱭᱟ, ᱚᱬᱦᱮ ᱛᱮ ᱦᱩᱞ ᱪᱤᱨᱜᱟᱹᱞ ᱪᱟᱸᱜᱟ᱾ ᱤᱧ ᱫᱚ ᱚᱱᱚᱞᱤᱭᱟᱹ, ᱚᱱᱚᱲᱦᱤᱭᱟᱹ, ᱥᱩᱵᱩᱫᱤᱭᱟᱹ ᱜᱟᱛᱮ, ᱟᱹᱠᱤᱞ ᱫᱤᱥ ᱦᱩᱫᱤᱥᱤᱧ ᱮᱨ ᱤᱨ, ᱤᱧᱟᱜ ᱰᱟᱦᱟᱨ ᱛᱮ ᱛᱟᱲᱟᱢᱟᱠᱚ ᱠᱟᱬᱟ ᱟᱸᱫᱷᱟ ᱢᱟᱹᱱᱢᱤ, ᱦᱤᱯᱤᱲ ᱞᱮᱠᱷᱟᱱ ᱥᱟᱹᱨᱤ ᱥᱟᱨᱡᱚᱢ ᱦᱟᱹᱨᱭᱟᱹᱲ ᱪᱤᱨ᱾ ᱫᱷᱟᱹᱨᱛᱤ ᱯᱩᱨᱤ ᱨᱮ ᱥᱩᱭᱮ ᱥᱮᱸᱜᱮᱞ ᱡᱩᱰᱤᱭᱟᱠᱟᱱ, ᱨᱟᱯᱟᱜᱚᱜ ᱠᱟᱱ ᱡᱤᱣᱤ ᱥᱤᱨᱡᱚᱱ ᱛᱮᱛᱮᱫ, ᱩᱱᱨᱮ ᱤᱧᱟᱜ ᱦᱨᱤᱫᱚᱭᱮ ᱨᱟᱜᱽ ᱛᱤᱧᱟ ᱟᱭᱳ, ᱡᱚᱠᱷᱚᱱ ᱢᱚᱱᱩᱥᱚᱛᱛᱚ ᱵᱤᱵᱮᱠ ᱢᱮᱫ ᱵᱟᱭ ᱵᱮᱸᱜᱮᱫ᱾ ᱫᱮᱞᱟ ᱵᱚ ᱥᱤᱠᱟᱹᱨᱤᱭᱟᱹ ᱟᱹᱨᱩ ᱯᱷᱮᱨᱟᱣ ᱟᱵᱚ, ᱵᱟᱫᱚᱞᱤ ᱠᱚᱭᱰᱟ ᱪᱟᱹᱭ ᱪᱟᱢᱯᱟ, ᱟᱵᱚ ᱟᱵᱚ ᱛᱮᱵᱚ ᱥᱟᱦᱟ ᱜᱤᱰᱤᱭᱟ ᱜᱚᱸᱥᱟᱭ, ᱦᱨᱤᱫᱚᱭ ᱮᱴᱮᱫ ᱡᱟᱹᱱᱩᱢ ᱨᱟᱢᱯᱷᱟ᱾ ᱛᱟᱲᱟᱢ ᱟᱵᱚ, ᱞᱟᱦᱟ ᱟᱵᱚ, ᱡᱚᱥ ᱫᱤᱥᱟᱹ ᱠᱟᱛᱮ, ᱮᱛᱚᱢ ᱟᱵᱚ, ᱠᱮᱪᱮᱫ ᱟᱵᱚ, ᱞᱟᱛᱟᱨ ᱜᱟᱛᱟᱠ, ᱡᱤᱭᱟᱹᱲ ᱟᱵᱚ, ᱠᱤᱥᱟᱹᱲ ᱟᱵᱚ, ᱥᱩᱞᱩᱠ ᱥᱟᱹᱜᱟᱹᱭ, ᱦᱨᱤᱫᱚᱭ ᱜᱟᱲ ᱨᱮ ᱢᱩᱞᱩᱜᱚᱜ ᱥᱟᱹᱜᱩᱱ ᱥᱮᱛᱟᱜ᱾ ᱡᱚᱦᱟᱨ᱾ ᱛᱮᱦᱮᱧᱟᱜ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱢᱟᱱᱚᱛᱟᱱ ᱰᱚᱠᱴᱚᱨ ᱠᱚᱠᱚᱭ ᱡᱳᱜᱤ, ᱡᱟᱦᱟᱸᱭ ᱫᱚ ᱞᱟᱞᱜᱚᱲ ᱠᱷᱚᱱᱮ ᱦᱮᱡ ᱞᱮᱱ ᱛᱟᱵᱚᱱᱟᱭ, ᱟᱭᱟᱜ ᱚᱱᱚᱬᱦᱮ ᱥᱟᱹᱜᱩᱱ ᱥᱤᱠᱟᱹᱨᱤᱭᱟᱹ ᱯᱟᱲᱦᱟᱣ ᱟᱸᱡᱚᱢᱟᱫ ᱵᱚᱱᱟᱭ, ᱟᱹᱰᱤ ᱱᱟᱯᱟᱭ᱾ ᱜᱚᱢᱠᱮ, ᱟᱭᱢᱟ ᱟᱭᱢᱟ ᱥᱟᱨᱦᱟᱣ ᱛᱟᱦᱮᱸᱭᱮᱱᱟ ᱤᱧ ᱯᱟᱦᱴᱟ ᱥᱮᱫ ᱠᱷᱚᱱ ᱟᱨ ᱟᱠᱷᱲᱟ ᱯᱟᱦᱴᱟ ᱥᱮᱫ ᱠᱷᱚᱱ᱾ ᱱᱚᱝᱠᱟ ᱜᱮ ᱟᱢᱟᱜ ᱥᱚᱨᱮᱥ ᱠᱷᱚᱱ ᱥᱚᱨᱮᱥ ᱚᱱᱚᱬᱦᱮ ᱟᱛᱮ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱢ ᱥᱮᱞᱮᱫᱚᱜ ᱛᱟᱵᱚᱱᱟ, ᱱᱤᱭᱟᱹ ᱜᱮ ᱟᱸᱥ ᱛᱟᱦᱮᱸᱭᱮᱱᱟ᱾ ᱟᱭᱢᱟ ᱟᱭᱢᱟ ᱥᱟᱨᱦᱟᱣ᱾ ᱢᱩᱪᱟᱹᱫ ᱨᱮ ᱢᱟᱱᱚᱛᱟᱱ ᱡᱟᱱᱚᱠᱤᱱᱟᱛᱷ ᱦᱟᱸᱥᱫᱟ ᱜᱚᱢᱠᱮ ᱴᱷᱮᱱ ᱱᱮᱦᱚᱨ ᱫᱮ ᱟᱢ ᱢᱤᱫᱴᱟᱝ ᱥᱮᱨᱮᱧ ᱟᱸᱡᱚᱢ ᱟᱵᱚᱱ ᱢᱮ᱾ ᱡᱟᱱᱚᱠᱤᱱᱟᱛᱷ ᱦᱟᱸᱥᱫᱟ᱾ ᱛᱮᱦᱮᱧ ᱱᱚᱣᱟ 55 ᱟᱱᱟᱜ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱯᱳᱭᱞᱳ ᱛᱮᱜᱮ ᱟᱵᱚᱨᱮᱱ ᱥᱟᱱᱟᱢ ᱵᱚᱸᱜᱟ ᱵᱩᱨᱩ ᱠᱚᱴᱷᱮᱱ ᱜᱚᱰ ᱠᱟᱛᱮ ᱵᱚᱸᱜᱟ ᱛᱟᱞᱟ ᱟᱠᱟᱱ ᱚᱱᱚᱞᱤᱭᱟᱹ ᱵᱳᱭᱫᱚᱱᱟᱛᱷ ᱦᱟᱸᱥᱫᱟ ᱥᱤᱨᱤᱡᱟᱞᱟ, ᱩᱱᱤᱭᱟᱜ ᱦᱚᱭ ᱡᱤᱣᱤ ᱥᱚᱨᱚᱜᱽᱯᱩᱨᱤ ᱨᱮ ᱱᱟᱭᱛᱮ ᱱᱟᱯᱟᱭ ᱛᱮ ᱛᱟᱦᱮᱱ ᱛᱟᱭ ᱢᱟ᱾ ᱥᱟᱶ ᱥᱟᱶᱛᱮ ᱡᱟᱦᱟᱸ ᱛᱤᱱᱟᱹᱜ ᱜᱟᱱ ᱟᱵᱚᱨᱮᱱ ᱱᱩᱠᱩ ᱱᱚᱣᱟ ᱚᱱᱚᱬᱦᱮ ᱯᱟᱲᱦᱟᱣ ᱟᱠᱷᱲᱟ ᱨᱮᱱ ᱥᱚᱦᱮᱫ ᱠᱚ ᱟᱨ ᱵᱟᱝ ᱚᱱᱚᱞᱤᱭᱟᱹ ᱠᱚ, ᱚᱱᱚᱬᱦᱤᱭᱟᱹ ᱠᱚ, ᱥᱮᱨᱮᱧ ᱨᱩᱥᱤᱠᱟ ᱠᱚ ᱵᱚᱸᱜᱟ ᱛᱟᱞᱟ ᱟᱠᱟᱱᱟ ᱟᱨ ᱥᱤᱨᱤᱡᱟᱞᱟ ᱡᱟᱦᱟᱸᱭ ᱵᱚᱸᱜᱟ ᱛᱟᱞᱟ ᱟᱠᱟᱱᱟ, ᱥᱟᱱᱟᱢ ᱠᱚᱣᱟᱜ ᱡᱟᱸᱜᱟ ᱯᱚᱨᱟᱭᱱᱤ ᱨᱮ ᱤᱧᱟᱹᱜ ᱜᱚᱰ ᱪᱟᱞ ᱠᱟᱛᱮ ᱛᱮᱦᱮᱧᱟᱜ ᱟᱠᱷᱲᱟ ᱨᱮᱱ ᱯᱟᱨᱥᱮᱛ ᱥᱟᱶᱛᱮ ᱥᱮᱞᱮᱫ ᱟᱠᱟᱱ ᱚᱱᱚᱞᱤᱭᱟᱹ, ᱚᱱᱚᱬᱦᱤᱭᱟᱹ, ᱥᱮᱨᱮᱧ ᱨᱩᱥᱤᱠᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱞᱟᱥᱟᱬᱦᱮᱫ ᱡᱚᱦᱟᱨ ᱪᱟᱞ ᱠᱟᱛᱮ ᱤᱧᱟᱝ ᱜᱟᱵᱟᱱ ᱢᱤᱫᱴᱟᱝ ᱥᱮᱨᱮᱧ ᱟᱸᱡᱚᱢ ᱟᱵᱚᱱ ᱠᱟᱱᱟ᱾ ᱱᱚᱣᱟ ᱥᱮᱨᱮᱧ ᱤᱧ ᱜᱟᱵᱟᱱ ᱟᱠᱟᱫᱟ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱫᱤᱥᱟᱹ ᱠᱟᱛᱮ ᱜᱮ ᱱᱚᱣᱟ ᱥᱮᱨᱮᱧ ᱫᱚᱧ ᱜᱟᱵᱟᱱ ᱟᱠᱟᱫᱟ᱾ ᱟᱨ ᱤᱧ ᱥᱮᱨᱮᱧ ᱟᱸᱡᱚᱢ ᱟᱵᱚᱱ ᱠᱟᱱᱟ ᱱᱚᱣᱟ ᱜᱮ᱾ ᱥᱮᱨᱮᱧ ᱨᱮᱱᱟᱜ ᱯᱳᱭᱞᱳ ᱠᱷᱚᱛ ᱫᱚ JSAPA ᱯᱟᱨᱥᱮᱛ ᱥᱩᱛᱨᱮᱛ ᱦᱩᱞ ᱵᱤᱱ ᱮᱦᱚᱵ ᱞᱮᱫ, ᱦᱩᱞ ᱫᱚᱵᱤᱱ ᱮᱦᱚᱵ ᱞᱮᱫᱟ ᱠᱳᱨᱳᱱᱟ ᱵᱤᱫᱟᱹᱞ ᱨᱮ᱾ JSAPA ᱯᱟᱨᱥᱮᱛ ᱥᱩᱛᱨᱮᱛ ᱦᱩᱞ ᱵᱤᱱ ᱮᱦᱚᱵ ᱞᱮᱫ᱾ JSAPA ᱯᱟᱨᱥᱮᱛ ᱥᱩᱛᱨᱮᱛ ᱦᱩᱞ ᱵᱤᱱ ᱮᱦᱚᱵ ᱞᱮᱫ᱾ ᱦᱩᱞ ᱫᱚᱵᱤᱱ ᱮᱦᱚᱵ ᱞᱮᱫᱟ ᱠᱳᱨᱳᱱᱟ ᱵᱤᱫᱟᱹᱞ ᱨᱮ᱾ ᱦᱩᱞ ᱫᱚᱵᱤᱱ ᱮᱦᱚᱵ ᱞᱮᱫᱟ ᱠᱳᱨᱳᱱᱟ ᱵᱤᱫᱟᱹᱞ ᱨᱮ᱾ JSAPA ᱯᱟᱨᱥᱮᱛ ᱥᱩᱛᱨᱮᱛ ᱦᱩᱞ ᱵᱤᱱ ᱮᱦᱚᱵ ᱞᱮᱫ᱾ JSAPA ᱯᱟᱨᱥᱮᱛ ᱥᱩᱛᱨᱮᱛ ᱦᱩᱞ ᱵᱤᱱ ᱮᱦᱚᱵ ᱞᱮᱫ᱾ ᱦᱩᱞ ᱫᱚᱵᱤᱱ ᱮᱦᱚᱵ ᱞᱮᱫᱟ ᱜᱩᱜᱩᱞ ᱢᱤᱴ ᱛᱟᱞᱟᱛᱮ᱾ ᱦᱩᱞ ᱫᱚᱵᱤᱱ ᱮᱦᱚᱵ ᱞᱮᱫᱟ ᱜᱩᱜᱩᱞ ᱢᱤᱴ ᱛᱟᱞᱟᱛᱮ᱾ ᱥᱟᱶᱦᱮᱫ ᱵᱟᱜᱟᱱ ᱨᱮ᱾ ᱥᱟᱶᱦᱮᱫ ᱵᱟᱜᱟᱱ ᱨᱮ᱾ ᱚᱱᱚᱞᱤᱭᱟᱹ ᱚᱱᱚᱬᱦᱤᱭᱟᱹ ᱥᱟᱶᱛᱮ ᱥᱮᱨᱮᱧ ᱨᱩᱥᱤᱠᱟ᱾ ᱚᱱᱚᱞᱤᱭᱟᱹ ᱚᱱᱚᱬᱦᱤᱭᱟᱹ ᱥᱟᱶᱛᱮ ᱥᱮᱨᱮᱧ ᱨᱩᱥᱤᱠᱟ᱾ ᱥᱟᱶᱦᱮᱫ ᱵᱟᱜᱽᱱᱟ ᱨᱮ ᱯᱷᱟᱹᱫ ᱵᱤᱱ ᱛᱮᱭᱟᱨ ᱠᱮᱫ ᱠᱚ ᱩᱨᱩ ᱵᱷᱟᱶᱟᱨ ᱞᱮᱠᱟ᱾ ᱥᱟᱶᱦᱮᱫ ᱵᱟᱜᱽᱱᱟ ᱨᱮ ᱯᱷᱟᱹᱫ ᱵᱤᱱ ᱛᱮᱭᱟᱨ ᱠᱮᱫ ᱠᱚ ᱩᱨᱩ ᱵᱷᱟᱶᱟᱨ ᱞᱮᱠᱟ᱾ ᱥᱟᱶᱦᱮᱫ ᱵᱟᱜᱽᱱᱟ ᱨᱮ ᱯᱷᱟᱹᱫ ᱵᱤᱱ ᱛᱮᱭᱟᱨ ᱠᱮᱫ ᱠᱚ ᱩᱨᱩ ᱵᱷᱟᱶᱟᱨ ᱞᱮᱠᱟ᱾ ᱡᱚᱦᱟᱨ ᱜᱮ, ᱤᱧᱟᱹᱜ ᱠᱷᱟᱴᱚ ᱢᱟᱪᱷᱟ ᱜᱟᱵᱟᱱ ᱥᱮᱨᱮᱧ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱨ ᱢᱤᱫ ᱫᱷᱟᱣ ᱞᱟᱥᱟᱬᱦᱮᱫ ᱡᱚᱦᱟᱨ᱾ ᱢᱟᱱᱚᱛᱟᱱ ᱥᱮᱨᱮᱧ ᱨᱩᱥᱤᱠᱟ ᱡᱟᱱᱚᱠᱤᱱᱟᱛᱷ ᱦᱟᱸᱥᱫᱟ ᱜᱚᱢᱠᱮ, ᱤᱧ ᱯᱟᱦᱴᱟ ᱥᱮᱫ ᱠᱷᱚᱱ ᱟᱨ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱭᱢᱟ ᱟᱭᱢᱟ ᱥᱟᱨᱦᱟᱣ᱾ ᱡᱟᱣ ᱫᱤᱱ ᱜᱮ ᱟᱢᱟᱜ ᱥᱮᱨᱮᱧ ᱱᱚᱣᱟ ᱟᱠᱷᱲᱟᱭ ᱥᱚᱵᱷᱟ ᱟᱠᱟᱫᱟ᱾ ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱟᱢ ᱥᱮᱞᱮᱫ ᱠᱟᱛᱮ ᱱᱚᱣᱟ ᱟᱠᱷᱲᱟ ᱨᱮᱱᱟᱜ ᱢᱟᱹᱱᱮᱢ ᱵᱟᱲᱦᱟᱣ ᱛᱟᱵᱚᱱᱟ, ᱱᱤᱭᱟᱹ ᱜᱮ ᱟᱸᱥ ᱛᱟᱦᱮᱱ ᱠᱟᱱᱟ᱾ ᱟᱭᱢᱟ ᱟᱭᱢᱟ ᱥᱟᱨᱦᱟᱣ᱾ ᱟᱫᱚ ᱱᱤᱛᱚᱜ ᱫᱚ ᱦᱟᱸᱜ ᱠᱷᱟᱱ ᱵᱚᱱ ᱢᱩᱪᱟᱹᱫ ᱜᱚᱫ ᱠᱟᱫᱟ᱾ ᱫᱟᱥᱢᱚᱛ ᱵᱟᱹᱵᱩ ᱫᱚ ᱱᱤᱥᱪᱚᱭ ᱵᱟᱹᱱᱩᱜ ᱮᱭᱟ, ᱵᱟᱠᱷᱟᱱ ᱵᱚᱱ ᱧᱟᱢ ᱠᱮᱭᱟ᱾ ᱟᱫᱚ ᱱᱤᱛᱚᱜ ᱫᱚ ᱢᱩᱪᱟᱹᱫ ᱨᱮ ᱡᱟᱦᱟᱸ ᱥᱟᱨᱦᱟᱣᱱᱟ ᱪᱟᱞ, ᱱᱚᱣᱟ ᱥᱟᱨᱦᱟᱣᱱᱟ ᱪᱟᱞ ᱞᱟᱹᱜᱤᱫ ᱤᱧ ᱱᱮᱦᱚᱨᱟᱭ ᱠᱟᱱᱟ ᱟᱵᱚᱱᱤᱡ ᱢᱟᱱᱚᱛᱟᱱ ᱜᱚᱢᱠᱮ ᱥᱩᱠᱫᱮᱵ ᱦᱮᱢᱵᱨᱚᱢ ᱜᱚᱢᱠᱮ᱾ ᱢᱟᱱᱚᱛᱟᱱ ᱥᱩᱠᱫᱮᱵ ᱦᱮᱢᱵᱨᱚᱢ ᱜᱚᱢᱠᱮ, ᱢᱟ ᱮᱱᱠᱷᱟᱱ ᱟᱢ ᱟᱵᱚ ᱱᱚᱣᱟ ᱟᱠᱷᱲᱟ ᱨᱮ ᱥᱟᱨᱦᱟᱣᱱᱟ ᱪᱟᱞ ᱟᱵᱚᱱ ᱢᱮ᱾ ᱟᱪᱪᱷᱟ, ᱱᱤᱨᱚᱧᱡᱚᱱ ᱵᱟᱹᱵᱩ᱾ ᱦᱮᱸ᱾ ᱢᱤᱫᱴᱤᱡ ᱠᱟᱛᱷᱟ, ᱯᱩᱞᱤᱱ ᱪᱚᱸᱫᱽᱨᱚ ᱢᱟᱱᱰᱤ ᱮᱱᱟᱝ ᱨᱮ ᱛᱤ ᱛᱩᱞ ᱟᱠᱟᱫ ᱛᱟᱵᱚᱱᱟ, ᱩᱱᱤ ᱪᱮᱫ ᱪᱚᱭ ᱞᱟᱹᱭ ᱞᱟᱹᱜᱤᱫᱚᱜ ᱠᱟᱱᱟ ᱯᱟᱞᱮᱱ᱾ ᱛᱤ ᱛᱩᱞ ᱢᱮᱱᱟᱜ ᱛᱮ ᱤᱧ ᱛᱤ ᱛᱩᱞ ᱟᱠᱟᱫ ᱛᱟᱵᱚᱱ ᱛᱮ, ᱤᱧ ᱚᱱᱮᱧ ᱱᱮᱦᱚᱨ ᱫᱟ, ᱪᱮᱫ ᱪᱚᱭ ᱞᱟᱹᱭ ᱛᱟᱵᱚᱱᱟ, ᱟᱸᱡᱚᱢ ᱟᱵᱚᱱ᱾ ᱟᱪᱪᱷᱟ, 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 ᱢᱟ᱾ ᱟᱪᱪᱷᱟ, ᱵᱷᱩᱞ ᱛᱮ ᱦᱚᱭᱛᱳ ᱴᱤᱯᱟᱹᱣ ᱠᱟᱱᱟ ᱪᱚ, ᱤᱧ ᱚᱱᱟ ᱛᱷᱟᱭᱚᱴᱟᱧ ᱮᱢᱮᱫ ᱛᱟᱦᱮᱸᱫ, ᱛᱟᱦᱞᱮ ᱛᱤ ᱛᱩᱞ ᱚᱛᱟ ᱟᱠᱟᱱᱟ ᱡᱟᱹᱱᱤᱡ ᱠᱷᱟᱱ᱾ ᱦᱳᱭ, ᱟᱫᱚ ᱡᱟᱦᱟᱱᱟᱜ ᱮᱢ ᱞᱟᱹᱭ ᱛᱟᱵᱚᱱ ᱠᱷᱟᱱ ᱢᱟ ᱞᱟᱹᱭ ᱛᱟᱵᱚᱱ ᱢᱮ᱾ ᱵᱟᱝ, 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 ᱵᱟᱝ᱾ ᱞᱟᱹᱭ ᱛᱮ ᱪᱮᱫ ᱦᱚᱸ ᱵᱟᱝ᱾ ᱟᱪᱪᱷᱟ, ᱟᱫᱚ ᱚᱱᱟ ᱚᱱᱟ ᱛᱤ ᱛᱩᱞ᱾ ᱴᱷᱤᱠ ᱜᱮᱭᱟ, ᱢᱟ ᱮᱱᱠᱷᱟᱱ ᱢᱟ ᱥᱩᱠᱫᱮᱵ ᱵᱟᱹᱵᱩ, ᱥᱩᱠᱫᱮᱵ ᱦᱮᱢᱵᱨᱚᱢ, ᱢᱟ ᱟᱢ ᱫᱚ᱾ ᱥᱟᱱᱟᱢ ᱠᱚ ᱢᱟᱱᱚᱛ ᱡᱚᱦᱟᱨ᱾ ᱛᱤᱦᱤᱧ ᱟᱵᱚ ᱱᱚᱣᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱᱟᱜ 55 ᱟᱱᱟᱜ ᱟᱠᱷᱲᱟ ᱨᱮ ᱱᱚᱣᱟ ᱜᱩᱜᱩᱞ ᱢᱤᱴ ᱛᱟᱞᱟ ᱛᱮᱵᱚᱱ ᱡᱚᱯᱲᱟᱣ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱯᱳᱭᱞᱳ ᱨᱮ ᱛᱤᱦᱤᱧ ᱟᱵᱚ ᱵᱚᱸᱜᱟ ᱛᱟᱞᱟ ᱟᱠᱟᱱ ᱢᱟᱱᱚᱛᱟᱱ ᱚᱱᱚᱬᱦᱤᱭᱟᱹ, ᱚᱱᱚᱞᱤᱭᱟᱹ ᱵᱳᱭᱫᱚᱱᱟᱛᱷ ᱦᱟᱸᱥᱫᱟ ᱜᱚᱢᱠᱮ ᱫᱤᱥᱟᱹᱛᱮ ᱛᱟᱦᱮᱱ ᱠᱟᱱᱟ ᱟᱹᱰᱤ ᱟᱹᱰᱤ ᱩᱭᱦᱟᱹᱨ ᱵᱷᱟᱵᱽᱱᱟ ᱞᱮᱠᱟᱱᱟᱜ ᱥᱮ ᱩᱱᱤ ᱩᱭᱦᱟᱹᱨ ᱛᱮ ᱛᱟᱦᱮᱱ ᱠᱟᱱᱟ ᱡᱮᱱᱚ ᱟᱭᱟᱜ ᱟᱛᱢᱟ ᱥᱚᱨᱚᱜᱽᱯᱩᱨᱤ ᱨᱮ ᱱᱟᱭᱛᱮ ᱱᱟᱯᱟᱭ ᱛᱮ ᱛᱟᱦᱮᱸ ᱠᱚᱜ ᱢᱟ, ᱚᱱᱟ ᱞᱟᱹᱜᱤᱫ ᱩᱱᱤᱭᱟᱜ ᱡᱟᱸᱜᱟ ᱯᱚᱨᱟᱭᱱᱤ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱜᱚᱰ ᱡᱚᱦᱟᱨ᱾ ᱛᱮᱦᱮᱧᱟᱜ ᱱᱚᱣᱟ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱱᱤᱨᱚᱧᱡᱚᱱ ᱠᱤᱥᱠᱩ ᱜᱚᱢᱠᱮ ᱟᱹᱰᱤ ᱟᱹᱰᱤ ᱡᱚᱦᱟᱨ ᱟᱨ ᱥᱟᱨᱦᱟᱣ ᱪᱟᱞᱟᱣ ᱦᱩᱭᱩᱜ ᱠᱟᱱᱟ ᱱᱚᱣᱟ ᱟᱠᱷᱲᱟ ᱟᱹᱰᱤ ᱢᱚᱸᱡᱽ ᱛᱮ ᱪᱟᱞᱟᱣ ᱤᱫᱤ ᱠᱮᱫ ᱠᱷᱟᱹᱛᱤᱨ᱾ ᱮᱛᱚᱦᱚᱵ ᱠᱟᱛᱷᱟ ᱞᱟᱹᱭ ᱠᱟᱛᱮ ᱟᱸᱡᱚᱢ ᱟᱠᱟᱫ ᱵᱚᱱᱟ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ᱾ ᱟᱵᱚ ᱥᱟᱱᱟᱢ ᱠᱚᱣᱟᱜ ᱚᱱᱚᱬᱦᱮ ᱜᱮ ᱟᱨᱦᱚᱸ ᱞᱟᱦᱟ ᱠᱷᱚᱡ ᱱᱟᱯᱟᱭ ᱥᱮᱫ ᱪᱟᱞᱟᱜ ᱠᱟᱱ ᱛᱟᱵᱚᱱᱟ, ᱱᱚᱣᱟ ᱠᱟᱛᱷᱟ ᱞᱟᱹᱭ ᱠᱟᱛᱮ ᱩᱱᱤ ᱟᱵᱚᱭ ᱥᱟᱨᱦᱟᱣ ᱟᱠᱟᱫ ᱵᱚᱱᱟ᱾ ᱚᱱᱟ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱛᱮᱦᱮᱧ ᱟᱵᱚ ᱮᱛᱚᱦᱚᱵ ᱨᱮ ᱥᱮᱨᱮᱧ ᱠᱟᱛᱮ ᱟᱸᱡᱚᱢ ᱟᱠᱟᱫ ᱵᱚᱱᱟ ᱢᱟᱱᱚᱛᱟᱱ ᱠᱚᱞᱤᱱ ᱪᱚᱱᱫᱨᱚ ᱢᱟᱱᱰᱤ ᱜᱚᱢᱠᱮ, ᱨᱮᱰᱤᱭᱳ ᱟᱨᱴᱤᱥᱴ, ᱡᱷᱤᱠᱟᱹ ᱞᱟᱜᱽᱲᱮ ᱥᱮᱨᱮᱧ᱾ ᱱᱚᱣᱟ ᱥᱮᱨᱮᱧ ᱫᱚᱭ ᱚᱞ ᱟᱠᱟᱫᱟ ᱢᱟᱱᱚᱛᱟᱱ ᱚᱱᱚᱞ ᱦᱮᱢᱵᱨᱚᱢ᱾ ᱟᱡᱚᱫᱤᱭᱟᱹ ᱵᱩᱨᱩ ᱨᱮᱢᱟ ᱜᱤᱫᱤ ᱠᱚ ᱢᱮᱞᱮ ᱢᱮᱞᱮᱜ ᱠᱟᱱ᱾ ᱱᱚᱣᱟ ᱥᱮᱨᱮᱧ ᱥᱮᱨᱮᱧ ᱠᱟᱛᱮ ᱟᱸᱡᱚᱢ ᱦᱚᱸ ᱟᱠᱟᱫ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱮ ᱟᱹᱰᱤ ᱟᱹᱰᱤ ᱜᱩᱱ ᱢᱟᱱᱟᱣ ᱢᱟ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱟᱣᱟ ᱟᱠᱷᱲᱟ ᱨᱮ ᱟᱨᱦᱚᱸᱭ ᱜᱟᱛᱮ ᱢᱮᱥᱟᱜ ᱛᱟᱵᱚᱱᱟ ᱟᱨ ᱟᱭᱟᱜ ᱱᱟᱣᱟ ᱱᱟᱣᱟ ᱥᱮᱨᱮᱧ ᱫᱟᱲᱮᱭᱟᱜᱼᱟ ᱟᱬᱛᱤᱭᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱟᱵᱚ ᱯᱳᱭᱞᱳ ᱨᱮ ᱛᱮᱦᱮᱧ ᱚᱱᱚᱬᱦᱮ ᱵᱚᱱ ᱟᱸᱡᱚᱢ ᱟᱠᱟᱫᱟ᱾ ᱚᱱᱚᱬᱦᱮ ᱯᱟᱲᱦᱟᱣ ᱠᱟᱛᱮ ᱟᱸᱡᱚᱢ ᱟᱠᱟᱫ ᱵᱚᱱᱟ ᱢᱟᱱᱚᱛᱟᱱ ᱨᱚᱧᱡᱤᱛ ᱢᱩᱨᱢᱩ ᱜᱚᱢᱠᱮ, ᱱᱩᱭ ᱫᱚᱭ ᱥᱮᱞᱮᱫ ᱞᱮᱱᱟ ᱵᱳᱨᱳ ᱯᱩᱨᱩᱞᱤᱭᱟᱹ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱡᱟᱹᱯᱩᱫ᱾ ᱟᱹᱰᱤ ᱱᱟᱯᱟᱭ ᱢᱤᱫᱴᱟᱝ ᱚᱱᱚᱬᱦᱮ, ᱡᱮ ᱥᱮ ᱯᱨᱚᱠᱨᱤᱛᱤ ᱨᱮᱭᱟᱜ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱭᱮᱫ ᱛᱟᱦᱮᱸ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱟᱨᱦᱚᱸ ᱱᱚᱝᱠᱟ ᱜᱮ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱯᱟᱲᱦᱟᱣ ᱠᱟᱛᱮ ᱟᱵᱚ ᱚᱱᱠᱟ ᱵᱚᱱᱟ ᱢᱟᱱᱚᱛᱟᱱ ᱵᱟᱵᱞᱩ ᱥᱚᱨᱮᱱ, ᱱᱩᱭ ᱫᱚᱭ ᱥᱮᱴᱮᱨ ᱞᱮᱱᱟ ᱜᱳᱣᱟᱞᱛᱳᱲ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱞᱟᱹᱲᱦᱟᱹᱭ᱾ ᱟᱹᱰᱤ ᱱᱟᱯᱟᱭ ᱢᱤᱫᱴᱟᱝ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱤᱭᱟᱹ ᱥᱤᱵᱟᱱᱤ ᱢᱩᱨᱢᱩ ᱴᱷᱮᱱ ᱠᱷᱚᱱ, ᱱᱩᱭ ᱫᱚᱭ ᱥᱮᱞᱮᱫ ᱞᱮᱱᱟ ᱯᱩᱨᱩᱞᱤᱭᱟᱹ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱫᱟᱜ ᱡᱟᱹᱲᱤ᱾ ᱟᱹᱰᱤ ᱱᱟᱯᱟᱭ ᱢᱤᱫᱴᱟᱝ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱢᱟᱱᱚᱛᱤᱭᱟᱹ ᱢᱩᱨᱢᱩ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱥᱩᱵᱳᱫᱷ ᱢᱟᱨᱰᱤ ᱜᱚᱢᱠᱮ ᱴᱷᱮᱱ ᱠᱷᱚᱱ, ᱱᱩᱭ ᱫᱚ ᱥᱮᱴᱮᱨ ᱞᱮᱱᱟ ᱱᱚᱵᱚᱜᱨᱟᱢ ᱢᱩᱨᱥᱤᱫᱟᱵᱟᱫᱽ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱟᱢᱤᱧ ᱫᱤᱥᱟᱹᱢᱮᱭᱟ᱾ ᱟᱹᱰᱤ ᱱᱟᱯᱟᱭ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱢᱟᱱᱚᱛᱟᱱ ᱢᱚᱝᱜᱚᱞ ᱯᱨᱚᱥᱟᱫᱽ ᱴᱩᱰᱩ ᱜᱚᱢᱠᱮ ᱴᱷᱮᱱ ᱠᱷᱚᱱ ᱚᱱᱚᱬᱦᱮ ᱵᱚᱱ ᱟᱸᱡᱚᱢ ᱠᱟᱫᱟ᱾ ᱱᱩᱭ ᱫᱚᱭ ᱥᱮᱞᱮᱫ ᱞᱮᱱᱟ ᱠᱷᱚᱲᱚᱜᱽᱯᱩᱨ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱛᱟᱦᱮᱸ ᱠᱟᱱᱟ ᱠᱩᱠᱞᱤ ᱵᱟᱝ ᱠᱟᱱᱟ ᱪᱩᱜᱽᱞᱤ᱾ ᱟᱹᱰᱤ ᱱᱟᱯᱟᱭ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱛᱟᱭᱚᱢ ᱫᱚ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱢᱟᱱᱚᱛᱟᱱ ᱨᱚᱜᱷᱩᱱᱟᱛᱷ ᱢᱩᱨᱢᱩ ᱜᱚᱢᱠᱮ ᱴᱷᱮᱱ ᱠᱷᱚᱱ ᱚᱱᱚᱬᱦᱮ ᱵᱚᱱ ᱟᱸᱡᱚᱢ ᱟᱠᱟᱫᱟ᱾ ᱱᱩᱭ ᱫᱚ ᱥᱮᱴᱮᱨ ᱞᱮᱱᱟ ᱪᱤᱨᱟ ᱯᱩᱨᱩᱞᱤᱭᱟᱹ ᱠᱷᱚᱱ᱾ ᱟᱹᱰᱤ ᱱᱟᱯᱟᱭ ᱢᱤᱫᱴᱮᱱ ᱚᱱᱚᱬᱦᱮ᱾ ᱱᱤᱭᱟᱹ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱦᱤᱨᱞᱟᱹ᱾ ᱱᱚᱣᱟ ᱚᱱᱚᱬᱦᱮ ᱯᱟᱲᱦᱟᱣ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱟᱣ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱢᱟᱱᱚᱛᱟᱱ ᱵᱳᱭᱫᱚᱱᱟᱛᱷ ᱦᱮᱢᱵᱨᱚᱢ ᱜᱚᱢᱠᱮ ᱴᱷᱮᱱ ᱠᱷᱚᱱ ᱚᱱᱚᱬᱦᱮ ᱵᱚᱱ ᱟᱸᱡᱚᱢ ᱠᱟᱫᱟ᱾ ᱱᱩᱭ ᱫᱚ ᱥᱮᱞᱮᱫ ᱞᱮᱱᱟ ᱢᱮᱫᱽᱱᱤᱯᱩᱨ ᱠᱷᱚᱱ᱾ ᱩᱱᱤᱭᱟᱜ ᱚᱱᱚᱬᱦᱮ ᱧᱩᱛᱩᱢ ᱫᱚ ᱛᱟᱦᱮᱸ ᱠᱟᱱᱟ ᱟᱞᱚᱢ ᱛᱟᱺᱜᱤᱭᱟ ᱜᱟᱯᱟ᱾ ᱟᱹᱰᱤ ᱱᱟᱯᱟᱭ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱟᱣ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱣᱟ ᱟᱠᱷᱲᱟ ᱨᱮ ᱟᱨᱦᱚᱸ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱠᱟᱫᱟ ᱢᱟᱱᱚᱛᱟᱱ ᱥᱟᱢᱟᱯᱚᱫᱚ ᱢᱩᱨᱢᱩ ᱜᱚᱢᱠᱮ ᱴᱷᱮᱱ ᱠᱷᱚᱱ, ᱩᱱᱤ ᱫᱚ ᱥᱮᱞᱮᱫ ᱞᱮᱱᱟ ᱵᱚᱱᱜᱟ, ᱩᱛᱛᱚᱨ 24 ᱯᱚᱨᱜᱚᱱᱟ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱡᱟᱨᱜᱮ ᱡᱟᱹᱯᱩᱫ ᱫᱤᱱ᱾ ᱡᱮᱦᱮᱛᱩ ᱯᱩᱛᱷᱤ ᱪᱮᱛᱟᱱ ᱨᱮ ᱚᱞ ᱟᱠᱟᱱ ᱢᱤᱫᱴᱟᱝ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱟᱣ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱟᱹᱰᱤ ᱱᱟᱯᱟᱭ ᱚᱱᱚᱬᱦᱮ ᱯᱟᱲᱦᱟᱣ ᱟᱠᱟᱫ ᱵᱚᱱᱟ, ᱚᱱᱟ ᱠᱷᱟᱹᱛᱤᱨ ᱱᱩᱭ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱟᱣ ᱡᱚᱦᱟᱨ ᱟᱨ ᱥᱟᱨᱦᱟᱣ᱾ ᱚᱱᱟᱛᱮ ᱟᱵᱚ ᱵᱚᱱ ᱟᱸᱡᱚᱢ ᱠᱟᱫᱟ ᱥᱮᱨᱮᱧ ᱢᱟᱱᱚᱛᱤᱭᱟᱹ ᱥᱚᱢᱚᱞᱟ ᱦᱮᱢᱵᱨᱚᱢ ᱴᱷᱮᱱ ᱠᱷᱚᱱ, ᱱᱩᱭ ᱫᱚᱭ ᱥᱮᱴᱮᱨ ᱞᱮᱱᱟ ᱡᱷᱟᱲᱜᱨᱟᱢ ᱠᱷᱚᱱ᱾ ᱱᱩᱭ ᱫᱚ ᱯᱚᱨᱚᱵᱽ ᱥᱮᱨᱮᱧ, ᱯᱚᱨᱚᱵᱽ ᱨᱟᱦᱟᱛᱮ ᱜᱟᱵᱟᱱ ᱢᱤᱫ ᱥᱮᱨᱮᱧ ᱥᱮᱨᱮᱧ ᱠᱟᱛᱮ ᱟᱸᱡᱚᱢ ᱠᱟᱜ ᱵᱚᱱᱟ, ᱦᱮᱸᱫᱮ ᱨᱤᱢᱤᱞᱮ ᱨᱟᱠᱟᱵ ᱠᱮᱫᱟ ᱜᱚᱴᱟ ᱫᱤᱥᱚᱢ ᱧᱩᱛᱟᱹᱛᱮᱱ᱾ ᱟᱹᱰᱤ ᱱᱟᱯᱟᱭ ᱢᱤᱫᱴᱮᱱ ᱥᱮᱨᱮᱧ ᱥᱮᱨᱮᱧ ᱠᱟᱛᱮ ᱟᱸᱡᱚᱢ ᱠᱟᱜ ᱵᱚᱱ ᱠᱷᱟᱹᱛᱤᱨ ᱢᱟᱱᱚᱛᱤᱭᱟᱹ ᱦᱮᱢᱵᱨᱚᱢ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱟᱣ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱥᱳᱵᱷᱟᱨᱟᱢ ᱠᱤᱥᱠᱩ ᱜᱚᱢᱠᱮ ᱴᱷᱮᱱ ᱠᱷᱚᱱ, ᱱᱩᱭ ᱫᱚᱭ ᱥᱮᱞᱮᱫ ᱞᱮᱱᱟ ᱵᱟᱸᱫᱣᱟᱱ ᱯᱩᱨᱩᱞᱤᱭᱟᱹ ᱠᱷᱚᱱ᱾ ᱱᱩᱭᱟᱜ ᱚᱱᱚᱬᱦᱮ ᱧᱩᱛᱩᱢ ᱫᱚ ᱛᱟᱦᱮᱸ ᱠᱟᱱᱟ ᱵᱮᱱᱮᱫ ᱟᱹᱱᱤᱡ᱾ ᱟᱹᱰᱤ ᱱᱟᱯᱟᱭ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱟᱣ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱣᱟ ᱟᱠᱷᱲᱟ ᱨᱮ ᱟᱨᱦᱚᱸ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱱᱚᱨᱚᱦᱚᱨᱤ ᱦᱮᱢᱵᱨᱚᱢ ᱜᱚᱢᱠᱮ ᱴᱷᱮᱱ ᱠᱷᱚᱱ᱾ ᱱᱩᱭ ᱫᱚᱭ ᱥᱮᱞᱮᱫ ᱞᱮᱱᱟ ᱯᱩᱨᱩᱞᱤᱭᱟᱹ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱪᱤᱠᱟᱹᱭᱟᱢ ᱥᱟᱶᱛᱟ, ᱞᱟᱫᱟᱢ ᱥᱮᱢ ᱨᱟᱯᱟᱜᱟ᱾ ᱟᱹᱰᱤ ᱱᱟᱯᱟᱭ ᱢᱤᱫᱴᱮᱱ ᱚᱱᱚᱬᱦᱮ ᱞᱟᱹᱭ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱮ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱢᱟᱱᱚᱛᱟᱱ ᱢᱟᱱᱥᱤᱝ ᱥᱚᱨᱮᱱ ᱜᱚᱢᱠᱮ ᱴᱷᱮᱱ ᱠᱷᱚᱱ ᱚᱱᱚᱬᱦᱮ ᱵᱚᱱ ᱟᱸᱡᱚᱢ ᱟᱠᱟᱫᱟ᱾ ᱱᱩᱭ ᱫᱚ ᱥᱮᱱ ᱞᱮᱱᱟ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱧᱩᱛᱩᱢ ᱫᱚ ᱦᱩᱭᱩᱜ ᱠᱟᱱᱟ ᱟᱵᱚ ᱫᱚ ᱚᱱᱟᱛᱮ ᱛᱟᱭᱚᱢ ᱨᱮ᱾ ᱟᱹᱰᱤ ᱱᱟᱯᱟᱭ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ, ᱱᱟᱦᱟᱜ ᱚᱱᱚᱬᱦᱮ, ᱢᱟᱱᱚᱛᱟᱱ ᱢᱚᱦᱮᱱᱫᱨᱚ ᱥᱚᱨᱮᱱ ᱜᱚᱢᱠᱮ ᱴᱷᱮᱱ ᱠᱷᱚᱱ, ᱩᱱᱤ ᱫᱚ ᱥᱮᱞᱮᱫ ᱞᱮᱱᱟ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱟᱹᱭᱫᱟᱹᱨ ᱟᱫᱚᱜ ᱨᱮ᱾ ᱱᱟᱦᱟᱜ ᱚᱱᱚᱬᱦᱮ ᱟᱹᱰᱤ ᱱᱟᱯᱟᱭ ᱦᱩᱭ ᱠᱟᱱᱟ᱾ ᱱᱚᱣᱟ ᱚᱱᱚᱬᱦᱮ ᱯᱟᱲᱦᱟᱣ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ᱾ ᱱᱚᱝᱠᱟ ᱜᱮ ᱟᱨᱦᱚᱸ ᱛᱟᱭᱚᱢ ᱫᱟᱨᱟᱢ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱥᱤᱝᱨᱟᱹᱭ ᱢᱩᱨᱢᱩ ᱜᱚᱢᱠᱮ ᱴᱷᱮᱱ ᱠᱷᱚᱱ, ᱱᱩᱭ ᱫᱚᱭ ᱥᱮᱞᱮᱫ ᱞᱮᱱᱟ ᱥᱤᱞᱫᱟᱹ ᱡᱷᱟᱲᱜᱨᱟᱢ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱛᱟᱦᱮᱸ ᱠᱟᱱᱟ ᱨᱟᱭ ᱠᱟᱠᱲᱟ᱾ ᱟᱹᱰᱤ ᱱᱟᱯᱟᱭ ᱢᱤᱫᱴᱟᱝ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱱᱚᱝᱠᱟ ᱜᱮ ᱛᱟᱭᱚᱢ ᱫᱟᱨᱟᱢ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱚᱱᱟ ᱛᱟᱭᱚᱢ ᱟᱵᱚ ᱚᱱᱚᱬᱦᱮ ᱵᱚᱱ ᱟᱸᱡᱚᱢ ᱟᱠᱟᱫᱟ ᱢᱟᱱᱚᱛᱟᱱ ᱠᱷᱮᱞᱟᱨᱟᱢ ᱢᱩᱨᱢᱩ ᱜᱚᱢᱠᱮ ᱴᱷᱮᱱ ᱠᱷᱚᱱ, ᱱᱩᱭ ᱫᱚ ᱥᱮᱞᱮᱫ ᱞᱮᱱᱟ ᱱᱚᱵᱚᱜᱨᱟᱢ ᱢᱩᱨᱥᱤᱫᱟᱵᱟᱫᱽ ᱠᱷᱚᱱ᱾ ᱱᱩᱭᱟᱜ ᱚᱱᱚᱬᱦᱮ ᱨᱮᱭᱟᱜ ᱧᱩᱛᱩᱢ ᱫᱚ ᱛᱟᱦᱮᱸ ᱠᱟᱱᱟ ᱥᱤᱞᱟᱹᱲᱤᱭᱟᱹ᱾ ᱟᱹᱰᱤ ᱱᱟᱯᱟᱭ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱚᱛ ᱡᱚᱦᱟᱨ ᱟᱨ ᱥᱟᱨᱦᱟᱣ᱾ ᱚᱱᱟ ᱛᱟᱭᱚᱢ ᱟᱵᱚ ᱢᱟᱱᱚᱛᱟᱱ ᱰᱚᱠᱴᱚᱨ ᱠᱚᱠᱚᱭ ᱡᱳᱜᱤ ᱜᱚᱢᱠᱮ ᱴᱷᱮᱱ ᱠᱷᱚᱱ ᱚᱱᱚᱬᱦᱮ ᱵᱚᱱ ᱟᱸᱡᱚᱢ ᱠᱟᱫᱟ, ᱡᱟᱦᱟᱸᱭ ᱫᱚ ᱞᱟᱞᱜᱚᱲ ᱡᱷᱟᱲᱜᱨᱟᱢ ᱠᱷᱚᱱ ᱥᱮᱞᱮᱫ ᱞᱮᱱᱟ᱾ ᱱᱩᱭᱟᱜ ᱚᱱᱚᱬᱦᱮ ᱧᱩᱛᱩᱢ ᱛᱟᱦᱮᱸ ᱠᱟᱱᱟ ᱥᱟᱹᱜᱩᱱ ᱥᱤᱠᱟᱹᱨᱤᱭᱟᱹ᱾ ᱟᱹᱰᱤ ᱱᱟᱯᱟᱭ ᱢᱤᱫᱴᱮᱱ ᱚᱱᱚᱬᱦᱮ ᱯᱟᱲᱦᱟᱣ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱟᱵᱚ ᱡᱚᱛᱚ ᱠᱷᱚᱱ ᱢᱩᱪᱟᱹᱫ ᱨᱮ ᱥᱮᱨᱮᱧ ᱵᱚᱱ ᱟᱸᱡᱚᱢ ᱠᱟᱫᱟ ᱢᱟᱱᱚᱛᱟᱱ ᱡᱟᱱᱚᱠᱚᱱᱭᱟ ᱦᱟᱸᱥᱫᱟ ᱜᱚᱢᱠᱮ ᱴᱷᱮᱱ ᱠᱷᱚᱱ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱥᱩᱛᱨᱮᱛ ᱦᱩᱞ ᱵᱮᱱ ᱮᱦᱚᱵ ᱞᱮᱫ ᱠᱳᱨᱳᱱᱟ ᱵᱤᱫᱟᱹᱞ ᱨᱮ᱾ ᱟᱹᱰᱤ ᱱᱟᱯᱟᱭ ᱢᱤᱫᱴᱮᱱ ᱥᱮᱨᱮᱧ ᱥᱮᱨᱮᱧ ᱠᱟᱛᱮ ᱟᱸᱡᱚᱢ ᱠᱟᱜ ᱵᱚᱱ ᱠᱷᱟᱹᱛᱤᱨ ᱱᱩᱭ ᱜᱚᱢᱠᱮ ᱞᱟᱹᱜᱤᱫ ᱛᱟᱦᱮᱱ ᱠᱟᱱᱟ ᱟᱹᱰᱤ ᱟᱹᱰᱤ ᱜᱩᱱ ᱢᱟᱱᱟᱣ ᱢᱟᱱᱚᱛ ᱡᱚᱦᱟᱨ ᱟᱨ ᱥᱟᱨᱦᱟᱣ᱾ ᱛᱟᱭᱚᱢ ᱫᱟᱨᱟᱢ ᱱᱚᱝᱠᱟ ᱜᱮ ᱟᱨᱦᱚᱸ ᱱᱚᱣᱟ ᱟᱠᱷᱲᱟ ᱨᱮ ᱜᱟᱛᱮ ᱢᱮᱥᱟᱜ ᱛᱟᱵᱚᱱᱟ ᱟᱨ ᱟᱭᱟᱜ ᱱᱟᱱᱟ ᱦᱩᱱᱟᱹᱨ ᱥᱮᱨᱮᱧ ᱥᱮᱨᱮᱧ ᱠᱟᱛᱮ ᱟᱸᱡᱚᱢ ᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱢᱩᱪᱟᱹᱫ ᱨᱮ ᱞᱟᱹᱭ ᱛᱮᱭᱟᱜ ᱫᱚ ᱱᱚᱣᱟ ᱜᱮ, ᱟᱵᱚᱨᱮᱱ ᱟᱹᱰᱤ ᱜᱟᱹᱠᱷᱩᱲᱟᱱ ᱟᱠᱷᱲᱟ ᱨᱮᱱ ᱯᱟᱨᱥᱮᱛ ᱜᱚᱢᱠᱮ ᱢᱟᱱᱚᱛᱟᱱ ᱥᱟᱹᱨᱤᱫᱷᱚᱨᱚᱢ ᱦᱟᱸᱥᱫᱟ ᱜᱚᱢᱠᱮ ᱟᱨ ᱟᱠᱷᱲᱟ ᱨᱮᱱ ᱜᱮ ᱟᱹᱰᱤ ᱯᱩᱨᱩᱫᱷᱩᱞ ᱥᱚᱦᱮᱫ ᱢᱟᱱᱚᱛᱟᱱ ᱥᱩᱞᱳᱡᱟᱱᱚᱱᱫᱚ ᱦᱟᱸᱥᱫᱟ ᱜᱚᱢᱠᱮ, ᱱᱩᱠᱤᱱ ᱵᱟᱱᱟ ᱦᱚᱲ ᱜᱮ ᱟᱹᱰᱤ ᱞᱚᱜᱚᱱ ᱛᱮᱠᱤᱱ ᱵᱮᱥ ᱜᱚᱫᱚᱜ ᱛᱟᱵᱚᱱᱟ, ᱱᱚᱣᱟ ᱟᱸᱥ ᱫᱚᱦᱚᱭ ᱦᱩᱭᱩᱜ ᱠᱟᱱᱟ᱾ ᱟᱨ ᱱᱚᱣᱟ ᱟᱠᱷᱲᱟ ᱥᱟᱱᱟᱢ ᱠᱚᱛᱮ ᱵᱚ ᱟᱨᱚ ᱞᱟᱦᱟ ᱥᱮᱫ ᱵᱚᱱ ᱤᱫᱤᱭᱟ, ᱱᱚᱣᱟ ᱟᱸᱥ ᱫᱚᱦᱚ ᱠᱟᱛᱮ᱾ ᱟᱨ ᱱᱚᱣᱟ ᱟᱠᱷᱲᱟ ᱡᱟᱦᱟᱸ ᱤᱭᱩᱴᱤᱭᱩᱵᱽ ᱛᱟᱞᱟᱛᱮ ᱯᱟᱥᱟᱲᱮᱫ ᱛᱟᱵᱚᱱ, ᱩᱱᱤ ᱢᱟᱱᱚᱛᱟᱱ ᱜᱚᱱᱮᱥ ᱪᱚᱱᱫᱨᱚ ᱥᱚᱨᱮᱱ ᱜᱚᱢᱠᱮ ᱦᱚᱸ ᱱᱚᱣᱟ ᱟᱠᱷᱲᱟ ᱨᱮ ᱟᱹᱰᱤ ᱟᱹᱰᱤ ᱜᱩᱱ ᱢᱟᱱᱟᱣ ᱡᱚᱦᱟᱨ ᱟᱨ ᱥᱟᱨᱦᱟᱣ ᱪᱟᱞᱟᱭ ᱦᱩᱭᱩᱜ ᱠᱟᱱᱟ᱾ ᱱᱚᱣᱟ ᱠᱚ ᱢᱮᱱ ᱵᱟᱲᱟ ᱠᱟᱛᱮ ᱜᱮ ᱟᱫᱚ ᱵᱟᱹᱲᱛᱤ ᱵᱟᱝ ᱵᱟᱹᱲᱛᱤ ᱠᱟᱛᱮ ᱱᱚᱰᱮ ᱜᱮ ᱱᱚᱣᱟ ᱥᱟᱨᱦᱟᱣ ᱪᱟᱞ ᱠᱟᱛᱮᱧ ᱠᱮᱪᱮᱫ ᱠᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱢᱟ ᱮᱱᱠᱷᱟᱱ ᱛᱮᱦᱮᱧ ᱫᱚ ᱱᱚᱰᱮ ᱜᱮᱵᱚᱱ ᱢᱩᱪᱟᱹᱫᱟ, ᱧᱤᱫᱟᱹ ᱦᱚᱸ ᱧᱤᱫᱟᱹᱭᱮᱱᱟ᱾ ᱟᱫᱚ ᱢᱟ ᱥᱟᱹᱜᱩᱱ ᱧᱤᱫᱟᱹ ᱵᱮᱲᱟ ᱨᱮᱱᱟᱜ ᱡᱚᱦᱟᱨ᱾ ᱥᱟᱱᱟᱢ ᱠᱚᱜᱮ ᱱᱟᱯᱟᱭ ᱛᱮ ᱛᱟᱦᱮᱱ ᱛᱟᱵᱚᱱ ᱯᱮ᱾ ᱡᱚᱦᱟᱨ᱾ ᱡᱚᱦᱟᱨ, ᱥᱟᱱᱟᱢ ᱠᱚᱜᱮ ᱥᱟᱹᱜᱩᱱ ᱡᱚᱦᱟᱨ᱾ ᱡᱚᱦᱟᱨ ᱜᱮ, ᱡᱚᱦᱟᱨ ᱜᱮ᱾ ᱦᱮᱸ, ᱡᱚᱦᱟᱨ ᱜᱮ᱾ ᱢᱟ ᱥᱟᱱᱟᱢ ᱠᱚᱜᱮ ᱡᱚᱦᱟᱨ, ᱡᱚᱦᱟᱨ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱢᱳᱵᱟᱭᱤᱞ ᱫᱚ ᱵᱟᱝ ᱠᱷᱚᱱᱟᱜ᱾